ᱥᱩᱜᱤ, ᱮ ᱥᱩᱜᱤ᱾ ᱪᱮᱫ? ᱢᱤᱫᱴᱮᱱ ᱠᱟᱛᱷᱟᱧ ᱢᱮᱛᱟᱢᱟ᱾ ᱪᱮᱫ ᱠᱟᱛᱷᱟ? ᱢᱟ ᱞᱟᱹᱭ ᱢᱮ᱾ ᱦᱟᱹᱴ, ᱟᱢ ᱫᱚᱢ ᱮᱜᱮᱨ ᱜᱮᱭᱟ᱾ ᱪᱟᱜ ᱤᱧ ᱮᱜᱮᱨ ᱢᱮᱭᱟ? ᱞᱟᱹᱭ ᱢᱮ᱾ ᱞᱟᱹᱭᱮᱫ ᱟᱹᱧ ᱛᱚᱵᱮ, ᱛᱟᱭᱚᱢ ᱛᱮ ᱟᱞᱚᱢ ᱮᱜᱮᱨᱤᱧᱟ ᱤᱠᱷᱟᱹᱱ᱾ ᱟᱢ ᱦᱚᱸ ᱠᱟᱹᱲᱢᱤ ᱠᱩᱲᱤ, ᱤᱧ ᱦᱚᱸ ᱜᱩᱛᱤ ᱠᱚᱲᱟ᱾ ᱤᱧ ᱴᱷᱮᱱᱮᱢ ᱡᱟᱶᱟᱭᱚᱜᱼᱟ? ᱪᱮᱫ? ᱪᱮᱫ ᱮᱢ ᱢᱮᱱ ᱠᱮᱜᱼᱟ? ᱦᱟᱯᱮ ᱚᱲᱟᱜ ᱤᱧ ᱥᱮᱱ ᱞᱮᱱ ᱜᱮ᱾ ᱵᱟᱝ ᱡᱩᱫᱤᱧ ᱞᱟᱹᱭ ᱟᱠᱟᱫ ᱢᱮ ᱠᱷᱟᱱ, ᱚᱱᱟ ᱛᱚᱨ ᱟᱹᱰᱤ ᱴᱷᱤᱠᱮᱢ ᱢᱮᱛᱟᱹᱧ ᱠᱟᱱᱟ᱾ ᱮ ᱥᱩᱜᱤ, ᱮᱭ, ᱵᱟᱝᱟ, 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 ᱟᱫᱚ ᱛᱤᱥ ᱦᱚᱸ ᱵᱟᱹᱧ ᱢᱮᱛᱟᱢᱟ᱾ ᱵᱟᱢ ᱢᱮᱛᱟᱹᱧᱟ ᱵᱟᱝ? ᱪᱚᱞᱚ ᱥᱮᱱ, ᱟᱢ ᱫᱚ ᱪᱟᱞᱟᱜ ᱢᱮ᱾ ᱢᱟᱲᱟᱝ ᱠᱤᱥᱟᱹᱬ ᱦᱟᱲᱟᱢ ᱴᱷᱮᱱᱤᱧ ᱢᱮᱛᱟᱢᱟ, ᱚᱱᱟ ᱛᱟᱭᱚᱢ᱾ ᱮ ᱥᱩᱜᱤ, ᱞᱩᱛᱩᱨᱤᱧ ᱥᱟᱵᱚᱜ ᱠᱟᱱᱟ, ᱟᱢᱤᱧ ᱡᱚᱦᱟᱨᱟᱢ ᱠᱟᱱᱟ, ᱢᱚᱴᱷᱮ ᱟᱞᱚᱢ ᱞᱟᱹᱭᱟᱹᱧᱟ, ᱵᱟᱝᱠᱷᱟᱱ ᱜᱚᱡ ᱜᱤᱧ ᱜᱚᱡ ᱩᱛᱟᱹᱨᱚᱜᱼᱟ᱾ ᱥᱟᱹᱨᱤ ᱛᱚ? ᱟᱫᱚ ᱛᱤᱥ ᱦᱚᱸ ᱱᱚᱝᱠᱟᱱ ᱠᱟᱛᱷᱟ ᱵᱟᱢ ᱞᱟᱹᱭᱟ ᱛᱚ? ᱢᱚᱴᱷᱮ ᱵᱟᱝᱟ ᱥᱩᱜᱤ, ᱰᱟᱺᱜᱩᱣᱟᱹ ᱛᱮᱜᱮ ᱵᱚᱨᱚᱝ ᱤᱧ ᱜᱚᱡ ᱦᱚᱪᱚᱣᱟᱱ, ᱮᱱᱛᱮ ᱨᱮᱦᱚᱸ ᱟᱢ ᱫᱚ ᱵᱟᱨ ᱛᱤ ᱛᱤᱧ ᱡᱚᱦᱟᱨᱟᱢ ᱠᱟᱱᱟ᱾ ᱱᱤᱭᱟᱹ ᱫᱷᱟᱣ ᱛᱮᱫ ᱵᱟᱧᱪᱟᱣ ᱠᱟᱹᱧ ᱢᱮ ᱥᱩᱜᱤ, ᱱᱤᱭᱟᱹ ᱫᱷᱟᱣ ᱛᱮᱫ ᱵᱟᱧᱪᱟᱣ ᱠᱟᱹᱧ ᱢᱮ᱾ ᱵᱮᱥ, ᱵᱮᱥ, ᱦᱩᱭ ᱟᱠᱟᱱᱟ, ᱪᱟᱞᱟᱜ ᱢᱮ ᱫᱩ᱾ ᱥᱤᱛᱩᱝ ᱨᱮ ᱰᱟᱝᱨᱟ ᱠᱤᱱ ᱛᱤᱸᱜᱩ ᱡᱟᱲᱟᱣ ᱪᱟᱵᱟᱭᱮᱱᱟ᱾ ᱪᱟᱞᱟᱜ ᱠᱟᱹᱱᱟᱹᱧ ᱥᱩᱜᱤ, ᱥᱟᱹᱨᱤ ᱠᱟᱛᱷᱟ ᱵᱟᱢ ᱞᱟᱹᱭ ᱠᱤᱧᱟ ᱛᱚ? ᱤᱱᱠᱟᱹ ᱜᱮ ᱪᱚᱨᱚᱜᱚᱜ ᱢᱮ, ᱫᱩ ᱵᱟᱹᱧ ᱞᱟᱹᱭ ᱢᱮᱭᱟ᱾ ᱪᱤᱠᱟᱹᱭᱮᱱᱟᱢ ᱥᱩᱜᱤ? ᱫᱚᱭᱚᱜ ᱠᱟᱱᱟᱢ ᱪᱮᱫᱟᱜ? ᱮᱭ, ᱩᱱᱤ ᱛᱟᱨᱟᱝ ᱞᱮᱸᱰᱮᱫ, ᱪᱷᱤ! ᱞᱮᱸᱰᱮᱫ ᱧᱮᱞ ᱛᱮᱥᱮ ᱩᱱ ᱡᱳᱨᱮᱢ ᱫᱚᱭᱚᱜ ᱠᱟᱱᱟ? ᱦᱟᱹᱠᱩ ᱛᱟᱱᱟᱜ ᱤᱧ ᱵᱟᱹᱱᱥᱤ ᱟᱹᱜᱩ ᱠᱚᱢᱟ ᱱᱟᱦᱟᱜ, ᱨᱟᱯᱟᱜ ᱩᱠᱩ ᱪᱟᱵᱟ ᱠᱚᱣᱟᱢ᱾ ᱮ ᱥᱩᱜᱤ, ᱵᱟᱢ ᱞᱟᱹᱭ ᱠᱤᱧᱟ ᱛᱚ? ᱳᱦᱳ! ᱵᱟᱝᱟ, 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 ᱥᱩᱜᱤ, ᱵᱟᱝᱟ᱾ ᱥᱩᱜᱤ, ᱢᱟᱧ ᱪᱟᱞᱟᱜ ᱠᱟᱱᱟ᱾ ᱪᱤᱠᱟᱹᱭᱮᱱᱟᱹᱧ ᱵᱷᱟᱞᱟ? ᱞᱟᱡ ᱠᱚ ᱚᱴᱯᱚᱴᱚᱜ ᱠᱟᱱ ᱛᱤᱧᱟ᱾ ᱩᱞᱤ ᱫᱟᱜ ᱥᱮᱲᱮᱨ ᱥᱟᱲᱮᱨᱚᱜ ᱠᱟᱱᱟ᱾ ᱵᱚᱦᱚᱜ ᱠᱚ ᱟᱹᱪᱩᱨᱚᱜ ᱠᱟᱱᱟ᱾ ᱛᱚᱵᱮ ᱪᱮᱫ? ᱠᱚᱭᱮᱞᱟᱜ ᱠᱩᱠᱤ ᱨᱮ ᱜᱤᱫᱤ ᱯᱟᱞᱮᱱᱮ ᱛᱩᱠᱟᱹ ᱠᱮᱫ᱾ ᱵᱷᱚᱠ ᱫᱩᱠᱷᱤᱭᱟᱹ, ᱟᱢ ᱫᱚ ᱟᱹᱰᱤᱢ ᱤᱭᱟᱹᱣᱟ᱾ ᱞᱮ ᱵᱟᱵᱟ, ᱪᱤᱠᱟᱹᱱ ᱜᱮᱛᱤᱧ? ᱦᱳᱭ, ᱵᱚᱛᱚᱨ ᱦᱚᱪᱚ ᱠᱤᱫᱤᱧ ᱛᱮ᱾ ᱥᱤᱧ ᱢᱟᱨᱥᱟᱞ ᱛᱤᱠᱤᱱ ᱵᱮᱲᱟᱢ ᱵᱚᱛᱚᱨᱚᱜ ᱠᱟᱱᱟ, ᱟᱨ ᱤᱧ ᱠᱷᱟᱱ ᱫᱚ ᱢᱤᱫ ᱧᱤᱫᱟᱹᱢ ᱦᱚᱨᱦᱚ ᱵᱷᱟᱜᱟᱣ ᱦᱚᱪᱚ ᱠᱤᱫᱤᱧ ᱫᱚ᱾ ᱵᱤᱧ ᱨᱮ, ᱠᱤᱫᱤᱧ ᱨᱮ, ᱰᱟᱹᱱ ᱨᱮ, ᱵᱷᱩᱛ ᱨᱮ, ᱩᱠᱩᱨ ᱵᱟᱹᱧ ᱵᱚᱛᱚᱨ ᱞᱮᱱᱟ ᱛᱚ? ᱱᱚᱝᱠᱟᱢ ᱮᱲᱮᱭᱟ ᱢᱮᱱᱛᱮ ᱫᱚ ᱵᱟᱹᱧ ᱵᱟᱰᱟᱭ ᱞᱮᱫᱼᱟ᱾ ᱮᱲᱮ ᱫᱚ ᱵᱟᱝᱟ ᱫᱩᱠᱷᱤᱭᱟᱹ, ᱦᱚᱞᱟᱱᱚᱜ ᱩᱱᱤ ᱠᱚᱲᱵᱚ ᱠᱤᱥᱟᱹᱬ ᱦᱟᱲᱟᱢ ᱫᱚᱢᱮᱭ ᱵᱩᱞ ᱞᱮᱱᱟᱭ᱾ ᱛᱟᱞᱟ ᱧᱤᱫᱟᱹ ᱫᱷᱟᱹᱵᱤᱡ ᱮ ᱵᱚᱠᱚᱲ ᱵᱚᱠᱚᱲᱚᱜ ᱠᱟᱱ ᱛᱟᱦᱮᱸᱫ᱾ ᱥᱤᱢ ᱨᱟᱜ ᱥᱤᱢ ᱨᱟᱜ ᱮᱱᱟᱧ ᱡᱟᱹᱯᱤᱫ ᱮᱫᱟ, ᱩᱱᱛᱮ ᱯᱟᱞᱮᱱᱮᱢ ᱨᱩᱣᱟᱹᱲᱮᱱ᱾ ᱞᱮ ᱵᱟᱵᱟ, ᱤᱧ ᱫᱚ ᱵᱟᱹᱧ ᱯᱟᱹᱛᱭᱟᱹᱜ ᱠᱟᱱᱟ᱾ ᱟᱫᱚ ᱟᱞᱚᱢ ᱟᱹᱲᱤᱥᱚᱜᱼᱟ ᱫᱩᱠᱷᱤᱭᱟᱹ᱾ ᱥᱩᱜᱮ, ᱛᱤᱱ ᱫᱤᱱ ᱟᱫᱚ ᱱᱚᱝᱠᱟᱢ ᱮᱲᱮ ᱵᱟᱲᱟᱭᱤᱧᱟ? ᱟᱫᱚ ᱵᱟᱹᱧ ᱛᱟᱺᱜᱤ ᱫᱟᱲᱮᱭᱟᱜ ᱠᱟᱱᱟ ᱥᱩᱜᱮ᱾ ᱨᱮᱸᱜᱮᱡ ᱵᱮᱲᱟ ᱨᱮ ᱧᱟᱞᱟᱫ ᱥᱮᱨᱢᱟ ᱞᱟᱯᱷᱟᱝ ᱠᱷᱚᱱ ᱜᱤᱫᱤ ᱢᱮᱞᱮ ᱢᱮᱞᱮ ᱟᱸᱥ ᱢᱚᱱᱮ ᱢᱟᱰᱨᱟᱣ ᱟᱬᱜᱚᱱᱟ ᱠᱚ᱾ ᱤᱠᱷᱟᱹᱱ ᱮᱠᱷᱮᱱᱟᱜ ᱫᱚ ᱵᱟᱠᱚ ᱩᱰᱟᱹᱣ ᱨᱩᱣᱟᱹᱲᱟ᱾ ᱢᱮᱱᱠᱷᱟᱱ ᱡᱩᱫᱤ ᱰᱟᱹᱝᱨᱤ ᱜᱮ ᱵᱟᱠᱚ ᱜᱩᱡᱩᱜᱼᱟ, ᱵᱮᱡᱽᱨᱟ ᱜᱤᱫᱤ ᱛᱤᱱ ᱫᱤᱱᱮ ᱦᱚᱨᱦᱚ ᱠᱟᱜᱼᱟ ᱮᱠᱷᱮᱱ ᱵᱟᱜᱟᱲ ᱫᱚ? ᱫᱩᱠᱷᱤᱭᱟᱹ, ᱩᱱᱟᱹᱜ ᱟᱞᱚᱢ ᱠᱟᱹᱦᱤᱥᱚᱜᱼᱟ᱾ ᱛᱮᱛᱟᱝ ᱵᱮᱲᱟ ᱨᱮ ᱠᱚᱭᱮᱞᱟ ᱡᱤᱣᱤ ᱫᱚ ᱵᱟᱝ ᱦᱟᱞᱮ ᱰᱟᱞᱮᱜ ᱜᱮᱛᱮ ᱵᱩᱨᱩ ᱞᱩᱠᱩᱭ ᱠᱷᱚᱱ ᱛᱮᱛᱟᱝ ᱡᱟᱞᱟᱛᱮ ᱡᱷᱟᱨᱱᱟ ᱫᱟᱜ ᱧᱩᱭ ᱩᱰᱟᱹᱣ ᱟᱬᱜᱚᱱᱟᱭ᱾ ᱢᱮᱱᱠᱷᱟᱱ ᱥᱤᱠᱟᱹᱨᱤ ᱡᱩᱫᱤ ᱩᱜᱽᱞᱤ ᱛᱮ ᱛᱮᱨᱟᱝ ᱫᱟᱨᱟᱢ ᱢᱮᱭᱟᱭ, ᱮᱱᱠᱷᱟᱱ ᱠᱚᱭᱮᱞ ᱫᱚ ᱫᱟᱜ ᱮ ᱧᱩᱭᱟᱭ ᱥᱮ ᱩᱰᱟᱹᱣ ᱨᱩᱣᱟᱹᱲ ᱡᱚᱝᱟᱭ? ᱥᱩᱜᱮ, ᱤᱧᱟᱜ ᱢᱚᱞᱚᱝ ᱨᱮᱫᱚ ᱡᱟᱹᱱᱤᱡ ᱵᱟᱹᱱᱩᱜ ᱢᱮᱭᱟ᱾ ᱚᱠᱚᱭ ᱪᱚ ᱱᱟᱜ ᱟᱢ ᱫᱚᱠᱚ ᱧᱟᱢ ᱡᱚᱝᱟ ᱨᱟᱹᱥᱠᱟᱹ ᱜᱮ᱾ ᱵᱟᱝᱟ, ᱵᱟᱝᱟ ᱫᱩᱠᱷᱤᱭᱟᱹ, ᱥᱚᱦᱟᱜᱽ ᱥᱩᱜᱤ ᱫᱚ ᱫᱩᱞᱟᱹᱲ ᱫᱩᱠᱷᱤᱭᱟᱹ ᱞᱟᱹᱜᱤᱫ, ᱟᱨ ᱫᱩᱞᱟᱹᱲ ᱫᱩᱠᱷᱤᱭᱟᱹ ᱦᱚᱸ ᱥᱚᱦᱟᱜᱽ ᱥᱩᱜᱤ ᱞᱟᱹᱜᱤᱫ᱾ ᱟᱞᱟᱝ ᱫᱚ ᱟᱞᱟᱝ ᱵᱟᱨ ᱦᱚᱲ ᱥᱩᱢᱩᱝ ᱞᱟᱹᱜᱤᱫ ᱜᱮᱞᱟᱝ ᱡᱟᱱᱟᱢ ᱟᱠᱟᱱᱟ᱾ ᱥᱟᱹᱨᱤᱢ ᱢᱮᱱᱮᱫᱼᱟ ᱥᱩᱜᱤ? ᱥᱟᱹᱨᱤ ᱜᱮ ᱫᱩᱠᱷᱤᱭᱟᱹ, ᱥᱟᱹᱨᱤ ᱜᱮ᱾ ᱞᱮ ᱵᱟᱵᱟ᱾ ᱥᱩᱜᱤ, ᱵᱩᱜᱤ ᱵᱩᱜᱤ ᱛᱮ ᱛᱤᱱᱟᱹᱜ ᱤᱧ ᱜᱚᱥᱟᱭ ᱟᱠᱟᱫ ᱢᱮᱭᱟ, ᱢᱮᱱᱠᱷᱟᱱ ᱟᱥᱟᱭ ᱨᱚ ᱞᱮᱠᱟᱢ ᱡᱷᱚᱲᱟ ᱜᱤᱰᱤ ᱠᱟᱹᱫᱤᱧᱟ᱾ ᱠᱟᱴᱟ ᱜᱮ ᱥᱮ ᱞᱚᱠᱲᱮᱭᱮᱱ ᱛᱤᱧᱟ, ᱢᱚᱱᱮ ᱫᱚ ᱵᱟᱝ ᱪᱚᱠᱲᱮ ᱛᱤᱧᱟ᱾ ᱢᱩᱦᱱᱤ ᱠᱟᱛᱮ ᱨᱮᱦᱚᱸ ᱟᱢ ᱫᱚᱧ ᱵᱷᱩᱞᱟᱹᱣ ᱢᱮᱜᱮᱭᱟ᱾ ᱵᱟᱝ ᱡᱩᱫᱤ ᱱᱩᱭ ᱠᱷᱚᱲᱫᱟ ᱵᱟᱹᱞᱩᱠᱩ ᱪᱷᱚᱴᱟ ᱵᱟᱲᱮ ᱯᱮᱨᱮᱡ ᱞᱚᱴᱟ ᱫᱟᱜ ᱛᱮ ᱵᱟᱢ ᱥᱮᱯᱮᱧ ᱫᱟᱨᱟᱢ ᱟᱠᱟᱫᱮ ᱠᱷᱟᱱ, ᱱᱚᱣᱟ ᱨᱚᱜᱟ ᱵᱚᱨᱚᱡ ᱞᱚᱠᱲᱮ ᱠᱟᱴᱟ ᱟᱢ ᱥᱟᱢᱟᱝ ᱨᱮ ᱥᱟᱢᱟᱜ ᱠᱷᱟᱹᱱᱰᱨᱟᱹᱭ ᱛᱤᱧ ᱦᱟᱺᱰᱤ ᱥᱟᱞᱟᱜ ᱤᱧ ᱪᱟᱠᱷᱱᱟ ᱜᱚᱫ ᱠᱟᱜᱼᱟ᱾ ᱦᱟᱯᱮ, ᱡᱟᱹᱯᱤᱫ ᱟᱱ ᱜᱮ, ᱜᱟᱯᱟ ᱥᱮᱛᱟᱜ ᱨᱮ ᱴᱮᱱᱴᱮ ᱚᱡᱷᱟ ᱴᱷᱮᱱ ᱠᱷᱚᱱ ᱢᱩᱦᱱᱤ ᱨᱟᱱᱤᱧ ᱟᱹᱜᱩᱭ ᱜᱮᱭᱟ ᱟᱨ ᱥᱩᱜᱤᱧ ᱨᱟᱱ ᱢᱮᱜᱮᱭᱟ᱾ ᱦᱟᱯᱮ ᱠᱟᱴᱟ, ᱟᱞᱚᱢ ᱛᱷᱟᱨ ᱛᱷᱟᱨᱟᱣ ᱦᱟᱛᱟᱲᱚᱜᱼᱟ᱾ ᱠᱟᱹᱲᱢᱤ ᱠᱩᱲᱤ ᱵᱟᱹᱦᱩ ᱛᱤ, ᱛᱤᱱᱟᱹᱜ ᱱᱟᱯᱟᱭ ᱢᱚᱞᱚᱝ ᱛᱤ᱾ ᱠᱟᱹᱲᱢᱤ ᱠᱩᱲᱤ ᱵᱟᱹᱦᱩ ᱛᱤ, ᱛᱤᱱᱟᱹᱜ ᱱᱟᱯᱟᱭ ᱢᱚᱞᱚᱝ ᱛᱤ᱾ ᱟᱹᱛᱩ ᱠᱚᱲᱟ ᱠᱚ ᱞᱚᱵᱷᱟᱵ ᱞᱚᱵ ᱛᱮ, ᱜᱟᱛᱮ ᱠᱚᱲᱟ ᱠᱚ ᱟᱥᱚ ᱟᱥ ᱛᱮ᱾ ᱟᱹᱛᱩ ᱠᱚᱲᱟ ᱠᱚ ᱞᱚᱵᱷᱟᱵ ᱞᱚᱵ ᱛᱮ, ᱜᱟᱛᱮ ᱠᱚᱲᱟ ᱠᱚ ᱟᱥᱚ ᱟᱥ ᱛᱮ᱾ ᱚᱠᱟᱨᱮ ᱢᱟᱥᱤᱧ ᱩᱠᱩ ᱠᱟᱢ ᱛᱤ ᱦᱳ, ᱚᱠᱟᱨᱮ ᱢᱟᱥᱤᱧ ᱩᱠᱩ ᱠᱟᱢ ᱛᱤ᱾ ᱟᱢ ᱫᱚᱢ ᱢᱮᱞᱮ ᱢᱮᱞᱮᱜᱼᱟ, ᱤᱧ ᱢᱟᱹᱧ ᱦᱟᱞᱮ ᱰᱟᱞᱮᱜᱼᱟ ᱦᱳ᱾ ᱟᱢ ᱫᱚᱢ ᱢᱮᱞᱮ ᱢᱮᱞᱮᱜᱼᱟ, ᱤᱧ ᱢᱟᱹᱧ ᱦᱟᱞᱮ ᱰᱟᱞᱮᱜᱼᱟ᱾ ᱛᱚᱯᱮ ᱵᱟᱦᱟ ᱨᱮ ᱟᱵᱚᱜ ᱢᱮ ᱥᱮ, ᱵᱟᱦᱟ ᱰᱟᱹᱨ ᱨᱮ ᱥᱟᱵᱚᱜ ᱢᱮ ᱥᱮ᱾ ᱛᱚᱯᱮ ᱵᱟᱦᱟ ᱨᱮ ᱟᱵᱚᱜ ᱢᱮ ᱥᱮ, ᱵᱟᱦᱟ ᱰᱟᱹᱨ ᱨᱮ ᱥᱟᱵᱚᱜ ᱢᱮ ᱥᱮ᱾ ᱢᱚᱱᱮ ᱢᱟ ᱤᱧᱟᱜ ᱦᱟᱨ ᱦᱟᱨᱟᱜᱼᱟ, ᱢᱚᱱᱮ ᱢᱟ ᱤᱧᱟᱜ ᱦᱟᱨ ᱦᱟᱨᱟᱜᱼᱟ᱾ ᱜᱤᱫᱤ ᱢᱟ ᱢᱮᱞᱮ ᱢᱮᱞᱮ, ᱠᱚᱭᱮᱞ ᱢᱟ ᱦᱟᱞᱮ ᱰᱟᱞᱮ᱾ ᱜᱤᱫᱤ ᱢᱟ ᱢᱮᱞᱮ ᱢᱮᱞᱮ, ᱠᱚᱭᱮᱞ ᱢᱟ ᱦᱟᱞᱮ ᱰᱟᱞᱮ᱾ ᱴᱷᱚᱱᱴᱟ ᱢᱟ ᱞᱟᱥᱮᱨ ᱜᱮ ᱛᱟᱢᱟ, ᱠᱟᱱᱴᱟ ᱦᱚᱸ ᱛᱟᱢ ᱚᱥᱟᱨ ᱜᱮ ᱛᱟᱢᱟ᱾ ᱴᱷᱚᱱᱴᱟ ᱢᱟ ᱞᱟᱥᱮᱨ ᱜᱮ ᱛᱟᱢᱟ, ᱠᱟᱱᱴᱟ ᱦᱚᱸ ᱛᱟᱢ ᱚᱥᱟᱨ ᱜᱮ ᱛᱟᱢᱟ᱾ ᱠᱟᱴᱟ ᱢᱟ ᱤᱧᱟᱜ ᱛᱷᱟᱨ ᱛᱷᱟᱨᱟᱵᱼᱟ ᱦᱳ, ᱠᱟᱴᱟ ᱡᱟᱢᱟ ᱤᱧᱟᱜ ᱛᱷᱟᱨ ᱛᱷᱟᱨᱟᱜᱼᱟ᱾ ᱪᱷᱳᱴᱟ ᱪᱷᱳᱴᱟ ᱡᱟᱶᱟᱭ ᱛᱤ, ᱟᱹᱰᱤ ᱱᱟᱯᱟᱭ ᱢᱚᱞᱚᱝ ᱛᱤ᱾ ᱠᱩᱲᱢᱤ ᱠᱩᱲᱤ ᱵᱟᱹᱦᱩ ᱛᱤ, ᱛᱤᱱᱟᱹᱜ ᱱᱟᱯᱟᱭ ᱢᱚᱞᱚᱝ ᱛᱤ ᱦᱳ᱾ ᱪᱷᱳᱴᱟ ᱪᱷᱳᱴᱟ ᱡᱟᱶᱟᱭ ᱛᱤ, ᱟᱹᱰᱤ ᱱᱟᱯᱟᱭ ᱢᱚᱞᱚᱝ ᱛᱤ᱾ ᱠᱟᱹᱲᱢᱤ ᱠᱩᱲᱤ ᱵᱟᱹᱦᱩ ᱛᱤ, ᱛᱤᱱᱟᱹᱜ ᱱᱟᱯᱟᱭ ᱢᱚᱞᱚᱝ ᱛᱤ ᱦᱳ᱾ ᱪᱷᱳᱴᱟ ᱪᱷᱳᱴᱟ ᱡᱟᱶᱟᱭ ᱛᱤ, ᱟᱹᱰᱤ ᱱᱟᱯᱟᱭ ᱢᱚᱞᱚᱝ ᱛᱤ᱾ ᱠᱟᱹᱲᱢᱤ ᱠᱩᱲᱤ ᱵᱟᱹᱦᱩ ᱛᱤ, ᱛᱤᱱᱟᱹᱜ ᱱᱟᱯᱟᱭ ᱢᱚᱞᱚᱝ ᱛᱤ᱾ ᱥᱩᱜᱤ, ᱞᱟᱡᱟᱣ ᱵᱟᱢ ᱵᱩᱡᱷᱟᱹᱣᱮᱫᱼᱟ? ᱤᱧᱟᱜ ᱚᱲᱟᱜ ᱨᱮ ᱡᱚᱢ ᱞᱩᱯᱟᱹᱜ ᱠᱟᱛᱮ, ᱠᱟᱹᱢᱤ ᱠᱚ ᱫᱟᱹᱲ ᱵᱟᱹᱜᱤ ᱦᱚᱴᱚ ᱠᱟᱛᱮ ᱦᱮᱨᱮᱞ ᱯᱟᱸᱡᱟᱢ ᱦᱮᱡ ᱟᱠᱟᱱᱟ᱾ ᱵᱟᱹᱨᱠᱩ, ᱟᱢᱟᱜ ᱫᱤᱞ ᱢᱟᱛᱚ ᱵᱟᱝ ᱠᱷᱟᱴᱚᱣᱟ, ᱵᱚᱛᱚᱨ ᱵᱟᱹᱱᱩᱜ ᱛᱟᱢᱟ? ᱚᱠᱟ ᱫᱤᱞ ᱛᱮ ᱤᱧᱟᱜ ᱚᱲᱟᱜ ᱨᱤᱱᱤᱡ ᱦᱚᱯᱚᱱ ᱮᱨᱟᱭ ᱥᱚᱢᱟᱱ ᱠᱟᱹᱲᱢᱤ ᱠᱩᱲᱤ ᱛᱩᱞᱩᱡ ᱮᱢ ᱨᱚᱲ ᱞᱟᱸᱫ ᱠᱟᱱᱟ? ᱥᱩᱜᱤ, ᱪᱮᱫ ᱮᱢ ᱛᱤᱸᱜᱩ ᱛᱷᱤᱨ ᱟᱠᱟᱱᱟ? ᱞᱚᱜᱚᱱ ᱚᱲᱟᱜ ᱛᱮ ᱪᱚᱞᱚ᱾ ᱨᱩᱣᱟᱹᱲ ᱠᱟᱱᱟᱢ ᱥᱮ ᱵᱟᱝᱟ? ᱵᱟᱝᱟ ᱠᱤᱥᱟᱹᱬ ᱜᱚᱢᱠᱮ, ᱟᱢᱟᱜ ᱵᱟᱠᱷᱳᱞ ᱠᱷᱚᱱ ᱫᱚ ᱡᱟᱭᱡᱩᱜᱽ ᱞᱟᱹᱜᱤᱫ ᱤᱧ ᱚᱰᱚᱠ ᱦᱮᱡ ᱟᱠᱟᱱᱟ᱾ ᱟᱫᱚ ᱵᱟᱹᱧ ᱨᱩᱣᱟᱹᱲᱟ᱾ ᱵᱟᱹᱞᱠᱩ ᱥᱟᱞᱟᱜ ᱠᱩᱢᱵᱟᱹ ᱞᱟᱹᱜᱤᱫ ᱤᱧ ᱜᱚᱴᱟ ᱟᱠᱟᱜᱼᱟ᱾ ᱥᱩᱜᱤ, ᱤᱧ ᱥᱟᱢᱟᱝ ᱨᱮ ᱵᱮᱸᱜᱮᱫ ᱩᱨᱤᱡ ᱠᱟᱛᱮᱢ ᱡᱚᱵᱟᱵ ᱨᱩᱣᱟᱹᱲ ᱫᱟᱲᱮᱭᱟᱜ ᱠᱟᱱᱟ? ᱤᱧ ᱫᱚ ᱚᱠᱚᱭ ᱠᱟᱹᱱᱟᱹᱧ ᱢᱮᱱᱛᱮᱢ ᱦᱤᱲᱤᱧ ᱠᱮᱜᱼᱟ? ᱤᱧ ᱫᱚ ᱟᱯᱩᱢ ᱠᱟᱹᱱᱟᱹᱧ, ᱟᱯᱩᱢ᱾ ᱱᱩᱭ ᱠᱷᱚᱲᱫᱟ ᱟᱢᱮ ᱟᱹᱥᱩᱞ ᱫᱟᱲᱮᱭᱟᱢᱟ? ᱫᱟᱨᱟᱢ ᱫᱟᱲᱮᱭᱟᱠᱚᱣᱟ ᱤᱧ ᱨᱤᱱ ᱡᱤᱭᱟᱹᱛ ᱵᱟᱨᱮᱛ? ᱞᱮᱠᱷᱟ ᱫᱟᱲᱮᱭᱟᱹᱧᱟᱭ ᱜᱚᱱᱚᱝ ᱯᱚᱱ? ᱴᱷᱤᱠᱟᱹ ᱫᱚᱦᱚᱭᱟᱢ ᱥᱩᱜᱤ, ᱥᱟᱛ ᱛᱮᱫᱚ ᱵᱟᱹᱧ ᱟᱹᱥᱩᱞ ᱦᱟᱨᱟ ᱟᱠᱟᱫ ᱢᱮᱭᱟ᱾ ᱟᱢᱟᱜ ᱜᱚᱱᱚᱝ ᱡᱚᱢ ᱞᱟᱹᱜᱤᱫ ᱤᱧ ᱫᱩᱧ ᱪᱟᱦᱟᱵ ᱟᱠᱟᱜᱼᱟ᱾ ᱥᱩᱜᱤ, ᱱᱤᱛ ᱦᱚᱸ ᱠᱟᱴ ᱞᱮᱠᱟᱢ ᱛᱤᱸᱜᱩ ᱛᱷᱤᱨ ᱟᱠᱟᱱ ᱜᱮᱭᱟ᱾ ᱨᱩᱣᱟᱹᱲᱟᱢ ᱥᱮ ᱵᱟᱝᱟ? ᱵᱟᱝᱟ, ᱤᱧ ᱫᱚ ᱵᱟᱹᱧ ᱨᱩᱣᱟᱹᱲ ᱜᱮᱭᱟ᱾ ᱵᱟᱢ ᱨᱩᱣᱟᱹᱲᱟ ᱵᱟᱝ? ᱫᱮᱞᱟ, ᱫᱮᱞᱟ ᱞᱚᱜᱚᱱ ᱦᱤᱡᱩᱜ ᱢᱮ᱾ ᱚ, ᱫᱚᱜᱤᱧ ᱢᱮ ᱵᱟᱹᱞᱠᱩ, ᱫᱚᱜᱤᱧ ᱢᱮ, ᱟᱞᱚᱢ ᱤᱫᱤ ᱦᱚᱪᱚ ᱟᱭᱟ, ᱨᱮᱡ ᱫᱚᱦᱚᱧ ᱢᱮ ᱵᱟᱹᱞᱠᱩ᱾ ᱵᱟᱝ, ᱵᱟᱝ, ᱥᱩᱜᱤ ᱫᱚ ᱵᱟᱹᱧ ᱤᱫᱤ ᱦᱚᱪᱚᱣᱟ᱾ ᱵᱩᱰᱷᱟᱹᱱ, ᱥᱩᱜᱤ ᱫᱚ ᱤᱧᱤᱡ ᱠᱟᱱᱟᱭ᱾ ᱮᱭ, ᱟᱢᱮᱢ ᱟᱵᱤᱡ ᱠᱟᱱᱟ ᱵᱟᱝ? ᱥᱩᱜᱤ᱾ ᱵᱟᱹᱞᱠᱩ᱾ ᱫᱮᱞᱟ, ᱫᱮᱞᱟ, ᱦᱤᱡᱩᱜ ᱢᱮ ᱥᱩᱜᱤ, ᱫᱮᱞᱟ᱾ ᱥᱩᱜᱤ᱾ ᱵᱟᱹᱞᱠᱩ᱾ ᱥᱩᱜᱤ᱾ ᱵᱟᱹᱞᱠᱩ᱾ ᱥᱩᱜᱤ᱾ ᱫᱮᱞᱟ, ᱫᱮᱞᱟ ᱥᱩᱜᱤ, ᱦᱤᱡᱩᱜ ᱫᱮᱞᱟ᱾ ᱥᱩᱜᱤ᱾ ᱥᱩᱜᱤ, ᱥᱩᱜᱤ᱾ ᱥᱩᱜᱤ? ᱮᱭ, ᱠᱩᱠᱢᱩ ᱠᱟᱱ ᱛᱟᱦᱮᱸᱫ ᱵᱟ? ᱦᱮᱸ, ᱦᱮᱸ᱾ ᱥᱩᱜᱤ, ᱟᱫᱚ ᱵᱩᱜᱤ ᱵᱟᱹᱧ ᱫᱚᱦᱚ ᱢᱮᱭᱟ᱾ ᱰᱩᱜᱤ ᱩᱛᱟᱹᱨ ᱢᱮᱭᱟᱹᱧ᱾ ᱦᱟᱯᱮ ᱠᱟᱴᱟ ᱟᱞᱚᱢ ᱛᱷᱟᱨ ᱛᱷᱟᱨᱟᱣ ᱦᱟᱛᱟᱲᱚᱜᱼᱟ, ᱵᱟᱝᱠᱷᱟᱱᱤᱧ ᱪᱟᱠᱷᱱᱟ ᱜᱚᱫ ᱠᱟᱢᱟ᱾ ᱫᱷᱩᱴ, ᱴᱷᱮᱢᱟ ᱨᱮᱜᱮ ᱯᱟᱱ ᱠᱚ ᱨᱚᱦᱚᱲ ᱪᱟᱵᱟᱭᱮᱱᱟ᱾ ᱛᱤᱨᱤᱧ ᱮᱢᱟᱭᱟ, ᱛᱟᱜᱮ ᱵᱟᱹᱧ ᱧᱟᱢᱮᱜᱼᱟ᱾ ᱱᱚᱣᱟ ᱡᱚᱱᱚᱢ ᱨᱮ ᱥᱩᱜᱤ ᱞᱮᱠᱟᱱ ᱠᱩᱲᱤ ᱡᱩᱫᱤ ᱡᱩᱨᱤ ᱨᱩᱯ ᱛᱮ ᱵᱟᱭ ᱧᱟᱢᱚᱜᱼᱟ, ᱮᱱᱠᱷᱟᱱ ᱱᱚᱣᱟ ᱡᱚᱱᱚᱢ ᱨᱮᱭᱟᱜ ᱛᱟᱨᱟ ᱠᱚᱬ ᱫᱚ ᱯᱷᱟᱫᱟ ᱨᱮᱜᱮ ᱛᱟᱦᱮᱸ ᱜᱚᱫᱚᱜᱼᱟ᱾ ᱡᱟᱦᱟᱸ ᱞᱮᱠᱟᱛᱮ ᱢᱤᱫ ᱫᱷᱟᱣ ᱤᱧ ᱟᱡᱚᱣᱟᱭ ᱢᱟᱥᱮ᱾ ᱳᱯᱷ, ᱩᱭᱦᱟᱹᱨ ᱵᱟᱲᱟ ᱡᱚᱝ ᱦᱚᱸ ᱛᱤᱱᱟᱹᱜ ᱱᱟᱯᱟᱭ ᱵᱩᱡᱷᱟᱹᱜ ᱠᱟᱱᱟ᱾ ᱥᱩᱜᱤ, ᱟᱢ ᱫᱚ ᱤᱧᱤᱡ ᱥᱩᱜᱤ, ᱟᱢ ᱫᱚ ᱤᱧᱤᱡ, ᱟᱢ ᱫᱚ ᱤᱧᱤᱡ᱾ ᱥᱩᱜᱤ, ᱤᱧᱮᱢ ᱧᱟᱢ ᱟᱠᱟᱫᱤᱧ ᱫᱚ ᱨᱟᱹᱥᱠᱟᱹ ᱵᱟᱢ ᱵᱩᱡᱷᱟᱹᱣᱮᱜᱼᱟ? ᱦᱮᱸ, ᱟᱢ ᱫᱚ? ᱤᱧ ᱦᱚᱸ ᱫᱚᱢᱮ ᱨᱟᱹᱥᱠᱟᱹᱧ ᱵᱩᱡᱷᱟᱹᱣᱮᱜᱼᱟ ᱥᱩᱜᱤ᱾ ᱥᱮᱫᱟᱭ ᱠᱷᱚᱱ ᱜᱮ ᱟᱢ ᱨᱮ ᱤᱧᱟᱹᱜ ᱜᱚᱨᱚᱡᱽ ᱜᱚᱦᱚᱲ ᱞᱮᱱᱟ᱾ ᱤᱧᱟᱹᱜ ᱦᱚᱸᱛᱚ ᱥᱮᱫᱟᱭ ᱠᱷᱚᱱ ᱜᱮ ᱟᱢ ᱨᱮ ᱤᱧᱟᱹᱜ ᱫᱩᱞᱟᱹᱲ ᱥᱮᱛᱮᱧ ᱞᱮᱱᱟ᱾ ᱱᱚᱣᱟ ᱥᱮᱛᱮᱧ ᱫᱩᱞᱟᱹᱲ ᱛᱤᱥ ᱦᱚᱸ ᱵᱟᱝ ᱟᱸᱡᱮᱫᱚᱜᱼᱟ ᱛᱚ? ᱵᱟᱝᱟ ᱵᱚᱥᱩ, ᱡᱷᱟᱨᱱᱟ ᱜᱮᱥᱮ ᱟᱸᱡᱮᱫ ᱨᱚᱦᱚᱲᱚᱜᱼᱟ, ᱤᱠᱷᱟᱹᱱ ᱫᱩᱞᱟᱹᱲ ᱫᱚ ᱢᱤᱫ ᱫᱷᱟᱣ ᱥᱮᱛᱮᱧ ᱥᱟᱨᱮᱲ ᱞᱮᱱᱠᱷᱟᱱ ᱥᱮᱛᱮᱧ ᱟᱠᱟ ᱜᱮ ᱛᱟᱦᱮᱱᱟ᱾ ᱮ ᱥᱩᱜᱤ, ᱢᱟᱥᱮ ᱢᱤᱫ ᱫᱷᱟᱣ ᱜᱚᱰᱟᱹᱧ ᱢᱮ᱾ ᱵᱷᱟᱹᱜ, ᱤᱧ ᱫᱚ ᱫᱚᱢᱮ ᱞᱟᱡᱟᱣ ᱜᱤᱧ ᱵᱩᱡᱷᱟᱹᱣ ᱮᱫᱟ᱾ ᱮ ᱵᱚᱥᱩ, ᱪᱚᱞᱚ ᱥᱮ ᱤᱫᱤᱧ ᱢᱮ, ᱟᱹᱰᱤ ᱥᱟᱺᱜᱤᱧ, ᱡᱟᱦᱟᱸ ᱨᱮ ᱢᱟᱹᱱᱢᱤ ᱜᱮ ᱵᱟᱹᱱᱩᱜ ᱠᱚᱣᱟ, ᱚᱸᱰᱮ ᱫᱚ ᱠᱷᱟᱹᱞᱤ ᱟᱢ ᱟᱨ ᱤᱧ ᱥᱩᱢᱩᱝ ᱞᱟᱝ ᱛᱟᱦᱮᱱᱟ᱾ ᱫᱮᱞᱟ ᱛᱚᱵᱮ᱾ ᱥᱩᱛᱩᱧ ᱢᱮᱥᱮ ᱵᱚᱥᱩ᱾ ᱫᱮᱞᱟ ᱜᱟᱛᱮ ᱫᱮᱞᱟᱞᱟᱝ ᱟᱺᱜᱤᱨ ᱧᱤᱨ ᱪᱟᱞᱟᱜᱼᱟ᱾ ᱫᱮᱞᱟ ᱜᱟᱛᱮ ᱫᱮᱞᱟᱞᱟᱝ ᱟᱺᱜᱤᱨ ᱧᱤᱨ ᱪᱟᱞᱟᱜᱼᱟ᱾ ᱱᱚᱣᱟ ᱢᱩᱞᱩᱠ ᱵᱟᱹᱜᱤ ᱠᱟᱛᱮ ᱪᱚᱞᱟᱝ ᱯᱟᱨᱚᱢ ᱪᱟᱞᱟᱜᱼᱟ᱾ ᱱᱚᱣᱟ ᱢᱩᱞᱩᱠ ᱵᱟᱹᱜᱤ ᱠᱟᱛᱮ ᱪᱚᱞᱟᱝ ᱯᱟᱨᱚᱢ ᱪᱟᱞᱟᱜᱼᱟ᱾ ᱪᱚᱞᱚ ᱜᱟᱛᱮ ᱪᱚᱞᱚᱞᱟᱝ ᱫᱤᱥᱚᱢ ᱯᱟᱨᱚᱢ ᱫᱤᱥᱚᱢ᱾ ᱪᱚᱞᱚ ᱜᱟᱛᱮ ᱪᱚᱞᱚᱞᱟᱝ ᱫᱤᱥᱚᱢ ᱯᱟᱨᱚᱢ ᱫᱤᱥᱚᱢ᱾ ᱮᱴᱟᱜ ᱫᱷᱟᱹᱨᱛᱤ ᱱᱟᱣᱟ ᱢᱩᱞᱩᱠ ᱟᱹᱰᱤ ᱥᱟᱺᱜᱤᱧ ᱫᱤᱥᱚᱢ᱾ ᱮᱴᱟᱜ ᱫᱷᱟᱹᱨᱛᱤ ᱱᱟᱣᱟ ᱢᱩᱞᱩᱠ ᱟᱹᱰᱤ ᱥᱟᱺᱜᱤᱧ ᱫᱤᱥᱚᱢ᱾ ᱡᱤᱭᱟᱹᱲᱚᱜ ᱢᱟ, ᱫᱩᱞᱟᱹᱲ ᱵᱟᱞᱟᱝ ᱵᱟᱠᱷᱨᱟᱭ᱾ ᱡᱟᱣᱜᱮ ᱫᱩᱞᱟᱹᱲ ᱡᱤᱭᱟᱹᱲᱚᱜ ᱢᱟ, ᱫᱩᱞᱟᱹᱲ ᱵᱟᱞᱟᱝ ᱵᱟᱠᱷᱨᱟᱭ᱾ ᱟᱢᱟᱜ ᱤᱧᱟᱜ ᱥᱚᱱᱚᱛ ᱫᱩᱞᱟᱹᱲ, ᱨᱚᱯᱚᱲ ᱵᱟᱞᱟᱝ ᱪᱚᱜᱚᱞᱟᱭ᱾ ᱟᱢᱟᱜ ᱤᱧᱟᱜ ᱥᱚᱱᱚᱛ ᱫᱩᱞᱟᱹᱲ, ᱨᱚᱯᱚᱲ ᱵᱟᱞᱟᱝ ᱪᱚᱜᱚᱞᱟᱭ᱾ ᱦᱩᱰᱤᱧ ᱢᱟᱪᱷᱟ ᱛᱩᱠᱟᱹᱭᱟᱞᱟᱝ ᱱᱟᱣᱟ ᱢᱩᱞᱩᱠ ᱛᱟᱞᱟᱨᱮ᱾ ᱦᱩᱰᱤᱧ ᱢᱟᱪᱷᱟ ᱛᱩᱠᱟᱹᱭᱟᱞᱟᱝ ᱱᱟᱣᱟ ᱢᱩᱞᱩᱠ ᱛᱟᱞᱟᱨᱮ᱾ ᱟᱜᱟᱢ ᱠᱩᱠᱢᱩ ᱟᱸᱜᱟᱭᱟᱞᱟᱝ ᱩᱨᱜᱩᱢ ᱨᱟᱹᱥᱠᱟᱹ ᱛᱟᱞᱟᱨᱮ᱾ ᱟᱜᱟᱢ ᱠᱩᱠᱢᱩ ᱟᱸᱜᱟᱭᱟᱞᱟᱝ ᱩᱨᱜᱩᱢ ᱨᱟᱹᱥᱠᱟᱹ ᱛᱟᱞᱟᱨᱮ᱾ ᱟᱸᱜᱟ ᱟᱹᱭᱩᱵ ᱞᱟᱸᱜᱟᱧ ᱫᱮᱭᱟᱭ, ᱟᱴᱟᱞ ᱵᱟᱦᱟᱧ ᱦᱟᱞᱟᱝᱟ᱾ ᱟᱸᱜᱟ ᱟᱹᱭᱩᱵ ᱞᱟᱸᱜᱟᱧ ᱫᱮᱭᱟᱭ, ᱟᱴᱟᱞ ᱵᱟᱦᱟᱧ ᱦᱟᱞᱟᱝᱟ᱾ ᱜᱚᱲᱚᱱᱟᱛᱮ ᱟᱢ ᱞᱟᱹᱜᱤᱫ ᱜᱚᱴᱟᱞ ᱢᱟᱞᱟᱧ ᱜᱟᱞᱟᱝᱟ᱾ ᱜᱚᱲᱚᱱᱟᱛᱮ ᱟᱢ ᱞᱟᱹᱜᱤᱫ ᱜᱚᱴᱟᱞ ᱢᱟᱞᱟᱧ ᱜᱟᱞᱟᱝᱟ᱾ ᱫᱩᱠᱷᱤᱭᱟᱹ, ᱡᱟᱦᱟᱸ ᱛᱤᱥᱤᱧ ᱵᱟᱹᱲᱤᱡ ᱮᱢᱟᱱ ᱞᱮᱱᱠᱷᱟᱱ ᱫᱚᱦᱚ ᱧᱟᱢ ᱛᱚ, ᱤᱧᱤᱡ ᱪᱷᱟᱛᱟ ᱫᱟᱨᱮ ᱢᱮᱱᱛᱮᱢ ᱛᱤᱸᱜᱩᱱᱟ ᱛᱚ? ᱞᱮ ᱵᱟᱵᱟ, ᱪᱮᱫᱟᱜ ᱵᱟᱹᱧ ᱛᱤᱸᱜᱩᱱᱟ ᱥᱩᱜᱤ? ᱨᱮᱵᱮᱱ ᱠᱷᱟᱱᱮᱢ ᱪᱚᱞᱚ ᱥᱮ, ᱛᱮᱦᱮᱧ ᱧᱤᱫᱟᱹ ᱵᱷᱤᱛᱤᱨ ᱨᱮᱜᱮ ᱞᱟᱝ ᱟᱺᱜᱤᱨᱚᱜᱼᱟ᱾ ᱟᱛᱨᱟ ᱟᱺᱜᱤᱨ ᱤᱫᱤ ᱠᱟᱛᱮᱫ ᱛᱟᱞᱟ ᱴᱟᱺᱰᱤ ᱨᱮ ᱵᱟᱢ ᱫᱟᱹᱲ ᱵᱟᱹᱜᱤᱭᱟᱹᱧᱟ ᱛᱚ? ᱥᱩᱜᱤ, ᱤᱧ ᱨᱮ ᱟᱢᱟᱜ ᱯᱟᱹᱛᱭᱟᱹᱣ ᱵᱟᱹᱱᱩᱜ ᱛᱟᱢ ᱠᱷᱟᱱ ᱨᱚᱜᱟ ᱥᱟᱲ ᱵᱟᱦᱟ ᱥᱚᱸᱫᱷᱟᱲ ᱦᱚᱲᱢᱚ ᱫᱚ ᱪᱟᱜ ᱮᱢ ᱟᱞᱟᱭ ᱟᱹᱫᱤᱧᱟ? ᱟᱢᱟᱜ ᱥᱟᱸᱠ ᱦᱚᱲᱢᱚᱧ ᱥᱤᱬᱤᱡ ᱟᱠᱟᱫ ᱛᱟᱢᱟ, ᱥᱟᱝᱠᱷᱟ ᱥᱟᱹᱲᱤ ᱥᱤᱸᱫᱩᱨ ᱛᱮ ᱤᱧ ᱜᱤᱧ ᱥᱤᱫᱷᱟᱹ ᱥᱚᱵᱷᱟᱭ ᱛᱟᱢᱟ ᱥᱩᱜᱤ᱾ ᱥᱟᱹᱨᱤᱢ ᱢᱤᱛᱟᱹᱧ ᱠᱟᱱᱟ ᱫᱩᱠᱷᱤᱭᱟᱹ, ᱱᱩᱭ ᱴᱩᱣᱟᱹᱨ ᱦᱚᱯᱚᱱ ᱮᱨᱟᱛ ᱠᱟᱹᱲᱢᱤ ᱠᱩᱲᱤ ᱥᱩᱜᱤ ᱟᱢᱟᱜ ᱠᱚᱞᱮ ᱨᱮ ᱥᱟᱶᱛᱤ ᱫᱚᱦᱚ ᱠᱟᱛᱮ ᱡᱟᱭᱡᱩᱜᱮᱢ ᱫᱩᱞᱟᱹᱲ ᱯᱩᱨᱟᱹᱣᱟᱭᱟ? ᱥᱩᱜᱤ, ᱢᱚᱱᱮ ᱨᱮ ᱦᱤᱫᱤᱡ ᱫᱚᱦᱚ ᱠᱟᱛᱮ ᱫᱩᱞᱟᱹᱲ ᱮᱯᱮᱢ ᱫᱚ ᱯᱟᱯ ᱠᱟᱱᱟ᱾ ᱚᱱᱟᱛᱤᱧ ᱢᱮᱛᱟᱢ ᱠᱟᱱᱟ, ᱢᱚᱱᱮ ᱡᱤᱣᱤ ᱜᱚᱴᱟ ᱠᱟᱛᱮ ᱫᱩᱞᱟᱹᱲ ᱡᱟᱞᱟ ᱠᱚᱴᱟᱭ ᱢᱮ᱾ ᱱᱚᱝᱠᱟ ᱜᱮ ᱛᱟᱦᱮᱱ ᱮᱢ ᱢᱮᱱᱠᱷᱟᱱ ᱱᱚᱝᱠᱟ ᱜᱮᱞᱟᱝ ᱛᱟᱦᱮᱸ ᱠᱚᱜᱼᱟ, ᱟᱨ ᱟᱺᱜᱤᱨᱚᱜ ᱮᱢ ᱠᱷᱚᱡᱽ ᱠᱷᱟᱱ ᱱᱤᱭᱟᱹ ᱩᱰᱩᱠ ᱨᱮᱜᱮ ᱪᱚᱞᱚ ᱞᱟᱝ᱾ ᱦᱟᱯᱮ ᱫᱩᱠᱷᱤᱭᱟᱹ, ᱟᱺᱜᱤᱨ ᱠᱷᱟᱱ ᱞᱟᱝ ᱟᱺᱜᱤᱨᱚᱜᱼᱟ, ᱩᱱᱟᱹᱜ ᱞᱚᱜᱚᱱ ᱫᱚ ᱵᱟᱝ᱾ ᱚᱠᱟ ᱦᱤᱞᱳᱜ ᱞᱟᱝ ᱟᱺᱜᱤᱨᱚᱜᱼᱟ, ᱤᱱ ᱦᱤᱞᱳᱜ ᱫᱚ ᱱᱩᱠᱩ ᱨᱟᱛ ᱪᱳᱲᱳ ᱠᱚ ᱟᱞᱚ ᱠᱚ ᱵᱟᱲᱟᱭ ᱜᱚᱫ ᱢᱟ᱾ ᱥᱩᱜᱤ, ᱥᱤᱢ ᱠᱚ ᱨᱟᱜ ᱠᱮᱜᱼᱟ, ᱢᱟ ᱛᱚᱵᱮ ᱤᱧ ᱫᱩᱧ ᱪᱟᱞᱟᱜ ᱠᱟᱱᱟ᱾ ᱢᱟ ᱛᱚᱵᱮ᱾ ᱞᱮ ᱵᱟᱵᱟ᱾ ᱫᱩᱠᱷᱤᱭᱟᱹ, ᱟᱢ ᱫᱚ ᱥᱟᱹᱨᱤᱢ ᱢᱤᱛᱟᱹᱧ ᱠᱟᱱᱟ ᱥᱮ ᱠᱷᱟᱹᱞᱤᱢ ᱢᱤᱛᱟᱹᱧ ᱠᱟᱱᱟ? ᱤᱧ ᱫᱚ ᱵᱟᱹᱧ ᱯᱟᱹᱛᱭᱟᱹᱣᱟᱢ ᱠᱟᱱᱟ ᱫᱩᱠᱷᱤᱭᱟᱹ, ᱢᱚᱴᱷᱮ ᱵᱟᱹᱧ ᱯᱟᱹᱛᱭᱟᱹᱣᱟᱢ ᱠᱟᱱᱟ᱾ ᱦᱮᱸ? ᱵᱟᱥᱩ, ᱟᱢ ᱱᱚᱰᱮ ᱱᱩᱱᱟᱹᱜ ᱧᱤᱫᱟᱹ? ᱟᱢ ᱫᱚ ᱱᱚᱰᱮ ᱱᱩᱱᱟᱹᱜ ᱧᱤᱫᱟᱹ ᱪᱮᱫ ᱮᱢ ᱪᱤᱠᱟᱹᱭᱮᱫᱼᱟ? ᱦᱮᱸ, ᱤᱧ ᱫᱚ ᱰᱟᱹᱱᱩᱜ ᱠᱟᱱ ᱛᱟᱦᱮᱸᱫ ᱮᱢ᱾ ᱵᱟᱝᱟ, ᱵᱟᱝᱟ᱾ ᱤᱧ ᱫᱚ ᱪᱷᱤ, ᱪᱷᱤ, ᱥᱩᱠᱷᱤ, ᱪᱷᱤ᱾ ᱱᱩᱱᱟᱹᱜ ᱮᱢ ᱵᱟᱛᱚᱲᱟ ᱢᱮᱱᱛᱮ ᱫᱚ ᱛᱮᱦᱮᱧ ᱤᱧ ᱪᱟᱠᱷᱟ ᱧᱟᱢᱮᱫ ᱢᱮᱭᱟ᱾ ᱟᱢᱟᱜ ᱱᱚᱣᱟ ᱠᱩᱱᱟᱹᱢᱤ ᱪᱟᱸᱫᱚ ᱞᱮᱠᱟᱱ ᱢᱮᱫᱦᱟ ᱨᱮ ᱱᱩᱱᱟᱹᱜ ᱯᱟᱯᱮᱢ ᱩᱠᱩ ᱫᱚᱦᱚ ᱞᱮᱭᱟ᱾ ᱟᱢᱟᱜ ᱱᱚᱣᱟ ᱵᱮᱨᱮᱞ ᱥᱟᱥᱟᱝ ᱯᱚᱦᱟᱞ ᱦᱚᱲᱢᱚ ᱨᱮ ᱱᱩᱱᱟᱹᱜ ᱢᱟᱹᱭᱞᱟᱢ ᱫᱚᱦᱚ ᱢᱟᱨᱮ ᱞᱮᱭᱟ᱾ ᱟᱢᱟᱜ ᱱᱚᱣᱟ ᱫᱩᱞᱟᱹᱲᱮ ᱢᱚᱱᱮ ᱡᱤᱣᱤ ᱚᱱᱛᱚᱨ ᱵᱷᱤᱛᱤᱨ ᱨᱮ ᱱᱩᱱᱟᱹᱜ ᱥᱮᱭᱟᱞᱚᱢ ᱛᱟᱹᱯᱩᱫ ᱡᱟᱣᱨᱟ ᱞᱮᱱᱟ᱾ ᱮᱱᱛᱮ ᱨᱮᱦᱚᱸ ᱵᱟᱝ ᱦᱟᱢᱟᱞ ᱞᱮᱫ ᱢᱮ ᱞᱮᱠᱟ ᱤᱧ ᱥᱟᱢᱟᱝ ᱠᱚᱨᱮ ᱛᱤᱱᱟᱹᱜ ᱨᱟᱣᱟᱞ ᱜᱮᱢ ᱥᱟᱵᱟᱥᱤ ᱵᱟᱲᱟ ᱟᱠᱟᱱᱟ᱾ ᱢᱮᱱᱠᱷᱟᱱ ᱢᱤᱫ ᱫᱤᱱ ᱠᱟᱛᱮ ᱵᱟᱹᱧ ᱵᱟᱲᱟᱭ ᱫᱟᱲᱮ ᱟᱠᱟᱫ ᱢᱮᱭᱟ᱾ ᱚᱠᱟ ᱨᱩᱯ ᱦᱚᱲᱢᱚ ᱞᱟᱹᱜᱤᱫ ᱤᱧ ᱢᱮᱞᱮ ᱢᱮᱞᱮᱜ ᱠᱟᱱ ᱛᱟᱦᱮᱸᱫ, ᱚᱱᱟ ᱦᱚᱲᱢᱚ ᱫᱚ ᱟᱹᱰᱤ ᱫᱤᱱ ᱨᱮ ᱛᱷᱩᱭᱛᱮ ᱦᱩᱭ ᱟᱠᱟᱱᱟ᱾ ᱵᱟᱥᱩ! ᱟᱢ ᱧᱮᱞᱛᱮ ᱱᱤᱛᱚᱜ ᱱᱩᱱᱟᱹᱜ ᱨᱟᱹᱜᱤᱧ ᱵᱩᱡᱷᱟᱹᱣᱮᱫ ᱫᱚ, ᱱᱚᱰᱮ ᱜᱮ ᱢᱟᱜ ᱠᱷᱩᱫᱤ ᱠᱷᱩᱫᱤ ᱥᱟᱱᱟᱧ ᱠᱟᱱᱟ᱾ ᱚᱱᱟ ᱵᱟᱹᱧ ᱫᱟᱲᱮᱭᱟᱜ ᱠᱟᱱᱛᱮ ᱱᱩᱱ ᱡᱩᱛᱮ ᱨᱟᱨᱟᱜ ᱥᱟᱱᱟᱧ ᱠᱟᱱ ᱫᱚ, ᱜᱤᱫᱽᱨᱟᱹ ᱛᱟᱱᱟᱜ ᱤᱧ ᱦᱩᱭ ᱞᱮᱱᱠᱷᱟᱱ ᱜᱩᱲᱫᱟᱹᱣ ᱛᱮ ᱨᱟᱜ ᱛᱤᱧ ᱜᱩᱞᱢᱟᱞ ᱪᱟᱵᱟ ᱠᱮᱭᱟ᱾ ᱢᱮᱱᱠᱷᱟᱱ ᱚᱱᱟ ᱦᱚᱸ ᱵᱟᱹᱧ ᱫᱟᱲᱮᱭᱟᱜ ᱠᱟᱱᱛᱮ ᱦᱚᱲᱢᱚ ᱜᱚᱴᱟ ᱠᱟᱹᱯᱤ ᱛᱤᱧ ᱢᱟᱜ ᱠᱷᱮᱫᱨᱮᱡ ᱵᱮᱫᱨᱮᱡ ᱟᱠᱟᱱ ᱞᱮᱠᱟ ᱡᱟᱞᱟᱣ ᱡᱚᱞᱚᱱᱤᱧ ᱵᱩᱡᱷᱟᱹᱣᱮᱫᱼᱟ᱾ ᱵᱟᱥᱩ! ᱟᱢ ᱞᱟᱹᱜᱤᱫ ᱱᱚᱣᱟ ᱚᱱᱛᱚᱨ ᱛᱤᱱᱟᱹᱜ ᱫᱩᱞᱟᱹᱲ ᱛᱟᱦᱮᱸ ᱠᱟᱱᱟ ᱵᱟᱲᱟᱭᱟᱢ? ᱠᱚᱲᱟᱢ ᱯᱟᱲᱟᱜ ᱠᱟᱛᱮᱧ ᱜᱮᱞᱮᱡ ᱩᱰᱩᱠ ᱞᱮᱠᱷᱟᱱ ᱱᱚᱣᱟ ᱫᱷᱟᱹᱨᱛᱤ ᱦᱚᱸ ᱡᱟᱹᱱᱤᱡ ᱵᱟᱝ ᱥᱟᱦᱟᱵ ᱠᱚᱜᱼᱟ᱾ ᱟᱢᱤᱧ ᱟᱯᱱᱟᱨ ᱢᱮ ᱞᱟᱹᱜᱤᱫ ᱛᱮ ᱛᱤᱱᱟᱹᱜ ᱢᱳᱦᱱᱤ ᱠᱤᱨᱤᱧ ᱠᱟᱛᱮᱧ ᱢᱳᱦᱱᱤ ᱞᱮᱱ ᱢᱮᱭᱟ ᱵᱟᱲᱟᱭᱟᱢ? ᱛᱤᱱᱟᱹᱜ ᱵᱚᱸᱜᱟ ᱛᱷᱟᱨᱮ ᱪᱟᱞᱟᱣ ᱠᱟᱛᱮ ᱛᱟᱵᱮᱨ ᱟᱛᱮᱧ ᱢᱟᱱᱥᱤᱠ ᱟᱠᱟᱫ ᱢᱮᱭᱟ ᱵᱟᱲᱟᱭᱟᱢ? ᱵᱟᱲᱟᱭᱟᱢ? ᱟᱢ ᱤᱫᱤ ᱠᱟᱛᱮ ᱛᱤᱱᱟᱹᱜ ᱧᱤᱫᱟᱹᱧ ᱠᱩᱠᱢᱩ ᱟᱸᱜᱟ ᱟᱠᱟᱫ᱾ ᱢᱮᱱᱠᱷᱟᱱ ᱩᱱᱟᱹᱜ ᱥᱮᱫᱟᱭ ᱨᱮ ᱠᱩᱱᱟᱹᱢᱤ ᱠᱩᱠᱢᱩ ᱪᱟᱯᱮ ᱨᱮᱜᱮ ᱯᱟᱨᱠᱚᱢ ᱠᱷᱚᱱᱮᱢ ᱠᱩᱠᱩ ᱧᱩᱨ ᱠᱮᱫᱮᱭᱟ᱾ ᱠᱩᱠᱢᱩ ᱨᱮᱭᱟᱜ 12 ᱪᱩᱲᱟᱹ ᱢᱚᱦᱚᱨᱮᱢ ᱛᱷᱤᱭᱟᱹ ᱞᱟᱸᱫᱩᱲ ᱠᱮᱫ ᱛᱤᱧᱟ ᱥᱩᱠᱷᱤ᱾ ᱛᱷᱤᱭᱟᱹ ᱞᱟᱸᱫᱩᱲ ᱠᱮᱫ ᱛᱤᱧᱟ᱾ ᱵᱟᱥᱩ, ᱛᱷᱤᱨᱚᱜ ᱢᱮ ᱵᱟᱥᱩ, ᱛᱷᱤᱨᱚᱜ ᱢᱮ᱾ ᱦᱟᱯᱮ ᱥᱩᱠᱷᱤ, ᱞᱟᱹᱭ ᱯᱩᱨᱟᱹᱣ ᱦᱚᱪᱚᱣᱟᱹᱧ ᱢᱮ᱾ ᱠᱷᱟᱹᱞᱤ ᱢᱤᱫᱴᱟᱝ ᱠᱟᱛᱷᱟ ᱨᱮᱭᱟᱜ ᱡᱚᱵᱟᱵ ᱨᱩᱣᱟᱹᱲᱟᱹᱧ ᱢᱮ ᱥᱩᱠᱷᱤ᱾ ᱢᱮᱱ ᱚᱲᱟᱜ ᱨᱮ ᱜᱩᱛᱤ ᱠᱟᱹᱢᱤ ᱛᱮᱞᱟᱝ ᱦᱟᱨᱟ ᱧᱟᱯᱟᱢ ᱞᱮᱱᱟ᱾ ᱩᱱᱟᱹᱜ ᱥᱮᱫᱟᱭ ᱨᱮᱭᱟᱜ ᱫᱩᱞᱟᱹᱲ ᱢᱟᱭᱟ ᱛᱚᱯᱟᱜ ᱠᱟᱛᱮ ᱵᱟᱹᱠᱤ ᱡᱤᱵᱚᱱ ᱪᱤᱠᱟᱹᱛᱤᱧ ᱠᱷᱟᱸᱰᱟᱣ ᱯᱩᱨᱟᱹᱣᱟ? ᱤᱧᱤᱡ ᱢᱮᱱᱛᱮ ᱢᱚᱱᱮ ᱢᱚᱱᱮ ᱛᱮ ᱟᱢᱤᱧ ᱟᱯᱱᱟᱨ ᱦᱩᱭ ᱞᱮᱫ ᱢᱮᱭᱟ᱾ ᱮᱴᱟᱜ ᱦᱚᱲᱤᱧ ᱢᱮᱱᱛᱮ ᱪᱤᱠᱟᱹᱛᱤᱧ ᱧᱮᱞ ᱥᱟᱦᱟ ᱢᱮᱭᱟ? ᱪᱤᱠᱟᱹᱛᱮ, ᱪᱤᱠᱟᱹᱛᱮ ᱥᱩᱠᱷᱤ, ᱪᱤᱠᱟᱹᱛᱮ? ᱵᱟᱥᱩ, ᱞᱟᱹᱭᱟᱹᱧ ᱢᱮ ᱵᱟᱥᱩ, ᱱᱤᱛᱚᱜ ᱫᱚ ᱪᱮᱫ ᱤᱧ ᱪᱤᱠᱟᱹᱭᱟ? ᱚᱱᱮ ᱛᱚ ᱥᱩᱠᱷᱤ, ᱱᱟᱯᱟᱭ ᱜᱮᱢ ᱠᱟᱹᱢᱤ ᱠᱟᱱᱟ᱾ ᱤᱧ ᱫᱚ ᱟᱨᱚ ᱪᱮᱫ ᱮᱢ ᱠᱩᱞᱤᱧ ᱠᱟᱱᱟ? ᱥᱩᱠᱷᱤ, ᱱᱚᱰᱮᱧ ᱛᱟᱦᱮᱸ ᱞᱮᱱᱠᱷᱟᱱ ᱱᱚᱣᱟ ᱢᱮᱫ ᱛᱮ ᱢᱚᱴᱷᱮ ᱵᱟᱹᱧ ᱧᱮᱞ ᱥᱟᱦᱟ ᱫᱟᱲᱮᱭᱟᱢᱟ᱾ ᱥᱩᱠᱷᱤ, ᱱᱤᱥᱚᱜ ᱥᱮᱨᱢᱟ ᱯᱩᱨᱟᱹᱣ ᱞᱮᱱᱠᱷᱟᱱ ᱟᱢ ᱴᱷᱮᱱ ᱠᱷᱚᱱ ᱫᱚᱧ ᱥᱟᱦᱟ ᱡᱚᱝᱟ᱾ ᱱᱚᱣᱟ ᱟᱹᱛᱩ ᱠᱷᱚᱱᱤᱧ ᱪᱟᱞᱟᱣ ᱡᱚᱝᱟ, ᱫᱤᱥᱚᱢ ᱯᱟᱨᱚᱢ ᱫᱤᱥᱚᱢ, ᱟᱹᱰᱤ ᱥᱟᱺᱜᱤᱧ ᱫᱤᱥᱚᱢ᱾ ᱵᱟᱥᱩ, ᱵᱟᱝᱟ, ᱱᱚᱣᱟ ᱟᱛᱳ ᱴᱚᱞᱟ ᱯᱟᱲᱟ ᱨᱮ ᱮᱠᱞᱟ ᱟᱞᱚᱢ ᱧᱤᱨ ᱵᱟᱹᱜᱤ ᱦᱚᱴᱚ ᱟᱹᱧᱟ᱾ ᱱᱚᱣᱟ ᱟᱛᱳ ᱨᱮᱱ ᱜᱤᱫᱤ ᱛᱮᱠᱚ ᱡᱚᱢᱤᱧᱟ᱾ ᱱᱤᱭᱟᱹ ᱩᱠᱩ ᱨᱮᱜᱮ ᱪᱚᱞᱚ ᱥᱩᱛᱩᱧ ᱢᱮ ᱵᱟᱥᱩ᱾ ᱵᱟᱝᱟ ᱥᱩᱜᱤ, ᱟᱫᱚ ᱵᱟᱝᱟ᱾ ᱚᱱᱟ ᱵᱮᱲᱟ ᱫᱚ ᱮᱱᱟᱝ ᱨᱮ ᱯᱟᱨᱚᱢ ᱟᱠᱟᱱᱟ᱾ ᱨᱚᱦᱚᱲ ᱜᱟᱰᱟ ᱨᱮ ᱥᱩᱡ ᱞᱮᱠᱷᱟᱱ ᱫᱟᱜ ᱫᱚ ᱥᱮᱛᱮᱧᱚᱜ ᱜᱮᱭᱟ, ᱢᱮᱱᱠᱷᱟᱱ ᱨᱚᱦᱚᱲ ᱫᱟᱨᱮ ᱫᱟᱜ ᱫᱩᱞ ᱞᱮᱠᱷᱟᱱ ᱚᱱᱟ ᱫᱟᱨᱮ ᱵᱟᱦᱟ ᱫᱚ ᱛᱤᱥ ᱦᱚᱸ ᱵᱟᱝ ᱥᱟᱲᱚᱜᱼᱟ᱾ ᱟᱢ ᱨᱮ ᱤᱧᱟᱹᱜ ᱚᱠᱟ ᱦᱤᱨᱠᱟᱹ ᱡᱟᱱᱟᱢᱮᱱᱟ, ᱚᱱᱟ ᱫᱚ ᱪᱤᱠᱟᱹᱛᱮᱢ ᱠᱩᱠᱟᱹᱨ ᱩᱰᱩᱠ ᱜᱤᱰᱤᱭᱟ? ᱪᱤᱠᱟᱹᱛᱮ? ᱦᱟᱭ ᱨᱮ ᱵᱟᱥᱩ᱾ ᱥᱩᱜᱤ, ᱥᱩᱜᱤ, ᱢᱩᱪᱟᱹᱫ ᱨᱮ ᱱᱮᱦᱚᱨ ᱟᱛᱮᱧ ᱢᱮᱛᱟᱢ ᱠᱟᱱᱟ, ᱤᱧ ᱴᱷᱮᱱ ᱵᱚᱨᱚᱝ ᱟᱞᱚᱢ ᱡᱟᱶᱟᱭᱚᱜᱼᱟ᱾ ᱮᱱᱛᱮ ᱨᱮᱦᱚᱸ ᱫᱩᱠᱷᱤᱭᱟᱹ ᱞᱮᱠᱟᱱ ᱢᱟᱹᱭᱡᱩ ᱞᱩᱯᱟᱹᱡ ᱪᱷᱟᱸᱰᱟ ᱦᱚᱲ ᱴᱷᱮᱱ ᱫᱚ ᱟᱞᱚᱢ ᱡᱟᱶᱟᱭᱚᱜᱼᱟ᱾ ᱵᱟᱦᱟ ᱫᱚ ᱦᱚᱲ ᱠᱚ ᱵᱟᱦᱟᱭᱟ, ᱟᱡ ᱫᱚ ᱠᱤᱨᱢᱤᱫ ᱜᱩᱸᱰᱟᱹ ᱠᱟᱛᱮ ᱡᱟᱸᱜᱟ ᱛᱮ ᱠᱚᱞᱥᱟ ᱵᱟᱲᱟᱭᱟ᱾ ᱛᱷᱤᱨᱚᱜ ᱢᱮ ᱵᱟᱥᱩ, ᱛᱷᱤᱨᱚᱜ ᱢᱮ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ, ᱢᱚᱴᱷᱮ ᱵᱟᱹᱧ ᱥᱟᱦᱟᱣ ᱫᱟᱲᱮᱭᱟᱜ ᱠᱟᱱᱟ᱾ ᱟᱫᱚᱧ ᱛᱷᱤᱨᱚᱜᱼᱟ ᱥᱩᱜᱤ, ᱟᱫᱚᱧ ᱛᱷᱤᱨᱚᱜᱼᱟ᱾ ᱟᱫᱚ ᱵᱟᱹᱧ ᱮᱫᱽᱨᱚ ᱦᱚᱪᱚ ᱢᱮᱭᱟ᱾ ᱦᱤᱲᱤᱧ ᱫᱚ ᱱᱟᱜ ᱵᱟᱹᱧ ᱦᱤᱲᱤᱧ ᱫᱟᱲᱮᱭᱟᱢ ᱜᱮᱭᱟ ᱥᱩᱜᱤ᱾ ᱛᱚᱵᱮ ᱨᱤᱠᱟᱹᱭᱟᱹᱧ ᱟᱹᱰᱤ ᱞᱚᱜᱚᱱ ᱜᱮ ᱡᱮᱢᱚᱱᱤᱧ ᱦᱤᱲᱤᱧ ᱥᱟᱹᱨᱤ ᱜᱚᱫ ᱢᱮᱢᱟ᱾ ᱵᱟᱥᱩ, ᱵᱟᱥᱩ, ᱦᱟᱯᱮ ᱵᱟᱥᱩ, ᱦᱟᱯᱮ, ᱟᱞᱚᱢ ᱪᱟᱞᱟᱜᱼᱟ᱾ ᱦᱟᱭ ᱨᱮ ᱵᱟᱥᱩ, ᱪᱟᱞᱟᱣᱮᱱ ᱜᱮᱭᱟᱭ, ᱵᱟᱭ ᱟᱸᱡᱚᱢ ᱞᱮᱜᱼᱟᱭ ᱤᱧᱟᱹᱜ ᱯᱟᱯ ᱨᱮᱱᱟᱜ ᱠᱟᱹᱦᱱᱤ᱾ ᱚᱱᱟᱜᱮ ᱵᱷᱟᱜᱮᱭᱮᱱᱟ ᱵᱟᱥᱩ, ᱵᱟᱝᱠᱷᱟᱱ ᱦᱤᱨᱠᱟᱹ ᱛᱮ ᱩᱞᱤ ᱫᱟᱜ ᱛᱟᱦᱚᱸ ᱥᱤᱲᱤᱨ ᱠᱚᱜ ᱛᱟᱢᱟ, ᱥᱤᱲᱤᱨ ᱠᱚᱜ ᱛᱟᱢᱟ᱾ ᱥᱩᱜᱤ ᱨᱮ, ᱚᱠᱟᱛᱮᱢ ᱪᱟᱞᱟᱣ ᱮᱱᱟ ᱨᱮ? ᱪᱮᱫᱟᱜ ᱮᱢ ᱧᱤᱨ ᱮᱱᱟ ᱨᱮ? ᱚᱠᱚᱭᱮ ᱜᱚᱡ ᱠᱮᱫ ᱢᱮᱭᱟ ᱨᱮ? ᱚᱠᱟ ᱨᱮᱠᱚ ᱛᱚᱯᱟ ᱟᱠᱟᱫ ᱢᱮᱭᱟ ᱨᱮ? ᱵᱟᱹᱥᱩ ᱵᱟᱭ ᱫᱚᱦᱚ ᱠᱮᱢ ᱨᱮᱦᱚᱸ ᱤᱧᱤᱧ ᱫᱚᱦᱚ ᱠᱮᱢᱟ ᱨᱮ᱾ ᱵᱟᱹᱥᱩ ᱨᱮ, ᱚᱠᱟ ᱠᱮᱫᱮᱭᱟᱢ ᱨᱮ? ᱤᱧ ᱛᱮᱱᱟᱜ ᱪᱮᱫᱟᱜ ᱵᱟᱢ ᱮᱢ ᱞᱟᱯᱚᱲ ᱟᱹᱫᱤᱧᱟ ᱨᱮ? ᱥᱩᱜᱤ ᱨᱮ, ᱚᱦᱚ ᱨᱮ, ᱥᱩᱜᱤ ᱨᱮ, ᱟᱦᱟ ᱨᱮ᱾ ᱞᱮ ᱵᱟᱵᱟ, ᱫᱷᱟᱹᱴ! ᱪᱮᱫ ᱭᱟ ᱦᱟᱲᱟᱢ ᱥᱮᱛᱟ ᱞᱮᱠᱟ ᱪᱚᱴ ᱥᱮᱱ ᱪᱟᱦᱟᱵ ᱠᱟᱛᱮᱢ ᱵᱮᱵᱷᱟᱵ ᱠᱟᱱᱟ? ᱠᱷᱟᱹᱞᱤ ᱜᱮᱭᱟ᱾ ᱠᱷᱟᱹᱞᱤ ᱜᱮ? ᱥᱩᱜᱤᱢ ᱩᱭᱦᱟᱹᱨᱮ ᱠᱟᱱᱟ ᱵᱟᱭᱟ? ᱵᱟᱲᱟᱭᱟᱢ ᱥᱩᱜᱤ ᱚᱠᱚᱭ? ᱤᱧᱤᱡ᱾ ᱪᱮᱫ? ᱵᱟᱝᱟ, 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 ᱟᱢᱤᱡ, ᱟᱢᱤᱡ᱾ ᱦᱮᱸ? ᱵᱷᱟᱜᱮᱭᱟ, ᱥᱩᱜᱤ ᱫᱚ ᱵᱟᱹᱥᱩᱭᱤᱡ᱾ ᱱᱤᱛᱚᱜ ᱚᱠᱟ ᱟᱠᱟᱱᱟ ᱵᱟᱲᱟᱭᱟᱢ? ᱩᱦᱩᱜ ᱛᱚ᱾ ᱞᱮ ᱵᱟᱵᱟ, ᱵᱟᱹᱥᱩ ᱯᱩᱞᱤᱥ ᱠᱚ ᱥᱟᱵ ᱤᱫᱤ ᱠᱟᱫᱮᱭᱟ ᱵᱟᱲᱟᱭᱟᱢ? ᱩᱦᱩᱜ ᱛᱚ᱾ ᱞᱮ ᱵᱟᱵᱟ, ᱥᱩᱜᱤ ᱜᱚᱡ ᱠᱟᱛᱮ ᱵᱟᱹᱥᱩ ᱚᱠᱟᱨᱮ ᱪᱚᱭ ᱩᱠᱩ ᱟᱠᱟᱫᱮᱭᱟ ᱵᱟᱲᱟᱭᱟᱢ? ᱩᱦᱩᱜ ᱛᱚ᱾ ᱦᱮᱸᱭᱟ ᱫᱩᱠᱷᱤᱭᱟᱹ, ᱥᱟᱹᱨᱤ ᱜᱮ ᱜᱚᱡ ᱩᱛᱟᱹᱨ ᱟᱠᱟᱫᱮᱭᱟ ᱵᱟᱭᱟ? ᱞᱮ ᱵᱟᱵᱟ, ᱛᱷᱤᱨᱚᱜ ᱢᱮᱭᱟ᱾ ᱤᱧ ᱫᱩᱧ ᱪᱟᱵᱟᱭᱮᱱᱟ ᱫᱩᱠᱷᱤᱭᱟᱹ᱾ ᱵᱟᱹᱥᱩ ᱴᱷᱮᱱ ᱪᱟᱞᱟᱣ ᱠᱟᱛᱮᱧ ᱢᱮᱛᱟᱭᱟ, ᱤᱧ ᱦᱚᱸ ᱠᱩᱴᱟᱹᱢ ᱜᱚᱡ ᱠᱟᱛᱮ ᱥᱩᱜᱤ ᱴᱷᱮᱱ ᱛᱚᱯᱟ ᱢᱮᱥᱟ ᱠᱟᱹᱧ ᱢᱮ᱾ ᱮ ᱠᱷᱟᱞᱦᱚᱨᱟ, ᱜᱚᱡᱤᱡ ᱥᱮ ᱩᱱᱟᱹᱜ ᱮᱢ ᱩᱭᱦᱟᱹᱨᱮ ᱠᱟᱱᱟ, ᱦᱟᱸ? ᱦᱮᱸᱭᱟ ᱫᱩᱠᱷᱤᱭᱟᱹ, ᱦᱟᱱᱮ ᱩᱱ ᱡᱚᱦᱚᱜ ᱮᱢ ᱢᱮᱛᱟᱫᱤᱧ ᱛᱟᱦᱮᱸᱫ ᱫᱚ, ᱟᱢᱨᱮᱱ ᱯᱟᱞ ᱯᱟᱞ ᱥᱤᱢ ᱠᱷᱚᱱᱟᱜ ᱢᱤᱫᱴᱟᱝ ᱟᱹᱥᱩᱞ ᱡᱚᱝ ᱮᱢ ᱤᱢᱟᱹᱧᱟ ᱢᱮᱱᱛᱮ᱾ ᱞᱟᱹ ᱵᱟᱵᱟ, ᱪᱮᱫ ᱨᱮᱭᱟᱜ ᱢᱟᱥᱮ? ᱮᱭᱟ, ᱟᱫᱚᱨᱤ ᱪᱷᱟᱹᱲᱤ ᱚᱰᱚᱠ ᱵᱟᱢ ᱢᱮᱛᱟᱫᱤᱧ ᱛᱟᱦᱮᱸᱫ? ᱩᱱᱤ ᱢᱟ ᱟᱢᱟᱜ ᱠᱟᱛᱷᱟ ᱚᱱᱩᱥᱟᱨᱤᱧ ᱞᱟᱜᱟ ᱚᱰᱚᱠ ᱦᱚᱪᱚ ᱠᱮᱫᱮ᱾ ᱱᱤᱛᱚᱜ ᱫᱚ ᱥᱤᱨᱯᱷᱟᱹ ᱵᱟᱢ ᱤᱢᱟᱹᱧᱟ? ᱚ, ᱚᱱᱟ ᱨᱮᱭᱟᱜ? ᱦᱟᱯᱮ ᱥᱮ, ᱟᱞᱚᱢ ᱛᱷᱟᱨ ᱛᱷᱟᱨᱟᱣ ᱦᱟᱛᱟᱲᱚᱜᱼᱟ᱾ ᱢᱟᱲᱟᱝ ᱟᱫᱚᱨᱤᱭᱟᱜ ᱡᱩᱣᱟᱹᱱ ᱫᱚᱨᱭᱟ ᱨᱮ ᱵᱟᱨᱥᱤᱧ ᱜᱟᱱ ᱢᱚᱱ ᱠᱩᱥᱤ ᱯᱟᱭᱨᱟ ᱵᱷᱟᱜᱟᱣ ᱦᱚᱪᱚᱣᱟᱹᱧ ᱢᱮ, ᱤᱱᱟᱹ ᱛᱟᱭᱚᱢ᱾ ᱦᱳᱭ, ᱤᱱᱟᱹ ᱛᱟᱭᱚᱢ ᱫᱚ ᱤᱧ ᱚᱱᱟ ᱵᱚᱠᱚᱞ ᱵᱚᱠᱚᱞ ᱵᱚᱰᱮ ᱫᱟᱜ ᱨᱮ ᱱᱚᱣᱟ ᱞᱚᱠᱲᱮ ᱡᱟᱸᱜᱟ ᱠᱷᱩᱧᱪᱩᱲᱟ ᱛᱤᱧ ᱞᱮᱣᱰᱟ ᱥᱟᱯᱷᱟ ᱵᱟᱲᱟ ᱞᱮᱠᱷᱟᱱ ᱡᱟᱣ ᱡᱟᱣ ᱠᱚᱨᱮᱱᱟᱜ ᱤᱧ ᱯᱚᱲᱛᱟ ᱜᱚᱫᱟ᱾ ᱦᱟᱯᱮ, ᱵᱚᱞ ᱮᱱᱮᱡ ᱰᱟᱹᱦᱤ ᱥᱮᱱᱤᱧ ᱥᱮᱱ ᱞᱮᱱ ᱜᱮ, ᱵᱚᱞ ᱠᱚ ᱦᱟᱞᱟᱝ ᱵᱟᱲᱟ ᱨᱮᱦᱚᱸᱧ ᱜᱟᱱᱚᱜᱼᱟ᱾ ᱵᱚᱠᱟ᱾ ᱥᱩᱜᱤ ᱤᱧ ᱵᱟᱝ ᱫᱚᱥ ᱠᱟᱛᱮ ᱵᱟᱹᱥᱩᱭ ᱫᱚᱥ ᱠᱮᱫᱮᱭᱟ᱾ ᱪᱮᱫᱟᱜ ᱦᱮᱸ? ᱚᱠᱚᱭ ᱦᱚᱸ ᱫᱩᱠᱷᱤᱭᱟᱹ ᱥᱮᱱ ᱠᱟᱹᱴᱩᱵ ᱩᱫᱩᱜ ᱜᱮ ᱵᱟᱠᱚ ᱫᱤᱞ ᱟᱠᱟᱜᱼᱟ᱾ ᱥᱩᱜᱤ ᱫᱚ ᱟᱨᱦᱚᱸ ᱩᱫᱩᱜᱟᱭ ᱪᱤᱠᱟᱹᱛᱮ? ᱦᱮᱸ? ᱠᱟᱹᱴᱩᱵ ᱴᱷᱩᱱᱴᱟᱹ ᱜᱚᱫᱚᱜᱼᱟ, ᱟᱞᱟᱝ ᱚᱵᱚᱨ ᱩᱛᱟᱹᱨᱚᱜᱼᱟ᱾ ᱫᱩᱠᱷᱤᱭᱟᱹ ᱫᱚ ᱱᱚᱝᱠᱟᱱ ᱵᱤᱨᱫᱟᱹ ᱯᱮ ᱵᱟᱰᱟᱭᱟ᱾ ᱛᱚᱵᱮ ᱢᱚᱱᱮᱨᱮ ᱠᱟᱹᱴᱤᱡ ᱟᱸᱥ ᱥᱟᱨᱮᱡ ᱫᱚᱦᱚᱭᱮᱱ ᱜᱮᱭᱟ᱾ ᱦᱟᱯᱮ, ᱟᱫᱚᱨᱮ ᱢᱟᱹᱭ ᱯᱟᱹᱨᱤ, ᱟᱫᱚᱨᱮ ᱞᱟᱹᱜᱤᱫ ᱫᱩᱞᱟᱹᱲ ᱫᱷᱟᱲᱟᱯᱤᱧ ᱚᱰᱟᱣᱟᱭ ᱜᱮ᱾ ᱢᱤᱨᱩ ᱞᱮᱠᱟ ᱠᱷᱟᱧᱪᱟ ᱨᱮ ᱥᱟᱢᱵᱟᱣ ᱠᱟᱛᱮ ᱠᱷᱟᱹᱞᱤ ᱛᱚᱵᱟᱜ ᱟᱨ ᱛᱚᱵᱟᱜ, ᱩᱛᱟᱹ ᱦᱩᱞᱤ ᱛᱚᱵᱟᱜ᱾ ᱞᱮ ᱵᱟᱵᱟ᱾ ᱵᱟᱹᱭᱥᱩ, ᱱᱤᱛ ᱦᱚᱸ ᱚᱠᱛᱚ ᱢᱮᱱᱟᱜ ᱜᱮᱭᱟ᱾ ᱢᱟ ᱞᱟᱹᱭ ᱢᱮ, ᱥᱩᱭ ᱜᱚᱡ ᱠᱟᱛᱮ ᱚᱠᱟᱨᱮᱢ ᱛᱚᱯᱟ ᱟᱠᱟᱫᱮᱭᱟ? ᱥᱟᱹᱨᱤᱧ ᱢᱮᱱᱮᱜᱼᱟ, ᱤᱧ ᱫᱚ ᱵᱟᱹᱧ ᱜᱚᱡ ᱟᱠᱟᱫᱮᱭᱟ᱾ ᱛᱚᱵᱮ ᱚᱠᱟᱨᱮᱢ ᱩᱠᱩ ᱫᱚᱦᱚ ᱟᱠᱟᱫᱮᱭᱟ? ᱤᱧ ᱫᱚ ᱜᱚᱡ ᱦᱚᱸ ᱵᱟᱹᱧ ᱜᱚᱡ ᱟᱠᱟᱫᱮᱭᱟ, ᱥᱮ ᱚᱠᱟᱨᱮ ᱩᱠᱩ ᱦᱚᱸ ᱵᱟᱹᱧ ᱩᱠᱩ ᱟᱠᱟᱫᱮᱭᱟ᱾ ᱛᱚᱵᱮ ᱚᱠᱟᱭᱮᱱᱟᱭ ᱥᱩᱜᱤ? ᱤᱧ ᱫᱚ ᱚᱦᱚᱧ ᱞᱟᱹᱭ ᱠᱮᱭᱟ, ᱤᱱᱥᱯᱮᱠᱴᱚᱨ᱾ ᱵᱟᱹᱭᱥᱩ, ᱵᱮᱥ ᱵᱮᱥ ᱛᱤᱧ ᱢᱮᱛᱟᱢ ᱠᱟᱱᱟ, ᱥᱩᱜᱤᱭᱟᱜ ᱠᱷᱚᱵᱚᱨ ᱞᱟᱹᱭ ᱠᱷᱟᱱ ᱞᱟᱹᱭ ᱢᱮ, ᱟᱨ ᱵᱟᱝᱠᱷᱟᱱ ᱛᱤ ᱡᱟᱸᱜᱟᱧ ᱫᱟᱞ ᱨᱟᱹᱯᱩᱫ ᱠᱟᱪᱟ ᱠᱩᱪᱟᱹ ᱩᱛᱟᱹᱨ ᱛᱟᱢᱟ᱾ ᱫᱟᱞ ᱜᱚᱡ ᱜᱚᱫᱤᱧ ᱨᱮᱦᱚᱸ ᱥᱩᱜᱤᱭᱟᱜ ᱠᱷᱚᱵᱚᱨ ᱫᱚ ᱚᱦᱚᱧ ᱞᱟᱹᱭ ᱠᱮᱭᱟ᱾ ᱵᱟᱹᱭᱥᱩ, ᱞᱟᱹᱭᱟᱢ ᱥᱮ ᱵᱟᱝᱟ? ᱳ, ᱟ, ᱳ, ᱟ, ᱟ! ᱤᱱᱥᱯᱮᱠᱴᱚᱨ ᱥᱚᱝᱠᱚᱨ ᱵᱟᱹᱵᱩ, ᱱᱟᱜᱼᱟᱭ ᱛᱟᱨᱟ ᱛᱷᱟᱱᱟ ᱵᱟᱹᱵᱩᱭ ᱚᱞ ᱠᱩᱞ ᱟᱠᱟᱫᱼᱟ᱾ ᱚ, ᱵᱟᱹᱥᱩᱣᱟᱜ ᱡᱟᱢᱤᱱ ᱚᱰᱟᱨ ᱦᱩᱭ ᱟᱠᱟᱱᱟ? ᱦᱳᱭ ᱥᱚᱝᱠᱚᱨ ᱵᱟᱹᱵᱩ᱾ ᱟᱪᱪᱷᱟ, ᱵᱟᱹᱥᱩᱣᱟᱜ ᱚᱱᱛᱚᱨ ᱵᱷᱤᱛᱤᱨ ᱠᱷᱚᱱᱟᱜ ᱥᱩᱜᱤᱭᱟᱜ ᱠᱷᱚᱵᱚᱨᱮᱢ ᱥᱩ ᱩᱰᱩᱠ ᱫᱟᱲᱮᱭᱟᱫᱟ ᱥᱮ ᱵᱟᱝᱟ? ᱵᱟᱝᱟ, ᱢᱮᱱᱠᱷᱟᱱ ᱢᱤᱫ ᱫᱤᱱ ᱦᱤᱞᱳᱜ ᱡᱚᱛᱚ ᱠᱟᱛᱷᱟᱧ ᱜᱮᱡ ᱥᱤᱴᱷᱟᱹ ᱩᱰᱩᱠ ᱜᱮᱭᱟ, ᱟᱥᱟᱢᱤᱧ ᱜᱚᱴᱟ ᱦᱚᱪᱚᱭ ᱜᱮᱭᱟ᱾ ᱵᱟᱢ ᱫᱟᱲᱮᱭᱟᱜᱼᱟ᱾ ᱵᱟᱹᱥᱩᱣᱟᱜ ᱚᱱᱛᱚᱨ ᱨᱮ ᱥᱩᱜᱤᱭᱟᱜ ᱰᱚᱜᱚᱨ ᱛᱟᱦᱮᱱ ᱨᱮᱥᱮᱫ ᱮᱢ ᱧᱟᱢ ᱫᱟᱲᱮᱭᱟᱜᱼᱟ? ᱵᱟᱲᱟᱭᱟᱢ, ᱵᱟᱹᱥᱩᱣᱟᱜ ᱚᱱᱛᱚᱨ ᱨᱤᱞᱟᱹᱢᱟᱞᱟ ᱰᱟᱹᱰᱤ ᱠᱩᱧ ᱫᱟᱜ ᱠᱷᱚᱱ ᱦᱚᱸ ᱡᱤᱭᱟᱹᱲ ᱜᱮᱭᱟ᱾ ᱡᱟᱦᱟᱸ ᱛᱤᱱᱟᱹᱜ ᱡᱤᱭᱟᱹᱲ ᱦᱚᱲ ᱜᱮ ᱦᱩᱭ ᱦᱚᱪᱚᱱᱚᱜ ᱮ, ᱡᱚᱛᱚ ᱦᱚᱲᱟᱜ ᱦᱚᱲᱢᱚ ᱨᱮᱜᱮ ᱠᱤᱲᱢᱤ ᱫᱚᱠᱚ ᱛᱟᱦᱮᱱ ᱜᱮᱭᱟ᱾ ᱟᱯᱮ ᱞᱮᱠᱟᱱ ᱦᱚᱲ ᱜᱮ ᱩᱱᱠᱩ ᱠᱤᱲᱢᱤ ᱫᱚᱯᱮ ᱥᱤᱞᱜᱟᱹᱣ ᱠᱟᱛᱮ ᱦᱚᱲ ᱫᱚᱯᱮ ᱵᱟᱹᱲᱤᱡ ᱦᱚᱪᱚ ᱠᱚᱣᱟ᱾ ᱵᱩᱰᱷᱮᱱ ᱜᱚᱢᱠᱮ, ᱵᱟᱹᱲᱤᱡᱮᱜ ᱟᱢ᱾ ᱟᱢ ᱛᱤᱱᱟᱹᱜ ᱮᱢ ᱵᱩᱜᱤ ᱟᱠᱟᱫ, ᱤᱱᱥᱯᱮᱠᱴᱚᱨ? ᱛᱚᱵᱮ ᱟᱢᱟᱜ ᱢᱮᱱ ᱫᱚ ᱵᱟᱹᱥᱩᱭ ᱱᱤᱨᱫᱩᱥᱤ ᱜᱮᱭᱟ? ᱵᱮᱥ, ᱛᱚᱵᱮ ᱫᱩᱥᱤ ᱫᱚᱭ ᱦᱩᱭᱩᱜ ᱠᱟᱱᱟ ᱟᱢ, ᱦᱮᱸ ᱥᱮ? ᱤᱧᱤᱧ ᱵᱟᱲᱟᱭ ᱜᱮ ᱛᱟᱦᱮᱸᱫ ᱟᱢ ᱱᱚᱣᱟ ᱠᱟᱛᱷᱟᱢ ᱢᱤᱛᱟᱹᱧᱟ ᱢᱮᱱᱛᱮ, ᱪᱮᱫᱟᱜ ᱥᱮ ᱟᱢ ᱫᱚ ᱢᱤᱫᱴᱟᱝ ᱵᱷᱟᱝᱠᱟᱲᱟ ᱯᱩᱞᱤᱥ᱾ ᱱᱚᱣᱟ ᱠᱮᱥ ᱨᱮ ᱛᱮᱦᱮᱧ ᱵᱟᱹᱥᱩᱭ ᱫᱚᱥ ᱟᱠᱟᱱᱟ, ᱵᱟᱭ ᱜᱚᱴᱟ ᱞᱮᱱᱠᱷᱟᱱ ᱜᱟᱯᱟ ᱫᱚ ᱤᱧᱮᱢ ᱫᱚᱥᱤᱧᱟ, ᱢᱮᱭᱟᱝ ᱫᱚ ᱟᱨ ᱢᱤᱫ ᱦᱚᱲ, ᱮᱸᱫᱽᱨᱟᱭ ᱫᱚ ᱟᱨᱦᱚᱸ ᱚᱠᱚᱭ ᱪᱚᱝ ᱵᱟ᱾ ᱦᱟᱲᱟᱢ ᱜᱤᱫᱤ ᱢᱟᱹᱡᱷᱤ ᱦᱟᱲᱟᱢ ᱛᱤᱱᱟᱹᱜ ᱜᱟᱱᱮ ᱛᱟᱯᱟᱜ ᱟᱠᱟᱣᱟᱫ ᱢᱮᱭᱟ? ᱢᱟᱱᱮ? ᱢᱟᱱᱮ ᱫᱚ ᱢᱟᱱᱥᱤᱠ᱾ ᱵᱩᱰᱷᱮᱱ, ᱱᱚᱰᱮ ᱠᱷᱚᱱᱮᱢ ᱱᱤᱠᱟᱹᱞ ᱜᱚᱫᱚᱜᱼᱟ ᱥᱮ ᱵᱟᱝ? ᱪᱮᱫᱟᱜ? ᱥᱟᱹᱨᱤ ᱠᱟᱛᱷᱟᱧ ᱢᱮᱱ ᱠᱮᱫ ᱛᱮ? ᱪᱮᱫᱟᱜ ᱥᱟᱹᱨᱤ ᱠᱟᱛᱷᱟᱢ ᱢᱮᱱ ᱟᱠᱟᱜᱼᱟ? ᱟᱢᱮᱢ ᱵᱟᱰᱟᱭᱟ, ᱯᱩᱞᱤᱥᱟᱜ ᱠᱟᱱᱣᱟ ᱜᱮ ᱱᱚᱝᱠᱟᱱᱟ, ᱥᱟᱹᱨᱤ ᱠᱟᱛᱷᱟ ᱟᱹᱛᱷᱟᱹᱣᱲᱤ ᱟᱹᱣᱨᱤ ᱠᱚ ᱩᱴᱠᱟᱹᱣ ᱧᱟᱢ ᱵᱷᱩᱨ ᱯᱟᱥᱠᱟ ᱠᱟᱭᱟ ᱠᱚ ᱛᱟᱦᱮᱱᱟ᱾ ᱛᱚᱵᱮ ᱨᱚᱦᱚᱲ ᱰᱟᱹᱦᱤ ᱨᱮ ᱯᱟᱥᱠᱟ ᱞᱮᱠᱷᱟᱱ ᱵᱳᱣᱟᱲ ᱫᱚ ᱵᱟᱠᱚ ᱧᱟᱢᱚᱜᱼᱟ, ᱟᱨ ᱠᱷᱟᱫ ᱠᱷᱟᱫ ᱞᱚᱥᱚᱫ ᱨᱮ ᱜᱮᱞᱮᱡ ᱞᱮᱠᱷᱟᱱ ᱯᱩᱴᱠᱟᱹ ᱦᱚᱸ ᱵᱟᱠᱚ ᱧᱟᱢᱚᱜᱼᱟ᱾ ᱵᱩᱰᱷᱮᱱ ᱜᱚᱢᱠᱮ, ᱨᱚᱲ ᱵᱟᱹᱲᱛᱤ ᱤᱫᱤ ᱜᱚᱫᱮᱜ ᱟᱢ᱾ ᱥᱚᱝᱠᱚᱨ ᱵᱟᱹᱵᱩ, ᱢᱟᱹᱡᱷᱤ ᱦᱟᱲᱟᱢᱟᱜ ᱠᱚᱲᱟᱢ ᱪᱮᱴᱟᱜ ᱵᱷᱮᱛᱟᱝ ᱨᱩ ᱛᱮ ᱨᱟᱹᱥᱠᱟᱹ ᱜᱮᱢ ᱞᱩᱦᱩᱠ ᱡᱚᱝ ᱠᱟᱱᱟ᱾ ᱦᱚᱲ ᱞᱮᱠᱟᱱ ᱦᱚᱲ ᱢᱮᱱᱛᱮ ᱵᱟᱢ ᱵᱟᱛᱟᱣ ᱜᱚᱫᱤᱧ ᱠᱟᱱᱛᱮ ᱞᱩᱦᱩᱠ ᱯᱤᱪᱷᱤᱢ ᱠᱚᱞᱥᱟᱦᱤᱧ ᱠᱚᱞᱥᱟᱦᱤᱧ ᱠᱟᱱᱟ᱾ ᱤᱠᱷᱟᱹᱱ ᱴᱷᱤᱠᱟᱹ ᱫᱚᱦᱚᱭᱟᱢ, ᱡᱟᱦᱟᱸ ᱞᱮᱠᱟᱢ ᱥᱚᱢᱵᱚᱫ ᱮᱢᱟᱱ ᱞᱮᱱᱠᱷᱟᱱ ᱢᱤᱫᱴᱟᱝ ᱦᱚᱸ ᱰᱟᱴᱟ ᱵᱟᱝ ᱛᱟᱦᱮᱱ ᱛᱟᱢᱟ᱾ ᱤᱧ ᱨᱤᱠᱟᱹ ᱞᱮᱠᱷᱟᱱ ᱨᱩᱭᱦᱟᱹ ᱞᱮᱠᱟᱱ ᱦᱚᱲ ᱫᱚ ᱠᱤᱨᱤᱧ ᱠᱟᱛᱮᱧ ᱟᱹᱠᱷᱨᱤᱧ ᱜᱚᱫ ᱠᱟᱭᱟ᱾ ᱧᱟᱯᱟᱢ ᱞᱮᱱᱠᱷᱟᱱᱮᱢ ᱞᱟᱹᱭ ᱟᱭᱟ᱾ ᱟᱢᱤᱡ ᱪᱟᱠᱚᱨ ᱠᱟᱹᱱᱟᱹᱧ, ᱦᱩᱠᱩᱢᱟᱹᱧ ᱠᱟᱱ ᱫᱚᱢ᱾ ᱚ, ᱟᱢ ᱢᱟ ᱵᱟᱹᱛᱷᱤᱡ ᱢᱟᱹᱡᱷᱤ ᱦᱟᱲᱟᱢ ᱨᱩᱭᱦᱟᱹ ᱥᱚᱨᱮᱱᱤᱡ ᱵᱟᱨᱚ ᱢᱟᱹᱥᱤᱭᱟᱹ᱾ ᱛᱚᱵᱮ ᱟᱢ ᱞᱮᱠᱟᱱᱟᱜ ᱯᱩᱞᱤᱥ ᱛᱚᱞᱟᱥᱟᱜ ᱠᱷᱚᱱ ᱫᱚ ᱚᱡᱷᱟ ᱠᱚᱣᱟᱜ ᱥᱩᱱᱩᱢ ᱠᱷᱟᱹᱲᱤ ᱜᱮ ᱱᱟᱯᱟᱭᱟ, ᱵᱩᱡᱷᱟᱹᱣ ᱠᱮᱜᱼᱟᱢ? ᱵᱟᱹᱥᱩ ᱵᱮᱴᱟ, ᱪᱚᱞᱚ ᱞᱟᱝ᱾ ᱮᱭ, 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 ᱵᱟᱞᱚᱠ, ᱦᱟᱯᱮ ᱥᱮ, ᱟᱸᱡᱚᱢ ᱢᱮ, ᱥᱟᱨᱟ ᱜᱷᱟᱹᱲᱤᱡ ᱱᱚᱝᱠᱟᱢ ᱦᱟᱞᱵᱟᱞ ᱠᱷᱟᱱᱤᱧ ᱨᱟᱜ ᱩᱛᱟᱹᱨᱟ, ᱦᱟᱸ᱾ ᱨᱟᱜ ᱦᱚᱪᱚ ᱢᱮ ᱞᱟᱹᱜᱤᱫ ᱜᱮᱛᱚᱧ ᱪᱷᱩᱴᱟᱹᱣ ᱟᱠᱟᱱᱟ᱾ ᱤᱧ ᱨᱟᱜ ᱞᱮᱠᱷᱟᱱ ᱟᱢᱮᱢ ᱵᱷᱩᱞᱟᱹᱣ ᱫᱟᱲᱮᱭᱟᱹᱧ ᱛᱮ? ᱪᱮᱫᱟᱜ ᱵᱟᱝ ᱛᱮ? ᱪᱤᱠᱟᱹᱛᱮ ᱢᱟᱥᱮ? ᱪᱤᱠᱟᱹᱛᱮ? ᱯᱟᱨᱠᱚᱢ ᱨᱤᱧ ᱜᱤᱛᱤᱡ ᱢᱮᱛᱮ, ᱜᱤᱫᱽᱨᱟᱹ ᱞᱮᱠᱟᱧ ᱨᱩᱠᱩ ᱞᱮᱢ ᱠᱷᱟᱱ ᱵᱟᱢ ᱛᱷᱤᱨᱚᱜᱼᱟ? ᱡᱟᱹᱯᱤᱫ ᱩᱛᱟᱹᱨ ᱛᱮᱢ ᱠᱩᱠᱢᱩ ᱛᱚᱨᱟᱭᱟ ᱥᱮ ᱵᱟᱝᱟ? ᱮᱱᱛᱮ ᱨᱮᱦᱚᱸ ᱵᱟᱹᱧ ᱛᱷᱤᱨᱚᱜ ᱠᱷᱟᱱ? ᱠᱩᱠᱩ ᱰᱩᱵᱩᱨ ᱢᱤᱭᱟᱹᱧ᱾ ᱛᱚᱵᱮ ᱨᱮᱦᱚᱸ ᱵᱟᱹᱧ ᱛᱷᱤᱨᱚᱜ ᱠᱷᱟᱱ? ᱥᱮᱯᱮᱧ ᱠᱟᱛᱮ ᱵᱟᱦᱟ ᱵᱟᱜᱟᱱ ᱨᱤᱧ ᱞᱚᱠᱟ ᱪᱮᱨᱮᱡ ᱢᱮᱭᱟ᱾ ᱢᱮᱱ ᱠᱟᱜ ᱢᱮ, ᱮᱱᱛᱮ ᱨᱮᱦᱚᱸ ᱵᱟᱹᱧ ᱛᱷᱤᱨ ᱞᱮᱱᱟ, ᱮᱱᱠᱷᱟᱱ? ᱮᱱᱠᱷᱟᱱ ᱫᱮᱭᱟ ᱨᱮ ᱞᱟᱫᱮ ᱠᱟᱛᱮᱧ ᱠᱷᱟᱹᱰᱩ ᱟᱹᱪᱩᱨ ᱢᱮᱭᱟ᱾ ᱮᱱᱦᱚᱸ ᱵᱟᱝ ᱠᱷᱟᱱ? ᱦᱚᱵᱚᱨ ᱠᱟᱛᱮᱧ ᱪᱚᱜ ᱟᱢᱟ ᱟᱨ ᱢᱚᱪᱟ ᱯᱮᱨᱮᱡ ᱫᱩᱞᱟᱹᱲᱤᱧ ᱟᱡᱚ ᱟᱢᱟ᱾ ᱠᱟᱹᱴᱩᱵ ᱨᱤᱧ ᱜᱮᱨ ᱞᱮᱢ ᱠᱷᱟᱱ? ᱮᱱᱠᱷᱟᱱ ᱫᱚ ᱤᱧ ᱨᱟᱜ ᱩᱛᱟᱹᱨ ᱠᱮᱭᱟ᱾ ᱤᱧ ᱫᱩᱧ ᱞᱟᱸᱫᱟ ᱩᱛᱟᱹᱨ ᱠᱮᱭᱟ᱾ ᱟᱢᱟᱜ ᱞᱟᱸᱫᱟ ᱜᱮᱛᱚ ᱵᱟᱝ ᱵᱩᱜᱤ ᱛᱟᱢᱟ, ᱨᱩᱯᱟᱹᱞᱤ᱾ ᱪᱤᱠᱟᱹᱛᱮ? ᱟᱢᱟᱜ ᱞᱟᱸᱫᱟ ᱛᱮᱜᱮ ᱛᱚ ᱤᱧ ᱫᱚᱢ ᱪᱷᱟᱸᱫᱟ ᱟᱸᱫᱷᱟ ᱟᱠᱟᱫᱤᱧᱟ, ᱨᱩᱯᱟᱹᱞᱤ᱾ ᱟᱨ ᱨᱟᱜ ᱛᱤᱧ ᱫᱚ? ᱟᱢᱮᱢ ᱨᱟᱜ ᱞᱮᱠᱷᱟᱱ ᱠᱚᱲᱟᱢ ᱨᱮ ᱢᱟᱜ ᱟᱠᱟᱫᱤᱧ ᱞᱮᱠᱟᱧ ᱵᱩᱡᱷᱟᱹᱣᱟ᱾ ᱟᱭᱩ, ᱫᱩᱞᱟᱹᱲ ᱠᱷᱚᱱ ᱫᱩᱞᱟᱹᱲ ᱫᱷᱟᱹᱵᱤᱡ ᱫᱚ ᱱᱟ᱾ ᱟᱢᱟᱜ ᱢᱩᱞᱩᱡ ᱞᱟᱸᱫᱟ ᱥᱟᱺᱜᱤᱧ ᱠᱷᱚᱱᱮ ᱥᱤᱸᱜᱟᱹᱨᱤᱧ, ᱟᱢᱟᱜ ᱥᱤᱵᱤᱞ ᱟᱲᱟᱝ ᱡᱟᱹᱯᱤᱫ ᱠᱷᱚᱱᱮ ᱟᱺᱜᱤᱨᱤᱧ᱾ ᱪᱮᱫᱟᱜ ᱮᱢ ᱱᱚᱝᱠᱟᱱᱟ ᱜᱟᱛᱮ, ᱤᱧ ᱢᱟᱢ ᱠᱚᱝᱠᱟ ᱠᱤᱫᱤᱧᱟ᱾ ᱪᱮᱫᱟᱜ ᱮᱢ ᱱᱚᱝᱠᱟᱱᱟ ᱜᱟᱛᱮ, ᱤᱧ ᱢᱟᱢ ᱠᱚᱝᱠᱟ ᱠᱤᱫᱤᱧᱟ᱾ ᱟᱢᱟᱜ ᱫᱩᱞᱟᱹᱲ ᱢᱚᱱᱮ ᱠᱩᱠᱢᱩ ᱠᱷᱚᱱᱮ ᱮᱵᱷᱮᱱᱤᱧ, ᱟᱢᱟᱜ ᱥᱚᱦᱚᱨ ᱠᱷᱚᱱᱮ ᱵᱚᱸᱜᱟ ᱞᱮᱠᱟ ᱪᱟᱯᱟᱲᱤᱧ᱾ ᱪᱮᱫᱟᱜ ᱮᱢ ᱱᱚᱝᱠᱟᱱᱟ ᱜᱟᱛᱮ, ᱤᱧ ᱢᱟᱢ ᱠᱚᱝᱠᱟ ᱠᱤᱫᱤᱧᱟ᱾ ᱪᱮᱫᱟᱜ ᱮᱢ ᱱᱚᱝᱠᱟᱱᱟ ᱜᱟᱛᱮ, ᱤᱧ ᱢᱟᱢ ᱠᱚᱝᱠᱟ ᱠᱤᱫᱤᱧᱟ᱾ ᱯᱟᱲᱦᱟᱣ ᱢᱚᱱᱮ ᱵᱟᱹᱱᱩᱜ, ᱡᱟᱹᱯᱤᱫ ᱵᱟᱹᱱᱩᱜ ᱢᱮᱫ ᱨᱮ, ᱨᱮᱸᱜᱮᱡ ᱛᱮᱛᱟᱝ ᱵᱟᱹᱱᱩᱜ, ᱪᱤᱠᱟᱹᱭᱮᱱᱟᱹᱧ ᱪᱮᱫ ᱨᱮ? ᱟᱹᱱᱟᱹᱲᱤᱭᱟᱹ ᱜᱟᱛᱮ ᱛᱤᱧ, ᱛᱤᱥᱮᱢ ᱟᱯᱱᱟᱨᱤᱧᱟ? ᱟᱹᱱᱟᱹᱲᱤᱭᱟᱹ ᱜᱟᱛᱮ ᱛᱤᱧ, ᱛᱤᱥᱮᱢ ᱟᱯᱱᱟᱨᱤᱧᱟ? ᱨᱚᱯᱚᱲ ᱡᱚᱝᱜᱮ ᱥᱟᱱᱟᱧ ᱤᱧ ᱫᱚ ᱟᱢ ᱥᱟᱶ ᱱᱤᱡᱟᱞᱟ, ᱠᱷᱤᱞᱰᱩ ᱮᱱᱮᱡ ᱥᱟᱱᱟᱧ ᱥᱤᱸᱜᱤ ᱧᱤᱫᱟᱹ ᱚᱢᱮᱞᱟ, ᱞᱮᱞᱦᱟ ᱢᱚᱱᱮ ᱫᱚ ᱜᱟᱛᱮ ᱟᱢ ᱨᱮ ᱥᱟᱸᱜᱷᱟᱭᱮᱱ ᱛᱤᱧᱟ᱾ ᱞᱮᱞᱦᱟ ᱢᱚᱱᱮ ᱫᱚ ᱜᱟᱛᱮ ᱚᱦᱟᱭ ᱟᱢ ᱨᱮ ᱥᱟᱸᱜᱷᱟᱭᱮᱱ ᱛᱤᱧᱟ᱾ ᱨᱩᱯᱟᱹᱞᱤ, ᱜᱟᱯᱟ ᱜᱮ ᱠᱚᱞᱮᱡᱽ ᱪᱷᱩᱴᱤᱜ ᱠᱟᱱᱟ᱾ ᱟᱢᱮᱢ ᱪᱟᱞᱟᱜᱼᱟ ᱟᱯᱮ ᱚᱲᱟᱜ ᱥᱟᱺᱜᱤᱧ ᱫᱤᱥᱚᱢ ᱠᱷᱮᱨᱣᱟᱲ ᱢᱩᱞᱩᱠ ᱛᱮ, ᱤᱧᱤᱧ ᱪᱟᱞᱟᱜᱼᱟ ᱟᱞᱮ ᱚᱲᱟᱜ ᱥᱟᱺᱜᱤᱧ ᱱᱟᱢᱟᱞ ᱫᱤᱥᱚᱢ ᱛᱮ᱾ ᱠᱚᱯᱮᱭᱚᱜ ᱛᱮᱦᱚᱸ ᱵᱟᱞᱟᱝ ᱧᱮᱯᱮᱞ ᱧᱟᱯᱟᱢᱟ, ᱦᱚᱯᱚᱦᱚ ᱛᱮᱦᱚᱸ ᱵᱟᱞᱟᱝ ᱟᱯᱟᱱ ᱡᱚᱢᱟ᱾ ᱟᱨᱦᱚᱸ ᱛᱤᱥ ᱚᱠᱟ ᱨᱮᱞᱟᱝ ᱧᱟᱯᱟᱢᱟ ᱥᱮ ᱵᱟᱝᱟ, ᱵᱟᱝ ᱞᱟᱹᱭᱚᱜᱚᱜ ᱠᱟᱱᱟ᱾ ᱪᱮᱫᱟᱜ? ᱪᱮᱫᱟᱜ ᱫᱚ ᱛᱤᱥ ᱦᱚᱸ ᱵᱟᱞᱟᱝ ᱧᱟᱯᱟᱢᱟ ᱟᱞᱳᱠ? ᱠᱚᱞᱮᱡᱽ ᱯᱟᱲᱦᱟᱣ ᱤᱧᱟᱹᱜ ᱱᱚᱰᱮ ᱜᱮ ᱛᱷᱩᱠᱟᱹᱢ ᱛᱟᱦᱮᱸᱭᱮᱱᱟ ᱨᱩᱯᱟᱹᱞᱤ᱾ ᱤᱧ ᱟᱭᱳ ᱫᱚ ᱵᱟᱭ ᱯᱟᱲᱦᱟᱣ ᱫᱟᱲᱮᱭᱟᱹᱧᱟ᱾ ᱱᱤᱭᱟᱹ ᱡᱟᱦᱟᱸ ᱩᱰᱟᱹᱝ ᱯᱟᱲᱦᱟᱣ ᱛᱮ ᱡᱟᱦᱟᱸ ᱨᱮ ᱪᱟᱹᱠᱨᱤ ᱛᱮᱱᱟᱜ ᱤᱧ ᱧᱟᱢ ᱠᱷᱟᱱ ᱢᱟ ᱵᱩᱜᱤ ᱠᱟᱛᱷᱟ, ᱵᱟᱝᱠᱷᱟᱱ ᱡᱟᱦᱟᱸ ᱨᱮᱜᱮ ᱜᱩᱛᱤ ᱦᱩᱭᱩᱜ ᱛᱤᱧᱟ᱾ ᱢᱮᱱᱠᱷᱟᱱ ᱟᱢᱤᱧ ᱦᱤᱲᱤᱧ ᱢᱮᱭᱟ ᱪᱤᱠᱟᱹᱛᱮ ᱨᱩᱯᱟᱹᱞᱤ? ᱪᱮᱫᱟᱜ? ᱪᱮᱫᱟᱜ ᱮᱢ ᱦᱤᱲᱤᱧᱟ ᱵᱟᱞᱚᱠ? ᱫᱚᱦᱚ ᱚᱠᱟᱨᱤᱧ ᱫᱚᱦᱚ ᱢᱮ ᱛᱤᱧᱟ ᱨᱩᱯᱟᱹᱞᱤ? ᱟᱢᱮᱢ ᱥᱚᱵᱷᱟᱜ ᱞᱮᱠᱟᱱᱟᱜ ᱚᱲᱟᱜ ᱟᱞᱮᱭᱟᱜ ᱵᱟᱹᱱᱩᱜᱼᱟ᱾ ᱚᱠᱟ ᱞᱮᱠᱟᱛᱤᱧ ᱤᱫᱤ ᱢᱮᱭᱟ ᱨᱩᱯᱟᱹᱞᱤ? ᱪᱷᱤ ᱵᱟᱞᱚᱠ, ᱱᱚᱝᱠᱟ ᱫᱚ ᱪᱟᱜ ᱮᱢ ᱵᱟᱠᱷᱮᱲᱮᱜᱼᱟ? ᱟᱯᱮᱭᱟᱜ ᱚᱲᱟᱜ ᱫᱩᱣᱟᱹᱨ ᱧᱮᱞᱛᱮ ᱟᱢ ᱢᱟᱛᱚ ᱵᱟᱹᱧ ᱥᱤᱵᱤᱞ ᱟᱠᱟᱫ ᱢᱮᱭᱟ᱾ ᱤᱧ ᱨᱮ ᱟᱢᱟᱜ ᱜᱚᱨᱚᱡᱽ ᱧᱮᱞᱛᱮ ᱟᱢ ᱫᱚᱧ ᱥᱟᱹᱜᱟᱹᱭ ᱟᱠᱟᱫ ᱢᱮᱭᱟ᱾ ᱤᱧ ᱢᱟᱛᱚ ᱞᱟᱦᱟ ᱨᱮᱜᱤᱧ ᱞᱟᱹᱭ ᱟᱠᱟᱫ ᱢᱮᱭᱟ, ᱡᱟᱦᱟᱸ ᱨᱮᱜᱮᱢ ᱫᱚᱦᱚᱧᱟ, ᱚᱸᱰᱮ ᱜᱤᱧ ᱛᱟᱦᱮᱱᱟ᱾ ᱠᱩᱢᱵᱟᱹ ᱨᱮᱠᱷᱟᱱ ᱠᱩᱢᱵᱟᱹ ᱨᱮᱜᱮ, ᱫᱟᱨᱮ ᱵᱩᱴᱟᱹ ᱨᱮᱠᱷᱟᱱ ᱫᱟᱨᱮ ᱵᱩᱴᱟᱹ ᱨᱮᱜᱮ᱾ ᱢᱮᱱᱠᱷᱟᱱ ᱟᱯᱟᱥᱩᱞᱚᱜ ᱟᱞᱟᱝ ᱪᱤᱠᱟᱹᱛᱮ ᱨᱩᱯᱟᱹᱞᱤ? ᱱᱩᱱᱟᱹᱜ ᱮᱢ ᱯᱟᱲᱦᱟᱣ ᱟᱠᱟᱱᱟ, ᱡᱟᱦᱟᱸ ᱨᱮ ᱡᱟᱦᱟᱱᱟᱜ ᱠᱟᱹᱢᱤ ᱛᱮᱱᱟᱜ ᱵᱟᱢ ᱧᱟᱢ ᱛᱮ? ᱟᱨ ᱡᱩᱫᱤ ᱵᱟᱢ ᱧᱟᱢᱟ, ᱮᱱᱠᱷᱟᱱ ᱟᱢ ᱡᱟᱦᱟᱸ ᱨᱮ ᱜᱩᱛᱤᱢ ᱛᱟᱦᱮᱱᱟ, ᱤᱧ ᱦᱚᱸ ᱚᱸᱰᱮ ᱜᱮ ᱠᱟᱹᱲᱢᱤᱧ ᱛᱟᱦᱮᱱᱟ᱾ ᱢᱮᱱᱠᱷᱟᱱ ᱞᱟᱡᱟᱣ ᱚᱠᱟᱨᱤᱧ ᱫᱚᱦᱚᱭ ᱛᱤᱧᱟᱹ ᱨᱩᱯᱟᱹᱞᱤ? ᱚᱠᱛᱚ ᱨᱮᱭᱟᱜ ᱞᱟᱹᱠᱛᱤ ᱨᱮ ᱫᱮᱭᱟ ᱦᱩᱭᱩᱜᱼᱟ ᱵᱟᱞᱚᱠ, ᱵᱟᱝᱠᱷᱟᱱ ᱵᱟᱱᱟ ᱦᱚᱲ ᱜᱮᱞᱟᱝ ᱠᱚᱠᱚᱭᱟ᱾ ᱪᱤᱠᱟᱹ ᱟᱠᱟᱱᱟ? ᱮᱱᱛᱮ ᱨᱮᱦᱚᱸ ᱟᱞᱟᱝ ᱫᱚ ᱵᱟᱞᱟᱝ ᱵᱟᱯᱟᱜᱟ ᱵᱟᱞᱚᱠ᱾ ᱨᱩᱯᱟᱹᱞᱤ, ᱤᱧ ᱨᱮ ᱟᱢᱟᱜ ᱱᱩᱱᱟᱹᱜ ᱫᱩᱞᱟᱹᱲ ᱛᱮᱦᱮᱧᱤᱧ ᱵᱟᱰᱟᱭᱮᱜᱼᱟ᱾ ᱥᱟᱹᱨᱤᱧ ᱢᱮᱱᱮᱜᱼᱟ ᱨᱩᱯᱟᱹᱞᱤ, ᱟᱢ ᱵᱟᱹᱧ ᱧᱟᱢ ᱞᱮᱢ ᱠᱷᱟᱱ ᱠᱚᱝᱜᱟ ᱜᱤᱧ ᱠᱚᱝᱜᱟ ᱩᱛᱟᱹᱨᱚᱜᱼᱟ᱾ ᱤᱧ ᱦᱚᱸ ᱵᱟᱞᱚᱠ, ᱟᱢ ᱵᱟᱹᱧ ᱧᱟᱢ ᱞᱮᱢ ᱠᱷᱟᱱ᱾ ᱪᱷᱤ ᱨᱩᱯᱟᱹᱞᱤ, ᱟᱹᱣᱨᱤ ᱠᱷᱚᱱᱟᱜ ᱫᱚ ᱡᱤᱣᱤ ᱪᱮᱫ ᱮᱢ ᱞᱚᱭᱮᱫ ᱛᱟᱢᱟ? ᱵᱟᱝᱟ ᱵᱟᱞᱚᱠ, ᱜᱟᱯᱟ ᱠᱚᱞᱮᱡᱽ ᱪᱷᱩᱴᱤ ᱥᱟᱶ ᱛᱟᱨᱟ ᱤᱧ ᱫᱚ ᱥᱩᱛᱩᱜ ᱛᱟᱨᱟᱧ ᱢᱮ ᱟᱯᱮ ᱚᱲᱟᱜ᱾ ᱵᱟᱹᱧ ᱨᱩᱣᱟᱹᱲᱟ ᱡᱟᱱᱟᱢ ᱫᱤᱥᱚᱢ ᱡᱟᱱᱟᱢ ᱚᱲᱟᱜ᱾ ᱦᱤᱲᱤᱧ ᱥᱟᱹᱨᱤ ᱠᱚᱣᱟᱧ ᱟᱭᱳ ᱵᱟᱵᱟ ᱯᱮᱲᱟ ᱯᱟᱹᱲᱦᱟᱹ᱾ ᱵᱟᱹᱧ ᱩᱭᱦᱟᱹᱨᱟ ᱛᱚᱣᱟ ᱫᱟᱦᱟᱭ ᱡᱤᱞ ᱫᱟᱠᱟ᱾ ᱞᱟᱹᱭ ᱢᱮ ᱵᱟᱞᱚᱠ, ᱟᱢ ᱥᱟᱶᱛᱮ ᱜᱟᱯᱟᱢ ᱤᱫᱤ ᱛᱟᱨᱟᱧᱟ ᱛᱚ? ᱨᱩᱯᱟᱹᱞᱤ, ᱱᱩᱱᱟᱹᱜ ᱚᱞᱚᱜ ᱯᱟᱲᱦᱟᱣ ᱥᱮᱬᱟ ᱠᱟᱛᱮ ᱢᱩᱨᱩᱠᱷ ᱦᱚᱲ ᱠᱚ ᱞᱮᱠᱟ ᱞᱟᱝ ᱚᱡᱽ ᱠᱷᱟᱱ ᱟᱭᱳ ᱵᱟᱵᱟ ᱛᱤᱥ ᱦᱚᱸ ᱵᱟᱠᱚ ᱤᱠᱟᱹ ᱞᱟᱝᱟ᱾ ᱚᱱᱟᱛᱤᱧ ᱢᱮᱱᱮᱜᱼᱟ, ᱟᱢ ᱦᱚᱸ ᱪᱟᱞᱟᱣ ᱠᱟᱛᱮ ᱟᱯᱮ ᱚᱲᱟᱜ ᱨᱮ ᱞᱟᱹᱭ ᱟᱠᱚ ᱢᱮ, ᱤᱧ ᱦᱚᱸ ᱟᱞᱮ ᱚᱲᱟᱜ ᱨᱤᱧ ᱞᱟᱹᱭ ᱟᱠᱚᱣᱟ᱾ ᱥᱟᱨ ᱥᱟᱹᱜᱩᱱ ᱯᱟᱸᱡᱟ ᱠᱟᱛᱮ ᱦᱚᱲ ᱠᱚ ᱞᱮᱠᱟ ᱟᱞᱟᱝ ᱦᱚᱸ ᱜᱩᱲ ᱜᱩᱲ ᱞᱟᱝ ᱵᱟᱯᱞᱟᱜᱼᱟ᱾ ᱤᱧ ᱟᱭᱳ ᱪᱮᱛᱟ ᱤᱧ ᱫᱚ ᱟᱹᱰᱤ ᱦᱟᱨᱠᱮᱛ ᱛᱮ ᱦᱟᱨᱟ ᱟᱠᱟᱫᱤᱧᱟᱭ᱾ ᱟᱡᱟᱜ ᱠᱟᱛᱷᱟ ᱵᱟᱹᱧ ᱜᱤᱰᱤ ᱫᱟᱲᱮᱭᱟᱜᱼᱟ ᱨᱩᱯᱟᱹᱞᱤ᱾ ᱟᱢᱤᱡ ᱫᱩᱠᱷᱟᱹᱞᱤ ᱟᱭᱳ ᱱᱩᱭ ᱨᱩᱯᱟᱞᱤ ᱠᱩᱥᱤᱭᱟᱭᱟᱭ ᱛᱚ? ᱪᱮᱫᱟᱜ ᱵᱟᱝᱟ ᱨᱩᱯᱟᱹᱞᱤ, ᱟᱢᱟᱜ ᱯᱷᱳᱴᱳ ᱯᱟᱨᱚᱢᱮᱱ ᱪᱷᱩᱴᱤᱧ ᱩᱫᱩᱜ ᱟᱠᱟᱣᱫᱮᱭᱟ, ᱫᱚᱢᱮ ᱜᱮ ᱠᱩᱥᱤᱭᱟᱠᱟᱱᱟᱭ᱾ ᱥᱟᱹᱨᱤ? ᱵᱟᱢ ᱮᱲᱮᱧ ᱠᱟᱱᱟ ᱛᱚ? ᱪᱮᱫ ᱤᱧ ᱮᱲᱮ ᱢᱮᱭᱟ ᱨᱩᱯᱟᱹᱞᱤ? ᱤᱠᱷᱟᱹᱱ ᱟᱯᱮ ᱚᱲᱟᱜ ᱦᱚᱲ ᱜᱮ ᱤᱧ ᱫᱚ ᱠᱩᱥᱤᱭᱟᱹᱧᱟ ᱥᱮ ᱱᱟᱜ ᱵᱟᱝᱟ? ᱚᱠᱚᱭ ᱟᱢ ᱫᱚ ᱵᱟᱭ ᱠᱩᱥᱤᱭᱟᱢᱟᱭ ᱵᱟᱞᱚᱠ? ᱤᱧᱟᱜ ᱠᱩᱥᱤ ᱪᱮᱛᱟᱱ ᱨᱮ ᱟᱞᱮ ᱚᱲᱟᱜ ᱦᱚᱲ ᱚᱠᱚᱭ ᱦᱚᱸ ᱵᱟᱝ ᱵᱟᱠᱚ ᱞᱟᱹᱭᱟ᱾ ᱥᱟᱹᱨᱤ ᱢᱮᱱᱮᱫᱼᱟ ᱨᱩᱯᱟᱹᱞᱤ, ᱵᱟᱢ ᱮᱲᱮᱧ ᱠᱟᱱᱟ ᱛᱚ? ᱟᱢᱤᱧ ᱮᱲᱮ ᱞᱮᱢ ᱠᱷᱟᱱ ᱤᱧ ᱜᱮᱛᱚᱧ ᱮᱲᱮ ᱦᱚᱪᱚᱜᱼᱟ᱾ ᱮᱭ ᱵᱟᱞᱚᱠ, ᱜᱟᱯᱟ ᱦᱟᱵᱲᱟ ᱫᱷᱟᱹᱵᱤᱡ ᱮᱢ ᱠᱚᱭᱚᱜ ᱜᱚᱫ ᱠᱟᱹᱧᱟ? ᱠᱷᱟᱹᱞᱤ ᱠᱚᱭᱚᱜ ᱥᱩᱢᱩᱝ ᱫᱚ ᱵᱟᱝᱟ ᱨᱩᱯᱟᱹᱞᱤ, ᱜᱟᱹᱰᱤ ᱫᱷᱟᱹᱵᱤᱡ ᱤᱧ ᱫᱮᱡ ᱦᱚᱴᱚ ᱠᱟᱢᱟ᱾ ᱨᱩᱯᱟᱹᱞᱤ, ᱮᱭ ᱨᱩᱯᱟᱹᱞᱤ, ᱢᱟᱥᱮ ᱢᱤᱫ ᱫᱷᱟᱣ ᱢᱩᱞᱩᱡ ᱢᱟᱪᱷᱟ ᱞᱟᱸᱫᱟ ᱜᱚᱫ ᱠᱟᱜ ᱢᱮ᱾ ᱤᱧ ᱫᱚ ᱵᱟᱝ᱾ ᱵᱟᱢ ᱞᱟᱸᱫᱟᱭᱟ? ᱮᱭ, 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 ᱵᱟᱞᱚᱠ, ᱦᱟᱯᱮ ᱥᱮ, ᱦᱟᱯᱮ ᱥᱮ, ᱟᱞᱚᱢ ᱜᱩᱛᱩᱞᱟᱹᱧᱟ, ᱫᱚᱢᱮᱧ ᱵᱩᱠᱲᱩᱜ ᱠᱟᱱᱟ᱾ ᱟᱢ ᱫᱚ ᱚᱱᱮ ᱚᱱᱠᱟ ᱟᱸᱡᱚᱢ ᱜᱮ ᱵᱟᱢ ᱟᱸᱡᱚᱢᱟ᱾ ᱳᱦᱳ, ᱚᱡᱽ ᱜᱮ ᱱᱟᱜ ᱵᱟᱝ ᱪᱟᱵᱟ ᱞᱮᱱ ᱛᱟᱭ ᱫᱚ, ᱠᱚᱵᱚᱡ ᱜᱮ ᱱᱟᱜ ᱵᱟᱹᱧ ᱠᱚᱵᱚᱡ ᱫᱟᱲᱮᱭᱟᱫᱮ ᱫᱚ᱾ ᱵᱟᱯᱞᱟ ᱛᱟᱭᱚᱢ ᱫᱚ ᱱᱟᱦᱟᱜ ᱛᱤᱱᱟᱹᱜ ᱪᱚᱢ ᱡᱟᱞᱟ ᱪᱟᱵᱟᱧᱟ, ᱦᱟᱭ ᱨᱮ ᱵᱟᱥ ᱵᱟᱞᱚᱠ᱾ ᱵᱟᱝᱟ ᱫᱩᱠᱷᱤᱭᱟᱹ, ᱵᱟᱝᱟ ᱫᱩᱠᱷᱤᱭᱟᱹ᱾ ᱟᱲᱟᱜ ᱠᱟᱹᱧ ᱢᱮ ᱫᱩᱠᱷᱤᱭᱟᱹ᱾ ᱵᱟᱝᱟ᱾ ᱫᱩᱠᱷᱤᱭᱟᱹ! ᱟᱫᱩᱨᱤ ᱟᱲᱟᱜ ᱠᱟᱛᱮ ᱚᱪᱚᱜ ᱠᱷᱟᱱ ᱚᱪᱚᱜ ᱦᱚᱫᱚᱜ ᱢᱮ, ᱟᱨ ᱵᱟᱝᱠᱷᱟᱱ ᱱᱚᱰᱮ ᱜᱮᱧ ᱢᱟᱜ ᱯᱷᱟᱹᱲᱤ ᱯᱷᱟᱹᱲᱤ ᱜᱚᱫ ᱠᱟᱢᱟ᱾ ᱮᱸᱜᱟᱢᱮᱢ ᱟᱫᱩᱨᱤ ᱫᱚ ᱮᱸᱜᱟᱢᱮ ᱦᱩᱭᱩᱜ ᱛᱮ ᱡᱚᱲᱟᱣ ᱠᱟᱱᱟᱢ, ᱦᱟ? ᱟᱫᱩᱨᱤ ᱟᱞᱚᱢ ᱯᱤᱲᱦᱟᱹ ᱯᱷᱟᱱᱴᱮᱜᱼᱟ, ᱵᱟᱝᱠᱷᱟᱱᱤᱧ ᱡᱟᱸᱵᱮ ᱩᱛᱟᱹᱨ ᱢᱮᱭᱟ᱾ ᱵᱟᱹᱥᱩ, ᱩᱱᱟᱹᱜ ᱦᱟᱹᱥᱩᱢ ᱠᱟᱱ ᱠᱷᱟᱱ ᱱᱚᱛᱮ ᱫᱮᱭᱟ ᱠᱟᱛᱮ ᱮᱴᱟᱜ ᱥᱮᱱ ᱠᱚᱭᱚᱜ ᱦᱟᱛᱟᱲ ᱢᱮ᱾ ᱤᱧᱟᱜ ᱨᱟᱹᱜᱤ ᱚᱨᱦᱟᱣ ᱞᱮᱱᱠᱷᱟᱱ ᱟᱫᱚᱧ ᱟᱲᱟᱜ ᱠᱟᱭᱟ ᱱᱟ᱾ ᱪᱟᱞ ᱪᱟᱴᱟ, ᱛᱮᱦᱮᱧ ᱫᱚᱧ ᱵᱚᱸᱜᱟ ᱩᱛᱟᱹᱨ ᱢᱮᱭᱟ᱾ ᱫᱩᱠᱷᱤᱭᱟᱹ! ᱵᱟᱝᱟ ᱵᱟᱹᱥᱩ, ᱟᱞᱚᱢ ᱢᱟᱜᱮᱭᱟ᱾ ᱵᱟᱝᱟ ᱵᱟᱹᱥᱩ, ᱟᱞᱚᱢ ᱢᱟᱜᱮᱭᱟ᱾ ᱯᱟᱹᱥᱤ ᱠᱷᱩᱱᱴᱤ ᱨᱮ ᱵᱟᱝᱠᱷᱟᱱ ᱠᱚ ᱟᱠᱟ ᱩᱛᱟᱹᱨ ᱢᱮᱭᱟ᱾ ᱯᱟᱹᱥᱤ ᱠᱷᱟᱱ ᱠᱚ ᱯᱟᱹᱥᱤᱧ ᱤᱧᱟᱜ ᱟᱫᱚᱨᱤ, ᱮᱱᱛᱮ ᱱᱩᱭ ᱵᱷᱮᱲᱟ ᱫᱚ ᱨᱟᱯᱟᱜ ᱨᱚᱝᱜᱚ ᱠᱟᱭ ᱨᱮᱭᱟᱜ ᱤᱧ ᱡᱩᱛ ᱴᱷᱤᱠ ᱞᱮᱜᱮ᱾ ᱱᱩᱭ ᱜᱤᱫᱤ ᱵᱚᱛᱚᱨ ᱛᱮ ᱟᱵᱚ ᱟᱹᱛᱩ ᱨᱮᱱ ᱠᱩᱲᱤ ᱥᱩᱠ ᱛᱮ ᱢᱤᱫ ᱧᱤᱫᱟᱹ ᱜᱟᱱ ᱦᱚᱸ ᱵᱟᱠᱚ ᱠᱩᱠᱢᱩ ᱟᱸᱜᱟ ᱫᱟᱲᱮᱭᱟᱜ ᱠᱟᱱᱟ᱾ ᱵᱟᱝᱟ ᱵᱟᱹᱥᱩ, ᱟᱫᱚ ᱟᱹᱠᱤᱞ ᱮᱱᱟ ᱯᱟᱞᱮ᱾ ᱟᱹᱠᱤᱞᱚᱜᱼᱟ ᱱᱩᱭ? ᱜᱤᱫᱤ ᱵᱟᱜᱟᱞ ᱦᱚᱨᱮ ᱵᱟᱹᱜᱤᱭᱟ? ᱢᱟᱹᱭ, ᱵᱟᱲᱟᱭᱟᱢ? ᱱᱩᱭ ᱩᱨᱪᱷᱤᱛ ᱜᱮ ᱥᱩᱜᱤᱭᱟᱜ ᱦᱚᱲᱢᱚ ᱨᱮ ᱚᱸᱡᱽᱨᱟ ᱡᱚᱵᱽᱨᱟ ᱫᱚᱭ ᱜᱚᱪᱷᱟ ᱯᱮᱨᱮᱡ ᱟᱫᱮ ᱛᱟᱦᱮᱸᱫ᱾ ᱥᱩᱜᱤ ᱥᱤᱠᱷᱟᱹᱣ ᱠᱟᱛᱮ ᱤᱧᱮ ᱫᱚᱥ ᱦᱚᱪᱚ ᱞᱤᱫᱤᱧᱟ᱾ ᱵᱟᱹᱥᱩ, ᱤᱧ ᱪᱮᱫ ᱟᱠᱟᱱ ᱛᱮ ᱢᱚᱱ ᱠᱩᱥᱤ ᱡᱟᱦᱟᱸ ᱢᱚᱱ ᱛᱟᱢ ᱨᱚᱲ ᱤᱫᱤ ᱡᱚᱝ ᱠᱟᱱᱟ, ᱱᱚᱣᱟ ᱠᱟᱛᱷᱟ ᱢᱮᱱᱮᱫ ᱫᱚᱢ ᱯᱨᱚᱢᱟᱱ ᱫᱟᱲᱮᱭᱟᱜᱼᱟ? ᱢᱚᱪᱟᱭᱟ ᱮᱸᱜᱟᱢᱮ! ᱧᱮᱞᱮᱭᱟᱢ, ᱪᱮᱫ ᱤᱧ ᱥᱟᱵ ᱟᱠᱟᱫᱟ? ᱢᱤᱫ ᱫᱷᱟᱣ ᱠᱷᱟᱱ ᱜᱤᱧ ᱦᱟᱱᱟ ᱯᱩᱨᱤ ᱜᱚᱫ ᱠᱟᱢᱟ᱾ ᱵᱟᱲᱟᱭᱟᱢ, ᱢᱤᱫ ᱫᱤᱱ ᱦᱟᱵᱲᱟ ᱫᱤᱱ ᱦᱟᱵᱲᱟ ᱞᱮᱫ ᱢᱮᱜᱮᱭᱟ᱾ ᱱᱚᱝᱠᱟᱧ ᱵᱟᱲᱟᱭ ᱞᱮᱠᱷᱟᱱ ᱤᱱᱟᱹ ᱦᱤᱞᱳᱜ ᱨᱮᱜᱮᱧ ᱪᱤᱸᱰᱟᱹ ᱜᱤᱰᱤ ᱠᱮᱢᱟ᱾ ᱚᱱᱟ ᱛᱮᱜᱮ ᱡᱟᱹᱱᱤᱡ ᱥᱩᱜᱤ ᱫᱚᱢ ᱪᱤᱸᱰᱟᱹ ᱩᱛᱟᱹᱨ ᱠᱮᱫᱮᱭᱟ᱾ ᱦᱩᱸᱥᱤᱭᱟᱨ ᱫᱩᱠᱷᱤᱭᱟᱹ! ᱫᱚᱦᱲᱟ ᱱᱚᱝᱠᱟ ᱟᱞᱚᱢ ᱫᱳᱥᱤᱧᱟ᱾ ᱥᱩᱜᱤ ᱫᱚ ᱤᱧᱤᱧ ᱜᱚᱡ ᱟᱠᱟᱫᱮᱭᱟ ᱥᱮ ᱟᱢ? ᱟᱢᱮᱢ ᱜᱚᱡ ᱟᱠᱟᱫᱮᱭᱟ, ᱟᱢ? ᱵᱟᱝ! ᱴᱟᱸᱜᱟ ᱩᱭᱩᱜ ᱠᱟᱛᱮᱢ ᱵᱚᱛᱚᱨ ᱦᱚᱪᱚᱧᱟ ᱢᱮᱱᱛᱮ ᱜᱮ ᱮᱲᱮ ᱠᱟᱛᱷᱟᱢ ᱥᱟᱹᱨᱤ ᱦᱚᱪᱚ ᱠᱟᱹᱫᱤᱧᱟ ᱥᱮ ᱪᱮᱫ, ᱦᱟᱸ? ᱥᱩᱜᱤᱭᱟᱜ ᱠᱟᱛᱷᱟ ᱚᱱᱩᱥᱟᱨ ᱢᱚᱬᱮ ᱦᱚᱲ ᱛᱮ ᱟᱢ ᱠᱚ ᱜᱚᱛᱟᱣᱟᱫ ᱢᱮ ᱛᱟᱭᱚᱢ, ᱛᱟᱞᱟ ᱥᱤᱸᱜᱟᱹᱲ ᱦᱟᱹᱵᱩᱨ ᱨᱮᱢ ᱞᱤᱵᱩ ᱜᱚᱡ ᱟᱠᱟᱫᱮᱭᱟ᱾ ᱢᱤᱥᱩ ᱢᱮ, ᱢᱤᱥᱩ ᱢᱮ, ᱟᱲᱟᱜ ᱤᱧ ᱢᱮ᱾ ᱧᱮᱞ ᱟᱠᱟᱫᱤᱧ ᱞᱮᱠᱟ ᱫᱳᱥᱤᱧ ᱠᱟᱱ ᱫᱚ᱾ ᱫᱩᱠᱷᱤᱭᱟᱹ, ᱦᱚᱴᱚᱜ ᱨᱮᱫᱚ ᱵᱟᱹᱧ ᱢᱟᱜ ᱢᱮᱭᱟ, ᱢᱚᱪᱟ ᱨᱤᱧ ᱢᱟᱜ ᱢᱮᱭᱟ, ᱢᱚᱪᱟ ᱨᱮ᱾ ᱫᱩᱠᱷᱤᱭᱟᱹ, ᱞᱚᱜᱚᱱ ᱱᱚᱰᱮ ᱠᱷᱚᱱ ᱧᱤᱨ ᱜᱚᱫᱚᱜ ᱢᱮ, ᱢᱮᱛᱟᱢ ᱠᱟᱹᱱᱟᱹᱧ᱾ ᱪᱟᱞᱟᱜ ᱠᱟᱹᱱᱟᱹᱧ ᱟᱫᱚᱨᱤ᱾ ᱢᱮᱱᱠᱷᱟᱱ ᱟᱞᱚᱵᱤᱱ ᱢᱮᱱᱟ ᱫᱩᱠᱷᱤᱭᱟᱹ ᱵᱤᱱ ᱵᱚᱛᱚᱨ ᱦᱚᱪᱚ ᱜᱚᱫ ᱟᱠᱟᱫᱮᱭᱟ ᱢᱮᱱᱛᱮ᱾ ᱤᱧ ᱫᱚ ᱢᱟᱨᱮ ᱯᱩᱭᱠᱟᱹᱨᱤ, ᱢᱤᱫ ᱥᱮᱱ ᱛᱤᱧ ᱦᱟᱹᱱᱩᱜ ᱠᱟᱱ ᱟᱨ ᱢᱤᱫ ᱥᱮᱱ ᱛᱤᱧ ᱯᱚᱲᱛᱟᱭ ᱜᱮᱭᱟ᱾ ᱵᱟᱹᱥᱩ, ᱟᱢ ᱦᱚᱸ ᱟᱸᱡᱚᱢ ᱢᱮ, ᱫᱩᱠᱷᱤᱭᱟᱹ ᱢᱟᱢ ᱯᱷᱮᱞ ᱪᱟᱵᱟ ᱠᱮᱫᱮ ᱫᱚ, ᱦᱟᱸ? ᱟᱡᱟᱜ ᱵᱮᱴᱟᱨᱤ ᱦᱚᱸᱢ ᱰᱟᱣᱩᱱ ᱠᱮᱫ ᱛᱟᱭᱟ᱾ ᱟᱹᱲᱛᱤ ᱵᱟᱹᱲᱛᱤ ᱠᱟᱨᱵᱟᱨ ᱠᱚᱫᱚ ᱠᱟᱹᱴᱤᱡ ᱞᱤᱢᱤᱴ ᱨᱮ ᱫᱚᱦᱚᱭ ᱢᱮ᱾ ᱟᱫᱚᱨᱤ ᱪᱷᱟᱹᱲᱤ ᱚᱰᱚᱠ ᱮᱱ ᱠᱷᱟᱱᱮ ᱥᱩᱜᱤᱢ ᱜᱚᱡ ᱠᱮᱫᱮᱭᱟ᱾ ᱟᱨ ᱱᱤᱛᱚᱜ ᱫᱚ ᱟᱫᱚᱨᱤ ᱦᱚᱯᱚᱱ ᱮᱨᱟ ᱨᱩᱯᱟᱹᱞᱤ ᱠᱳᱞᱠᱟᱛᱟ ᱠᱷᱚᱱᱮ ᱨᱩᱣᱟᱹᱲ ᱞᱮᱱᱠᱷᱟᱱ ᱱᱩᱭ ᱯᱟᱹᱨᱤ ᱜᱚᱡᱮ ᱢᱮ᱾ ᱟᱢᱟᱜ ᱠᱟᱨᱵᱟᱨ ᱞᱟᱭᱤᱱ ᱢᱟ ᱱᱚᱝᱠᱟ ᱜᱮ ᱛᱟᱢ, ᱦᱮᱸ ᱥᱮ? ᱫᱩᱠᱷᱤᱭᱟᱹ! ᱞᱮ ᱵᱟᱵᱟ᱾ ᱵᱟᱞᱚᱠ, ᱚᱲᱟᱜ ᱛᱮ ᱥᱮᱴᱮᱨ ᱥᱟᱶ ᱛᱟᱨᱟ ᱪᱤᱴᱷᱤᱧ ᱵᱷᱮᱡᱟ ᱟᱢᱟ, ᱧᱟᱢ ᱛᱟᱨᱟᱢ ᱨᱩᱣᱟᱹᱲᱟᱹᱧᱟ ᱛᱚ? ᱟᱢᱟᱜ ᱪᱤᱴᱷᱤ ᱤᱧ ᱴᱷᱮᱱ ᱥᱮᱴᱮᱨᱚᱜ ᱫᱷᱟᱹᱵᱤᱡ ᱤᱧ ᱵᱟᱧᱪᱟᱜᱼᱟ ᱛᱚ, ᱨᱩᱯᱟᱹᱞᱤ? ᱪᱷᱤ ᱵᱟᱞᱚᱠ, ᱥᱟᱨᱟ ᱜᱷᱟᱹᱲᱤᱡ ᱱᱚᱝᱠᱟᱱ ᱚᱥᱟᱹᱜᱩᱱ ᱠᱟᱛᱷᱟ ᱫᱚ ᱵᱟᱠᱚ ᱞᱟᱹᱭᱟ᱾ ᱤᱧ ᱢᱟᱛᱚᱧ ᱢᱮᱱ ᱞᱮᱜᱼᱟ ᱵᱟᱹᱧ ᱨᱩᱣᱟᱹᱲᱟ ᱢᱮᱱᱛᱮ, ᱟᱢ ᱜᱮᱛᱚᱢ ᱵᱤᱫᱟᱹᱭ ᱜᱤᱰᱤ ᱠᱟᱹᱧ ᱠᱟᱱᱟ ᱵᱟᱞᱚᱠ᱾ ᱨᱩᱯᱟᱹᱞᱤ, ᱟᱞᱚᱢ ᱨᱟᱜᱟ ᱨᱩᱯᱟᱹᱞᱤ, ᱟᱞᱚᱢ ᱨᱟᱜᱟ, ᱵᱟᱝᱠᱷᱟᱱ ᱤᱧ ᱦᱚᱸ ᱨᱟᱜ ᱵᱟᱹᱧ ᱥᱟᱢᱲᱟᱣ ᱫᱟᱲᱮᱭᱟᱜᱼᱟ᱾ ᱵᱟᱞᱚᱠ, ᱤᱧᱮᱢ ᱩᱭᱦᱟᱹᱨ ᱫᱚᱦᱚᱧ ᱞᱮᱠᱟᱛᱮ ᱱᱚᱣᱟ ᱥᱚᱱᱮᱨ ᱢᱟᱞᱟ ᱟᱢᱟᱜ ᱦᱚᱴᱚᱜ ᱨᱤᱧ ᱟᱨᱟᱣ ᱦᱚᱴᱚᱣᱟᱢ ᱠᱟᱱᱟ᱾ ᱛᱤᱱ ᱨᱮᱜᱮᱢ ᱩᱭᱦᱟᱹᱨᱤᱧᱟ, ᱩᱱ ᱨᱮᱜᱮ ᱱᱚᱣᱟ ᱞᱚᱠᱮᱴᱮᱢ ᱩᱭᱩᱝ ᱞᱮᱠᱷᱟᱱ ᱜᱮ ᱟᱹᱨᱥᱤ ᱨᱮ ᱞᱮᱠᱟ ᱤᱧᱟᱹᱜ ᱨᱩᱯᱮᱢ ᱧᱮᱞ ᱧᱟᱢᱟ᱾ ᱢᱚᱱᱮ ᱵᱟᱹᱲᱤᱡ ᱞᱮᱱᱠᱷᱟᱱ ᱱᱚᱣᱟ ᱧᱮᱞᱛᱮᱢ ᱨᱟᱲᱮᱡᱟ᱾ ᱤᱧ ᱫᱚ ᱪᱮᱫ ᱤᱧ ᱮᱢᱟᱢᱟ ᱨᱩᱯᱟᱹᱞᱤ? ᱤᱧᱟᱹᱜ ᱥᱚᱱᱟ ᱠᱚᱨᱮᱱᱟᱜ ᱢᱟᱛᱚ ᱪᱮᱫ ᱦᱚᱸ ᱵᱟᱹᱱᱩᱜ ᱛᱟᱢ ᱛᱤᱧᱟ᱾ ᱛᱚᱵᱮ ᱤᱧᱮᱢ ᱩᱭᱦᱟᱹᱨ ᱫᱚᱦᱚᱧ ᱞᱮᱠᱟᱛᱮ ᱤᱧᱟᱹᱜ ᱱᱚᱣᱟ ᱨᱩᱯᱟᱹ ᱢᱩᱫᱟᱹᱢ ᱟᱢᱟᱜ ᱠᱟᱹᱴᱩᱵ ᱨᱤᱧ ᱦᱚᱨᱚᱜ ᱟᱢ ᱠᱟᱱᱟ᱾ ᱥᱚᱱᱮᱨ ᱢᱟᱞᱟ ᱵᱚᱫᱚᱞ ᱛᱮ ᱨᱩᱯᱟᱹ ᱢᱩᱫᱟᱹᱢ ᱮᱢᱟᱢ ᱠᱟᱱᱟ ᱢᱮᱱᱛᱮ ᱡᱤᱣᱤ ᱟᱞᱚᱢ ᱠᱟᱹᱦᱤᱥ ᱛᱟᱢᱟ᱾ ᱱᱚᱣᱟ ᱫᱚ ᱪᱮᱫ ᱮᱢ ᱢᱮᱱᱮᱜᱼᱟ ᱵᱟᱞᱚᱠ? ᱤᱧᱟᱹᱜ ᱚᱱᱟ ᱥᱚᱱᱮᱨ ᱢᱟᱞᱟ ᱠᱷᱚᱱᱟᱜ ᱟᱢᱟᱜ ᱱᱚᱣᱟ ᱨᱩᱯᱟᱹ ᱢᱩᱫᱟᱹᱢ ᱤᱧ ᱴᱷᱮᱱ ᱫᱚ ᱟᱹᱰᱤ ᱜᱮ ᱫᱟᱢᱟᱱᱟ᱾ ᱟᱨ ᱚᱱᱟ ᱠᱷᱚᱱ ᱦᱚᱸ ᱫᱟᱢᱟᱱ ᱡᱤᱱᱤᱥ ᱟᱢᱟᱜ ᱦᱮᱲᱮᱢ ᱦᱮᱲᱮᱢ ᱜᱟᱵᱮ ᱯᱮᱨᱮᱡ ᱫᱩᱞᱟᱹᱲ ᱱᱚᱣᱟ ᱵᱟᱠᱥᱟ ᱛᱮ ᱢᱤᱫ ᱵᱟᱠᱥᱟᱧ ᱤᱫᱤ ᱛᱟᱨᱟᱭᱮᱜᱼᱟ᱾ ᱨᱩᱯᱟᱹᱞᱤ, ᱟᱯᱮ ᱫᱤᱥᱚᱢ ᱪᱟᱞᱟᱜ ᱜᱟᱹᱰᱤ ᱜᱮ ᱡᱟᱹᱱᱤᱡ ᱫᱟᱨᱟᱭ ᱠᱟᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱤᱧ ᱴᱷᱮᱱ ᱠᱷᱚᱱ ᱨᱟᱪᱟᱜ ᱪᱷᱟᱰᱟᱣ ᱢᱮᱛᱮ ᱠᱟᱢᱥᱟᱣ ᱪᱟᱞᱟᱜᱼᱟ ᱟᱹᱰᱤ ᱥᱟᱺᱜᱤᱧ ᱫᱤᱥᱚᱢ᱾ ᱢᱚᱱᱮ ᱟᱞᱚᱢ ᱵᱟᱹᱲᱤᱡ ᱛᱟᱢᱟ ᱵᱟᱞᱚᱠ, ᱨᱟᱭᱵᱟᱨᱤᱡ ᱛᱤᱥ ᱠᱚ ᱵᱷᱮᱡᱟᱭᱮᱭᱟ ᱪᱤᱴᱷᱤ ᱛᱮ ᱱᱟᱜ ᱤᱧ ᱵᱟᱰᱟᱭ ᱦᱚᱪᱚ ᱢᱮᱭᱟ᱾ ᱫᱮᱞᱟ ᱫᱮᱡ ᱦᱚᱴᱚ ᱠᱟᱹᱧ ᱢᱮ᱾ ᱨᱩᱯᱟᱹᱞᱤ, ᱡᱟᱦᱟᱸ ᱛᱤᱥ ᱞᱟᱝ ᱟᱯᱟᱫ ᱞᱮᱱᱠᱷᱟᱱ ᱱᱚᱰᱮ ᱜᱮᱞᱟᱝ ᱧᱟᱯᱟᱢ ᱨᱩᱣᱟᱹᱲᱟ᱾ ᱤᱧ ᱜᱚᱡ ᱮᱢᱟᱱ ᱞᱮᱱᱠᱷᱟᱱ ᱱᱚᱰᱮ ᱟᱢ ᱦᱮᱡ ᱠᱟᱛᱮ ᱢᱤᱫ ᱴᱷᱚᱯ ᱢᱮᱫ ᱫᱟᱜ ᱮᱢ ᱡᱚᱨᱚ ᱦᱚᱴᱚ ᱠᱟᱜᱼᱟ, ᱤᱧ ᱨᱮ ᱟᱢᱟᱜ ᱜᱚᱨᱚᱡᱽ ᱛᱟᱦᱮᱱ ᱠᱷᱟᱱ᱾ ᱵᱟᱞᱚᱠ, ᱡᱤᱣᱤ ᱟᱞᱚᱢ ᱟᱛᱟᱨ ᱨᱚᱝᱜᱚᱭ ᱛᱤᱧᱟ ᱵᱟᱞᱚᱠ, ᱵᱟᱝᱠᱷᱟᱱ ᱫᱚ ᱚᱦᱚᱧ ᱥᱮᱱ ᱠᱚᱜᱼᱟ᱾ ᱵᱟᱞᱚᱠ, ᱨᱩᱣᱟᱹᱲ ᱤᱫᱤᱧ ᱢᱮ, ᱪᱚᱞᱚ ᱵᱟᱞᱚᱠ, ᱨᱩᱣᱟᱹᱲ ᱤᱫᱤᱧ ᱢᱮ᱾ ᱨᱩᱣᱟᱹᱲ ᱢᱤᱭᱟᱹᱧ ᱪᱤᱠᱟᱹᱛᱮ? ᱟᱨ ᱠᱚᱭᱚᱜ ᱜᱚᱫ ᱠᱟᱹᱢᱟᱹᱧ ᱪᱤᱠᱟᱹᱛᱮ? ᱚᱠᱟ ᱦᱚᱸ ᱵᱟᱹᱧ ᱫᱟᱲᱮᱭᱟᱜ ᱠᱟᱱᱟ ᱨᱩᱯᱟᱹᱞᱤ, ᱚᱠᱟ ᱦᱚᱸ ᱵᱟᱹᱧ ᱫᱟᱲᱮᱭᱟᱜ ᱠᱟᱱᱟ᱾ ᱵᱟᱞᱚᱠ, ᱨᱟᱭᱵᱟᱨᱤᱡ ᱵᱟᱠᱚ ᱵᱷᱮᱡᱟᱭᱮ ᱠᱷᱟᱱ ᱡᱟᱭᱡᱩᱜᱽ ᱞᱟᱹᱜᱤᱫ ᱚᱲᱟᱜ ᱠᱷᱚᱱᱤᱧ ᱚᱰᱚᱠ ᱦᱤᱡᱩᱜᱼᱟ᱾ ᱱᱚᱰᱮ ᱠᱷᱚᱱᱮᱢ ᱫᱟᱨᱟᱢ ᱤᱫᱤᱧᱟ ᱛᱚ? ᱪᱮᱫᱟᱜ ᱵᱟᱝᱟ ᱨᱩᱯᱟᱹᱞᱤ? ᱚᱠᱟ ᱦᱤᱞᱳᱜ ᱜᱮ ᱟᱢᱟᱜ ᱱᱚᱝᱠᱟᱱ ᱚᱥᱟᱹᱜᱩᱱ ᱪᱤᱴᱷᱤᱧ ᱧᱟᱢᱟ, ᱤᱱᱟᱹ ᱦᱤᱞᱳᱜ ᱠᱷᱚᱱᱟᱜ ᱥᱤᱧ ᱧᱤᱫᱟᱹ ᱤᱧ ᱫᱚ ᱱᱚᱰᱮ ᱜᱮᱢ ᱧᱟᱢᱤᱧᱟ ᱨᱩᱯᱟᱹᱞᱤ᱾ ᱟᱢ ᱟᱹᱣᱨᱤ ᱦᱤᱡᱩᱜ ᱵᱷᱳᱨ ᱛᱟᱺᱜᱤ ᱢᱤᱭᱟᱹᱧ᱾ ᱤᱠᱷᱟᱹᱱ ᱵᱟᱢ ᱠᱚᱭᱚᱜ ᱞᱟᱸᱜᱟ ᱦᱚᱪᱚᱧᱟ ᱛᱚ ᱨᱩᱯᱟᱹᱞᱤ? ᱵᱟᱝᱟ ᱵᱟᱞᱚᱠ, ᱵᱟᱞᱚᱠ, ᱪᱚᱞᱚ ᱫᱮᱡ ᱦᱚᱴᱚ ᱠᱟᱹᱧ ᱢᱮ᱾ ᱮᱭ ᱵᱟᱞᱚᱠ, ᱵᱤᱫᱟᱹᱭ ᱵᱮᱲᱟ ᱨᱮ ᱜᱚᱥᱚ ᱢᱮᱫ ᱟᱦᱟ ᱟᱛᱮ ᱟᱞᱚᱢ ᱠᱚᱭᱚᱜ ᱜᱚᱫ ᱠᱟᱹᱧᱟ᱾ ᱟᱹᱣᱨᱤᱢ ᱧᱮᱞ ᱟᱹᱫᱤᱧ ᱵᱷᱳᱨ ᱢᱚᱪᱟ ᱯᱮᱨᱮᱡ ᱞᱟᱸᱫᱟ ᱟᱛᱮ ᱴᱟᱴᱟᱧ ᱢᱮ᱾ ᱱᱚᱝᱠᱟᱱ ᱵᱮᱲᱟ ᱨᱮ ᱚᱠᱟ ᱢᱚᱪᱟ ᱠᱷᱚᱱᱟᱜ ᱞᱟᱸᱫᱟ ᱩᱰᱩᱠᱚᱜᱼᱟ ᱨᱩᱯᱟᱹᱞᱤ? ᱪᱤᱠᱟᱹᱛᱮ ᱵᱟᱝ ᱩᱰᱩᱠᱚᱜᱼᱟ ᱵᱟᱞᱚᱠ? ᱟᱢ ᱫᱚᱢ ᱪᱟᱞᱟᱜ ᱠᱟᱱᱟ ᱜᱟᱛᱮ ᱟᱯᱮ ᱥᱟᱺᱜᱤᱧ ᱫᱤᱥᱚᱢ᱾ ᱨᱟᱜᱟᱭ ᱟᱢ ᱧᱩᱢ ᱦᱟᱞᱟᱝ ᱟᱛᱮ ᱟᱞᱮ ᱱᱟᱢᱟᱞ ᱫᱤᱥᱚᱢ᱾ ᱯᱟᱲᱟ ᱯᱚᱥᱟ ᱪᱟᱵᱟᱜ ᱠᱟᱱᱟ ᱫᱩᱞᱟᱹᱲ ᱯᱮᱨᱮᱡ ᱠᱚᱲᱟ, ᱫᱩᱞᱟᱹᱲ ᱯᱮᱨᱮᱡ ᱠᱚᱲᱟ᱾ ᱤᱧ ᱢᱟᱭ ᱦᱚᱦᱚᱣᱟᱹᱧᱟ ᱜᱟᱛᱮ ᱟᱞᱮ ᱡᱟᱱᱟᱢ ᱫᱤᱥᱚᱢ᱾ ᱜᱚᱦᱚᱲ ᱫᱚᱦᱚᱧ ᱠᱟᱱᱟᱭ ᱜᱟᱛᱮ ᱟᱞᱮ ᱱᱟᱢᱟᱞ ᱫᱤᱥᱚᱢ᱾ ᱟᱛᱟᱨᱮ ᱨᱚᱸᱜᱚ ᱪᱟᱵᱟ ᱟᱠᱟᱱᱟ ᱫᱩᱞᱟᱹᱲ ᱯᱮᱨᱮᱡ ᱠᱚᱲᱟ, ᱫᱩᱞᱟᱹᱲ ᱯᱮᱨᱮᱡ ᱠᱚᱲᱟ᱾ ᱛᱤᱥᱮᱢ ᱨᱩᱣᱟᱹᱲ ᱦᱤᱡᱩᱜ ᱜᱟᱛᱮ, ᱯᱟᱞᱮ ᱵᱟᱢ ᱨᱩᱣᱟᱹᱲᱟ᱾ ᱪᱤᱠᱟᱹᱧ ᱦᱤᱲᱤᱧ ᱢᱮᱭᱟ ᱜᱟᱛᱮ, ᱟᱹᱰᱤ ᱜᱮᱢ ᱫᱩᱞᱟᱹᱲᱟ᱾ ᱠᱷᱚᱫᱟ ᱯᱩᱨᱟᱹᱣ ᱞᱮᱜᱼᱟᱹᱧ ᱫᱩᱞᱟᱹᱲ ᱟᱜᱟᱢ ᱱᱟᱜᱟᱢ ᱥᱟᱠᱟᱢ, ᱟᱜᱟᱢ ᱱᱟᱜᱟᱢ ᱥᱟᱠᱟᱢ᱾ ᱟᱞᱚᱢ ᱵᱷᱟᱹᱵᱤ ᱫᱚᱜᱼᱟ ᱜᱟᱛᱮ, ᱤᱧ ᱫᱩᱧ ᱨᱩᱣᱟᱹᱲ ᱜᱮᱭᱟ᱾ ᱜᱩᱡᱩᱜ ᱵᱩᱨᱩ ᱫᱷᱟᱹᱵᱤᱡ ᱜᱟᱛᱮ, ᱟᱢᱜᱤᱧ ᱫᱩᱞᱟᱹᱲ᱾ ᱭᱳ ᱜᱟᱛᱮ, ᱢᱮᱫ ᱫᱟᱜ ᱡᱚᱨᱚᱭ ᱢᱮ᱾ ᱟᱢᱮᱢ ᱜᱩᱡᱩᱜ ᱨᱮᱫᱚ ᱜᱟᱛᱮ, ᱪᱩᱛᱩ ᱛᱟᱨᱟᱱ ᱢᱮ᱾ ᱞᱚᱦᱚᱢ ᱰᱟᱦᱟᱨ ᱢᱚᱨᱚᱱ ᱦᱚᱨᱛᱮ ᱮᱠᱞᱟ ᱟᱞᱚᱢ ᱛᱟᱲᱟᱢ, ᱮᱠᱞᱟ ᱟᱞᱚᱢ ᱛᱟᱲᱟᱢ, ᱮᱠᱞᱟ ᱟᱞᱚᱢ ᱛᱟᱲᱟᱢ᱾ ᱵᱟᱥᱩ, ᱵᱟᱥᱩ, ᱮ ᱵᱟᱥᱩ᱾ ᱪᱮᱫ ᱜᱚᱢᱠᱮ? ᱟᱸᱡᱚᱢ ᱠᱮᱜᱼᱟᱹᱧ ᱦᱚᱲ ᱠᱚ ᱥᱟᱞᱟᱜ ᱫᱚᱢᱮᱢ ᱛᱟᱯᱟᱢ ᱠᱟᱱᱟ, ᱴᱟᱸᱜᱟ ᱵᱩᱰᱤᱭᱟᱹ ᱠᱚ ᱪᱮᱛᱟᱢ ᱦᱟᱵᱟᱜ ᱟᱠᱚ ᱠᱟᱱᱟ? ᱚᱠᱚᱭ ᱴᱷᱮᱱᱮᱢ ᱟᱸᱡᱚᱢ ᱠᱮᱜᱼᱟ ᱜᱚᱢᱠᱮ? ᱤᱧ ᱫᱚ ᱢᱟᱹᱡᱷᱤ ᱦᱟᱲᱟᱢ ᱨᱩᱭᱦᱟᱹᱭ ᱞᱟᱹᱭ ᱠᱟᱣᱫᱤᱧᱟ᱾ ᱢᱟᱹᱡᱷᱤ ᱦᱟᱲᱟᱢ ᱴᱷᱮᱱ ᱫᱚ ᱫᱩᱠᱷᱮ ᱟᱯᱷᱟᱛ ᱟᱠᱟᱜᱼᱟ᱾ ᱩᱱᱤ ᱜᱮ ᱪᱮᱛᱟᱢ ᱢᱟᱜᱮᱭᱟ ᱢᱮᱱᱛᱮ ᱟᱫᱚᱨᱤ ᱢᱟᱱᱟ ᱠᱮᱫ ᱢᱮᱛᱮ ᱩᱭᱩᱜ ᱴᱟᱸᱜᱟᱢ ᱟᱬᱜᱚ ᱨᱩᱣᱟᱹᱲ ᱠᱮᱜᱼᱟ᱾ ᱦᱳᱭ ᱜᱚᱢᱠᱮ, ᱱᱚᱣᱟ ᱫᱚ ᱥᱟᱹᱨᱤ ᱠᱟᱛᱷᱟ ᱜᱮ᱾ ᱢᱮᱱᱠᱷᱟᱱ ᱫᱩᱠᱷᱤᱭᱟᱹ ᱪᱮᱫᱟᱜ ᱤᱧ ᱢᱟᱜᱮ ᱠᱟᱱ ᱛᱟᱦᱮᱸᱫ, ᱚᱱᱟ ᱫᱚ ᱪᱮᱫ ᱪᱚᱝ ᱵᱟᱭ ᱟᱯᱚᱛ ᱟᱠᱟᱫ ᱛᱮ ᱵᱟᱢ ᱟᱸᱡᱚᱢ ᱟᱠᱟᱫᱼᱟ᱾ ᱞᱟᱹᱭ ᱢᱮᱥᱮ, ᱪᱮᱫ ᱚᱱᱠᱟ ᱫᱚᱢ ᱨᱟᱹᱜᱤᱭᱟᱫᱮ ᱛᱮ ᱜᱚᱡ ᱜᱮᱢ ᱜᱚᱡ ᱩᱛᱟᱹᱨᱮ ᱠᱟᱱ ᱛᱟᱦᱮᱸᱫ? ᱚᱱᱟ ᱠᱟᱛᱷᱟ ᱫᱚ ᱞᱟᱹᱞᱟᱹᱭ ᱵᱟᱝ ᱜᱟᱱᱚᱜᱼᱟ ᱜᱚᱢᱠᱮ᱾ ᱪᱮᱫ? ᱪᱮᱫ ᱵᱟᱝ ᱜᱟᱱᱚᱜᱼᱟ? ᱦᱚᱲ ᱜᱚᱜᱚᱡ ᱫᱚ ᱪᱮᱫ ᱠᱷᱟᱹᱞᱤ ᱠᱷᱟᱹᱞᱤ ᱵᱟᱹᱞᱤ ᱩᱛᱩ ᱫᱟᱠᱟᱢ ᱧᱟᱢ ᱟᱠᱟᱫ? ᱜᱚᱢᱠᱮ, ᱵᱟᱹᱥᱩ ᱫᱚ ᱠᱚᱝᱠᱟᱭ ᱵᱟᱝ ᱠᱟᱱᱟ, ᱟᱹᱛᱷᱟᱹᱲᱤ ᱱᱚᱝᱠᱟᱭ ᱜᱩᱱᱦᱟᱹᱭᱟ᱾ ᱮᱱᱛᱮ ᱨᱮᱦᱚᱸ ᱤᱧ ᱥᱟᱢᱟᱝ ᱨᱮ ᱞᱟᱹᱭ ᱦᱩᱭᱩᱜ ᱛᱟᱢᱟ ᱵᱟᱹᱥᱩ, ᱛᱤᱱ ᱥᱮᱫᱟᱭ ᱨᱮᱭᱟᱜ ᱛᱤᱱᱟᱹᱜ ᱢᱟᱨᱮ ᱨᱟᱹᱜᱤ ᱦᱚᱛᱮᱛᱮ ᱜᱚᱜᱚᱡ ᱮᱢ ᱫᱤᱲᱦᱟᱹᱣ ᱞᱮᱱᱟ? ᱟᱸᱡᱚᱢ ᱢᱮ ᱛᱚᱵᱮ ᱜᱚᱢᱠᱮ, ᱟᱸᱡᱚᱢ ᱥᱟᱱᱟᱭᱮᱫ ᱢᱮᱠᱷᱟᱱ ᱞᱟᱹᱭᱮᱫ ᱟᱹᱧ᱾ ᱯᱚᱨᱟᱭᱱᱤ ᱵᱟᱸᱫᱟᱲᱟ ᱛᱩᱯᱩᱱ ᱜᱷᱟᱴ ᱨᱮ ᱩᱱᱤ ᱯᱟᱨᱪᱟᱨ ᱠᱟᱸᱭᱟ ᱫᱩᱠᱷᱤᱭᱟᱹ ᱟᱫᱨᱮ ᱢᱟᱹᱭ ᱮᱠᱞᱟ ᱜᱮ ᱧᱮᱞᱛᱮ ᱩᱱᱤ ᱪᱮᱛᱟᱱ ᱦᱟᱞᱵᱟᱞ ᱞᱟᱹᱜᱤᱫ ᱫᱩᱢ ᱠᱷᱩᱢᱮ ᱠᱩᱨᱩᱢᱩᱴᱩᱭᱮᱫ ᱛᱟᱦᱮᱸᱫ᱾ ᱪᱤᱠᱟᱹᱛᱮ ᱵᱟᱹᱧ ᱢᱟᱜᱮᱭᱟ ᱜᱚᱢᱠᱮ? ᱛᱤᱨᱮ ᱨᱟᱥᱮᱨ ᱴᱟᱸᱜᱟ ᱛᱟᱦᱮᱱ ᱛᱩᱞᱩᱡ ᱪᱤᱠᱟᱹᱛᱮ ᱵᱟᱹᱧ ᱢᱟᱜᱮᱭᱟ? ᱪᱤᱠᱟᱹᱛᱮ ᱵᱟᱹᱧ ᱢᱟᱜᱮᱭᱟ? ᱥᱟᱹᱨᱤ? ᱦᱳᱭ ᱜᱚᱢᱠᱮ, ᱥᱟᱹᱨᱤ ᱜᱮ᱾ ᱵᱟᱹᱥᱩ ᱫᱚ ᱮᱲᱮ ᱠᱟᱛᱷᱟ ᱞᱟᱹᱞᱟᱹᱭᱮᱢ ᱥᱤᱠᱷᱟᱹᱣ ᱟᱠᱟᱫᱮ ᱨᱮ ᱥᱮᱫ ᱟᱢ ᱫᱚ ᱮᱲᱮ ᱢᱮᱭᱟ ᱜᱚᱢᱠᱮ? ᱥᱩᱜᱮᱭᱟᱜ ᱦᱚᱲᱢᱚ ᱨᱮ ᱩᱱᱤ ᱜᱮ ᱯᱟᱯ ᱤᱛᱟᱹ ᱫᱚᱭ ᱛᱚᱯᱟ ᱞᱮᱫᱼᱟ᱾ ᱥᱩᱜᱮ ᱜᱚᱡ ᱟᱠᱟᱫᱮ ᱠᱷᱟᱱᱮ ᱩᱱᱤ ᱜᱮ ᱜᱚᱡ ᱟᱠᱟᱫᱮᱭᱟ᱾ ᱵᱟᱥᱩ, ᱟᱢ ᱨᱮ ᱤᱧᱟᱹᱜ ᱯᱟᱹᱛᱭᱟᱹᱣ ᱢᱮᱱᱟᱜᱼᱟ ᱵᱮᱴᱟ᱾ ᱥᱩᱜᱤ ᱫᱚ ᱚᱠᱚᱭ ᱠᱷᱟᱹᱛᱤᱨ ᱚᱠᱚᱭ ᱥᱤᱠᱷᱟᱹᱣ ᱠᱟᱫᱮ ᱛᱮ ᱱᱩᱱ ᱢᱟᱨᱟᱝ ᱜᱩᱱᱦᱟᱹ ᱜᱟᱵᱞᱟ ᱦᱚᱴᱚᱣᱟᱫ ᱢᱮᱛᱮ ᱥᱟᱦᱟ ᱥᱟᱺᱜᱤᱧ ᱮᱱᱟ, ᱟᱡ ᱮ ᱵᱟᱲᱟᱭᱟ᱾ ᱵᱟᱥᱩ ᱵᱮᱴᱟ, ᱡᱟᱦᱟᱸᱭ ᱠᱷᱟᱹᱛᱤᱨ ᱦᱟᱲᱟᱢ ᱡᱚᱱᱚᱢ ᱨᱤᱧ ᱫᱚᱜᱽᱫᱷᱚᱱᱚᱜ ᱠᱟᱱᱟ, ᱟᱢᱟᱜ ᱤᱛᱟᱹ ᱢᱩᱪᱟᱹᱫᱚᱜ ᱠᱟᱱᱟ ᱟᱨ ᱥᱩᱜᱤ ᱢᱟᱹᱭᱮ ᱟᱫ ᱟᱠᱟᱱᱟ, ᱩᱱᱤ ᱯᱟᱹᱯᱤ ᱜᱤᱫᱤᱢ ᱧᱟᱢ ᱞᱮᱠᱷᱟᱱ ᱪᱤᱠᱟᱹᱭᱮᱭᱟᱢ? ᱩᱱᱤ ᱯᱟᱹᱯᱤ ᱜᱤᱫᱤ ᱧᱟᱢ ᱛᱮᱫ ᱤᱧ ᱧᱟᱢᱮ ᱢᱟ, ᱵᱟᱡᱟᱨ ᱨᱮ ᱠᱟᱹᱥᱤ ᱠᱚ ᱵᱷᱟᱸᱜᱟᱣ ᱠᱚ ᱞᱮᱠᱟ ᱟᱠᱟ ᱠᱟᱛᱮ ᱡᱤᱞ ᱛᱤᱧ ᱠᱷᱟᱞ ᱯᱷᱟᱨᱪᱟᱭᱟ᱾ ᱵᱮᱨᱮᱞ ᱡᱤᱞ ᱫᱚ ᱡᱤᱞ ᱨᱮ ᱵᱩᱞᱩᱝ ᱢᱟᱹᱨᱤᱪ ᱟᱠᱟ ᱟᱭ ᱛᱤ ᱢᱤᱫ ᱵᱮᱲᱟ ᱨᱮᱜᱮᱧ ᱡᱚᱢ ᱪᱟᱵᱟ ᱩᱛᱟᱹᱨᱮᱭᱟ᱾ ᱤᱠᱷᱟᱹᱱ ᱛᱤᱥᱤᱧ ᱧᱟᱢᱟ ᱩᱱᱤ ᱯᱟᱹᱯᱤ ᱜᱤᱫᱤ, ᱛᱤᱥᱤᱧ ᱧᱟᱢᱮᱭᱟ? ᱫᱩᱠᱷᱤᱭᱟᱹ! ᱯᱩᱨᱟᱹ ᱥᱟᱹᱦᱤᱡ ᱯᱨᱚᱢᱟᱱ ᱵᱟᱹᱧ ᱧᱟᱢᱮᱫ ᱛᱮ ᱱᱩᱱ ᱫᱤᱱᱮᱢ ᱞᱟᱸᱫᱟ ᱵᱟᱲᱟ ᱡᱚᱝ ᱠᱟᱱᱟ, ᱵᱟᱝᱠᱷᱟᱱ ᱛᱤᱥ ᱥᱮᱫᱟᱭ ᱨᱮᱱ ᱫᱷᱩᱵᱤ ᱜᱷᱟᱥ ᱠᱚᱜᱼᱟ᱾ ᱵᱟᱥᱩ, ᱨᱟᱹᱜᱤ ᱪᱟᱲᱛᱮ ᱟᱹᱛᱷᱟᱹᱣᱲᱤ ᱡᱟᱦᱟᱱᱟᱜ ᱟᱞᱚᱢ ᱜᱩᱱᱦᱟᱹᱭᱟ, ᱜᱩᱱᱦᱟᱹ ᱵᱟᱹᱲᱛᱤᱭᱟ᱾ ᱪᱮᱫᱟᱜ ᱥᱮ ᱡᱟᱦᱟᱸ ᱛᱤᱥᱚᱜ ᱤᱧ ᱵᱟᱝ ᱦᱤᱞᱳᱜ ᱱᱚᱣᱟ ᱜᱷᱟᱨᱚᱸᱡᱽ ᱫᱚ ᱟᱢ ᱵᱷᱚᱨᱥᱟ ᱜᱮ᱾ ᱥᱟᱢᱟᱝ ᱨᱮ ᱫᱟᱨᱟᱭ ᱠᱟᱱᱟ ᱨᱩᱯᱟᱹᱞᱤ ᱵᱷᱟᱹᱜᱽᱱᱤ ᱢᱟᱜ ᱵᱟᱯᱞᱟ᱾ ᱜᱟᱯᱟ ᱟᱬᱜᱟᱛ ᱨᱮ ᱥᱟᱡᱟᱜ ᱢᱮ᱾ ᱫᱩᱠᱷᱤᱭᱟᱹ! ᱟᱹᱰᱤ ᱫᱤᱱᱮᱢ ᱮᱲᱮ ᱟᱹᱜᱩ ᱟᱠᱟᱫ ᱜᱮᱭᱟ ᱫᱩᱠᱷᱤᱭᱟᱹ᱾ ᱟᱢᱟᱜ ᱮᱲᱮ ᱠᱟᱛᱷᱟ ᱯᱟᱹᱛᱭᱟᱹᱣ ᱯᱟᱹᱛᱭᱟᱹᱣ ᱛᱮ ᱱᱚᱜᱼᱚᱭ ᱤᱧ ᱦᱟᱲᱟᱢ ᱪᱟᱵᱟᱭᱮᱱᱟ᱾ ᱟᱫᱚ ᱵᱟᱹᱧ ᱮᱲᱮᱜᱼᱟ ᱫᱩᱠᱷᱤᱭᱟᱹ, ᱟᱫᱚ ᱵᱟᱹᱧ ᱮᱲᱮᱜᱼᱟ᱾ ᱞᱮ ᱵᱟᱵᱟ, ᱪᱮᱫ ᱟᱫᱚᱢ ᱠᱷᱚᱡᱚᱜ ᱠᱟᱱ ᱛᱤᱧ ᱴᱷᱮᱱ ᱫᱚ? ᱟᱢᱮᱢ ᱯᱟᱯ ᱦᱚᱪᱚ ᱞᱤᱫᱤᱧ ᱨᱮᱱᱟᱜ, ᱚᱱᱟ ᱨᱮᱱᱟᱜ ᱠᱩᱲᱟᱹᱭ ᱥᱚᱝ ᱟᱹᱧ ᱢᱮ ᱫᱮᱱ᱾ ᱯᱟᱯ ᱨᱮᱭᱟᱜ ᱠᱩᱲᱟᱹᱭ? ᱦᱮᱸ? ᱯᱟᱯ ᱨᱮᱭᱟᱜ ᱠᱩᱲᱟᱹᱭ ᱫᱚ ᱱᱤᱛ ᱨᱮᱢ ᱧᱟᱢ ᱛᱮ, ᱚᱱᱟ ᱫᱚ ᱜᱚᱡ ᱠᱟᱛᱮ ᱱᱟ ᱧᱟᱢᱚᱜᱼᱟ ᱭᱟ᱾ ᱮᱸᱜᱟᱢᱮᱢ ᱜᱚᱡ ᱠᱟᱛᱮ ᱵᱟᱝ? ᱦᱳᱭ ᱭᱟ, ᱦᱳᱭ ᱭᱟ᱾ ᱜᱚᱡ ᱠᱟᱛᱮ ᱱᱟ ᱵᱟᱝᱠᱷᱟᱱ ᱯᱟᱯ ᱨᱮᱭᱟᱜ ᱠᱩᱲᱟᱹᱭ ᱤᱧ ᱫᱚ ᱪᱮᱫᱟᱜ ᱪᱟᱸᱫᱚ ᱵᱚᱸᱜᱟ ᱜᱮ ᱱᱟᱛᱮ ᱥᱚᱝ ᱟᱢᱟ? ᱫᱩᱠᱷᱤᱭᱟᱹ, ᱟᱢᱮᱢ ᱯᱟᱯ ᱦᱚᱪᱚ ᱞᱤᱫᱤᱧ ᱛᱮ ᱠᱩᱲᱟᱹᱭ ᱟᱛᱟᱝ ᱮᱢ ᱵᱷᱮᱡᱟᱧ ᱠᱟᱱᱟ ᱪᱟᱸᱫᱚ ᱵᱚᱸᱜᱟ ᱴᱷᱮᱱ, ᱵᱟᱝ? ᱤᱧ ᱫᱚ ᱟᱫᱚ ᱪᱮᱫ ᱤᱧ ᱯᱟᱯ ᱦᱚᱪᱚ ᱞᱮᱫ ᱢᱮᱛᱮ? ᱛᱮᱛᱷᱟᱜ ᱠᱟᱱᱟᱢ, ᱵᱟᱢ ᱯᱟᱯ ᱦᱚᱪᱚ ᱟᱠᱟᱫᱤᱧᱟ᱾ ᱟᱛᱳ ᱨᱮ ᱪᱷᱟᱹᱲᱤ ᱩᱰᱩᱠ ᱞᱟᱹᱜᱤᱫ ᱪᱤᱴᱷᱤ ᱤᱧᱮᱢ ᱵᱷᱮᱡᱟ ᱦᱚᱪᱚ ᱟᱠᱟᱫᱤᱧᱟ᱾ ᱚᱱᱟᱛᱮ ᱵᱟᱝ ᱜᱟᱱ ᱞᱮᱱᱠᱷᱟᱱ ᱟᱡ ᱡᱟᱶᱟᱭ ᱜᱚᱜᱚᱡ ᱯᱟᱨᱡᱟ ᱛᱮᱢ ᱥᱤᱠᱷᱟᱹᱣ ᱞᱮᱫᱤᱧᱟ᱾ ᱴᱷᱩᱢᱯᱩ ᱦᱟᱲᱟᱢ ᱦᱚᱯᱚᱱ ᱮᱨᱟ ᱵᱟᱠᱷᱨᱟ ᱱᱟᱣᱟ ᱯᱮᱲᱟ ᱥᱟᱸᱜᱚᱲ ᱦᱚᱪᱚ ᱞᱤᱫᱤᱧ ᱛᱮ ᱰᱟᱺᱜᱩᱣᱟᱹ ᱛᱮᱜᱮ ᱵᱩᱰᱷᱤᱜ ᱠᱟᱱᱟᱭ᱾ ᱨᱩᱪᱩ ᱦᱟᱲᱟᱢ ᱦᱚᱯᱚᱱ ᱮᱨᱟ ᱵᱤᱫᱷᱩᱣᱟᱹ ᱜᱤᱫᱽᱨᱟᱹᱢ ᱡᱟᱱᱟᱢ ᱦᱚᱪᱚ ᱠᱮᱫᱮ ᱛᱮ ᱤᱧᱮᱢ ᱞᱮᱵᱩᱫ ᱜᱚᱡ ᱦᱚᱪᱚ ᱠᱤᱫᱤᱧᱟ᱾ ᱦᱟᱱᱟ ᱱᱟᱣᱟ ᱞᱚᱵᱟᱣ ᱦᱚᱪᱚ ᱠᱟᱛᱮ ᱛᱤᱱᱟᱹᱜ ᱜᱮ ᱯᱟᱯ ᱦᱚᱪᱚ ᱟᱠᱟᱫᱤᱧᱟᱭ ᱫᱩᱠᱷᱤᱭᱟᱹ, ᱞᱮᱠᱷᱟ ᱛᱮᱦᱚᱸ ᱵᱟᱝ ᱪᱟᱵᱟᱜᱼᱟ᱾ ᱚᱱᱟ ᱫᱚ ᱤᱧ ᱛᱮ ᱪᱟᱸᱫᱚ ᱵᱚᱸᱜᱟ ᱭᱟ ᱪᱟᱸᱫᱚ ᱵᱚᱸᱜᱟ, ᱩᱱᱤ ᱜᱮ ᱟᱢᱟᱜ ᱠᱚᱨᱚᱢ ᱨᱮ ᱱᱚᱝᱠᱟᱭ ᱚᱞᱟᱫ ᱢᱮ ᱛᱮᱜᱮ ᱛᱚ ᱱᱚᱝᱠᱟ ᱫᱷᱚᱨᱚᱢ ᱢᱟᱢ ᱪᱷᱩᱴᱟᱹᱣ ᱞᱮᱱᱟ᱾ ᱠᱩᱲᱟᱹᱭ ᱫᱚ ᱟᱡ ᱜᱮ ᱵᱟᱲᱮ ᱠᱚᱭᱮ ᱢᱮᱥᱮ, ᱩᱱ ᱰᱷᱮᱨ ᱠᱟᱹᱢᱤ ᱨᱮᱭᱟᱜ ᱠᱩᱲᱟᱹᱭ ᱤᱧ ᱫᱚ ᱚᱠᱟᱨᱤᱧ ᱧᱟᱢᱟ ᱢᱟ ᱵᱷᱟᱞᱟ? ᱫᱩᱠᱷᱤᱭᱟᱹ, ᱯᱮᱨᱪᱟ ᱟᱞᱚᱢ ᱥᱟᱵᱟ ᱢᱮᱛᱟᱢ ᱠᱟᱹᱱᱟᱹᱧ᱾ ᱮᱢ ᱠᱷᱟᱱ ᱮᱢ ᱠᱟᱜ ᱛᱤᱧ ᱢᱮ, ᱵᱟᱝᱠᱷᱟᱱ ᱜᱟᱛᱮ ᱠᱷᱚᱱᱟᱜ ᱵᱟᱹᱭᱨᱤ ᱥᱟᱹᱜᱟᱹᱭ ᱛᱟᱞᱟᱝ ᱩᱪᱟᱹᱲ ᱥᱮᱱ ᱩᱛᱟᱹᱨᱚᱜᱼᱟ᱾ ᱡᱚᱱᱚᱢ ᱡᱚᱱᱚᱢ ᱞᱟᱹᱜᱤᱫ ᱞᱟᱝ ᱵᱤᱵᱟᱹᱫ ᱥᱟᱹᱨᱤᱭᱟ᱾ ᱵᱟᱹᱞᱠᱩᱭᱟ, ᱯᱟᱹᱣᱨᱟᱹ ᱠᱚᱢ ᱧᱩ ᱛᱚᱨᱟ ᱟᱠᱟᱜᱼᱟ ᱥᱮ? ᱟᱹᱰᱤ ᱡᱳᱨ ᱢᱚᱴᱟ ᱢᱚᱴᱟ ᱜᱮᱢ ᱨᱚᱲ ᱠᱟᱱ ᱫᱚ᱾ ᱤᱧ ᱫᱚ ᱟᱫᱚ ᱪᱮᱫ ᱠᱚᱧ ᱮᱢᱟᱢᱟ ᱢᱮᱱᱛᱮᱧ ᱢᱮᱛᱟᱫ ᱢᱮ ᱛᱟᱦᱮᱸᱫ ᱛᱟᱦᱟᱸ? ᱩᱱᱟᱹᱝ ᱞᱚᱜᱚᱱᱮᱢ ᱦᱤᱲᱤᱧ ᱠᱮᱜᱼᱟ ᱫᱩᱠᱷᱤᱭᱟᱹ? ᱩᱭᱦᱟᱹᱨ ᱴᱷᱤᱠᱟᱹᱭ ᱢᱮ᱾ ᱟᱢᱮᱢ ᱢᱮᱛᱟᱫᱤᱧ ᱛᱟᱦᱮᱸᱫ ᱥᱮ, ᱱᱚᱣᱟ ᱱᱚᱝᱠᱟᱭ ᱢᱮ, ᱱᱩᱱᱟᱹᱝ ᱴᱟᱠᱟᱧ ᱮᱢᱟᱢᱟ, ᱦᱟᱱᱟ ᱠᱟᱹᱢᱤ ᱢᱮ, ᱢᱤᱫᱴᱟᱝ ᱱᱟᱣᱟ ᱪᱩᱲᱤᱧ ᱡᱚᱜᱟᱲᱟᱢᱟ᱾ ᱱᱚᱝᱠᱟᱱᱟᱜ ᱛᱤᱱᱟᱹᱜ ᱞᱳᱵᱷ ᱮᱢ ᱩᱫᱩᱜ ᱟᱠᱟᱫᱤᱧᱟ ᱫᱩᱠᱷᱤᱭᱟᱹ, ᱢᱤᱫ ᱚᱠᱛᱚ ᱯᱟᱯ ᱟᱨ ᱯᱟᱯ ᱟᱠᱟ ᱜᱤᱧ ᱛᱟᱦᱮᱸ ᱠᱟᱱᱟ᱾ ᱮᱭᱟ, ᱚᱱᱟ ᱥᱮ ᱯᱟᱯ ᱠᱚ ᱢᱮᱛᱟᱜᱼᱟ? ᱟᱢ ᱤᱧᱮᱢ ᱨᱟᱹᱥᱠᱟᱹ ᱦᱚᱪᱚ ᱞᱤᱫᱤᱧᱟ, ᱤᱧ ᱦᱚᱸ ᱴᱟᱠᱟ ᱯᱩᱭᱥᱟᱹ ᱠᱚᱧ ᱮᱢᱟᱢᱟ ᱢᱮᱱᱛᱮᱧ ᱨᱟᱹᱥᱠᱟᱹ ᱦᱚᱪᱚ ᱠᱮᱫ ᱢᱮᱭᱟ᱾ ᱚᱱᱮ ᱛᱚ ᱥᱮᱫᱟᱭ ᱨᱮᱜᱮ ᱯᱚᱴᱟᱯᱩᱴᱤ ᱟᱠᱟᱱᱟ᱾ ᱟᱨᱦᱚᱸ ᱪᱮᱫ ᱦᱟᱸ? ᱯᱟᱹᱣᱨᱟᱹ ᱛᱟᱱᱟᱜ ᱮᱢ ᱧᱩᱭ ᱠᱷᱟᱱ ᱪᱚᱞᱚ ᱢᱤᱫ ᱜᱤᱞᱟᱹᱥ ᱜᱟᱱᱤᱧ ᱠᱤᱨᱤᱧ ᱟᱢᱟ᱾ ᱵᱟᱝ! ᱟᱫᱚ ᱵᱟᱹᱧ ᱫᱟᱲᱮᱭᱟᱜᱼᱟ ᱫᱩᱠᱷᱤᱭᱟᱹ᱾ ᱞᱟᱦᱟᱛᱮᱢ ᱮᱲᱮ ᱟᱠᱟᱫᱤᱧ, ᱮᱲᱮ ᱟᱠᱟᱫᱤᱧ, ᱟᱨᱦᱚᱸ ᱡᱩᱫᱤ ᱮᱲᱮ ᱨᱮᱱᱟᱜ ᱮᱢ ᱨᱤᱠᱟᱹᱭ ᱠᱷᱟᱱ, ᱡᱟᱦᱟᱸᱭ ᱠᱚᱴᱷᱮᱱᱤᱧ ᱯᱟᱯ ᱟᱠᱟᱫᱼᱟ, ᱩᱱᱠᱩ ᱠᱚᱴᱷᱮᱱ ᱥᱮᱱ ᱠᱟᱛᱮ ᱛᱟᱵᱮᱨ ᱠᱟᱛᱮ ᱤᱠᱟᱹᱧ ᱠᱚᱭ ᱡᱚᱝᱟ᱾ ᱮ ᱵᱟᱵᱟ, ᱮ ᱵᱟᱹᱞᱠᱩ, ᱟᱢ ᱢᱟᱭᱟᱢ ᱵᱩᱞ ᱪᱟᱵᱟ ᱟᱠᱟᱱ ᱫᱚ, ᱦᱮᱸ? ᱟᱢ ᱫᱚ ᱵᱩᱞ ᱜᱮᱢ ᱧᱮᱞᱤᱧ ᱠᱟᱱᱟ ᱭᱟ ᱫᱩᱠᱷᱤᱭᱟᱹ, ᱵᱮᱡᱟᱜ ᱢᱮᱫ ᱦᱩᱛᱩᱢ ᱯᱷᱟᱨᱪᱟᱭ ᱛᱟᱢ᱾ ᱡᱚᱠᱷᱚᱱ ᱟᱢᱟᱜ ᱱᱟᱜᱟᱢ ᱨᱮᱭᱟᱜ ᱥᱟᱠᱟᱢ ᱡᱚᱛᱚ ᱦᱚᱲᱤᱧ ᱯᱟᱲᱦᱟᱣ ᱟᱸᱡᱚᱢ ᱟᱠᱚᱣᱟ, ᱩᱱ ᱡᱚᱦᱚᱜ ᱮᱱᱟ ᱥᱚᱛᱮ ᱦᱚᱲ ᱞᱮᱠᱟ ᱫᱚᱢ ᱧᱮᱞᱤᱧᱟ᱾ ᱞᱮ ᱵᱟᱵᱟ, ᱤᱧᱟᱹᱜ ᱜᱟᱫᱟ ᱰᱷᱚᱢᱯᱟ ᱨᱩᱣᱟᱹ ᱛᱮᱢ ᱡᱷᱟᱸᱰᱟ ᱞᱟᱹᱜᱤᱫ ᱵᱟ, ᱦᱮᱸ? ᱛᱷᱟᱨ ᱛᱷᱟᱨᱟᱣ ᱦᱚᱪᱚ ᱠᱤᱫᱤᱧ ᱫᱚᱢ ᱭᱟ ᱵᱟᱹᱞᱠᱩ, ᱵᱚᱛᱚᱨ ᱫᱚ ᱵᱷᱟᱞᱟ ᱚᱠᱟᱭᱮᱱ ᱛᱟᱢᱟ, ᱦᱮᱸ? ᱵᱚᱛᱚᱨ ᱫᱮᱭᱟ ᱠᱟᱛᱮ ᱟᱢ ᱥᱟᱢᱟᱝ ᱨᱮ ᱠᱚᱲᱟᱢ ᱯᱮᱨᱮᱡ ᱫᱤᱞ ᱛᱩᱢᱵᱟᱹ ᱠᱟᱛᱮᱧ ᱛᱤᱸᱜᱩ ᱟᱠᱟᱱᱟ ᱭᱟ ᱫᱩᱠᱷᱤᱭᱟᱹ, ᱡᱟᱵ ᱠᱚᱨᱮᱱᱟᱜ ᱢᱩᱠᱟᱵᱤᱞᱟᱭ ᱞᱟᱹᱜᱤᱫ᱾ ᱥᱩᱯᱟᱨ ᱦᱤᱴ ᱢᱩᱠᱟᱵᱤᱞᱟ᱾ ᱞᱮ ᱵᱟᱵᱟ, ᱵᱟᱹᱞᱠᱩᱭᱟ, ᱮᱠᱞᱟ ᱛᱮᱜᱮ ᱱᱚᱣᱟ ᱥᱤᱱ ᱢᱟᱢ ᱡᱚᱢᱠᱟᱣ ᱨᱟᱠᱟᱵ ᱠᱮᱫ ᱫᱚ, ᱦᱮᱸ? ᱟᱢᱟᱜ ᱥᱤᱱ ᱫᱚ ᱟᱹᱰᱤ ᱜᱟᱱᱤᱧ ᱧᱮᱞ ᱟᱠᱟᱫ ᱭᱟ ᱫᱩᱠᱷᱤᱭᱟᱹ, ᱱᱤᱛ ᱫᱚ ᱤᱧᱟᱹᱜ ᱥᱤᱱ ᱯᱟᱹᱨᱤ ᱧᱮᱞ ᱢᱮ᱾ ᱵᱟᱹᱞᱠᱩ, ᱤᱧᱟᱹᱜ ᱜᱟᱫᱟ ᱰᱟᱸᱰᱨᱟ ᱞᱟᱦᱟᱨᱮ ᱟᱢᱟᱜ ᱟᱲᱟᱝ ᱠᱟᱱᱴᱟ ᱡᱚᱛᱚᱧ ᱚᱨ ᱛᱚᱯᱟᱜ ᱜᱤᱰᱤ ᱠᱟᱜ ᱛᱟᱢᱟ᱾ ᱱᱚᱣᱟ ᱠᱷᱚᱲᱫᱟ ᱠᱟᱴᱟ ᱫᱚ ᱛᱤᱱ ᱡᱷᱟᱹᱞᱮᱢ ᱫᱟᱹᱲ ᱡᱚᱝᱟ, ᱦᱟᱸ? ᱯᱚᱪᱚᱡ ᱥᱩᱠᱨᱤ ᱞᱮᱠᱟ ᱞᱟᱜᱟ ᱦᱟᱛᱤᱧ ᱜᱚᱡ ᱢᱮᱭᱟ᱾ ᱵᱚᱛᱚᱨᱚᱜ ᱠᱟᱱᱟᱢ ᱵᱟᱭᱟ ᱵᱟᱹᱞᱠᱩ? ᱞᱮ ᱵᱟᱵᱟ, ᱟᱹᱰᱤ ᱜᱟᱱᱮᱢ ᱩᱯᱠᱟᱹᱨ ᱞᱤᱫᱤᱧᱟ ᱭᱟ ᱵᱟᱹᱞᱠᱩ᱾ ᱚᱱᱟᱛᱮ ᱜᱚᱜᱚᱡ ᱦᱚᱸ ᱠᱟᱹᱴᱤᱡ ᱤᱧ ᱫᱟᱭᱟᱜ ᱠᱟᱱ ᱜᱮᱭᱟ᱾ ᱟᱞᱚᱢ ᱟᱹᱲᱤᱥᱚᱜᱼᱟ, ᱦᱳᱭ ᱥᱮ? ᱱᱩᱭ ᱯᱟᱹᱯᱤ ᱫᱩᱠᱷᱤᱭᱟᱹ ᱜᱮᱭᱟᱭ ᱱᱚᱝᱠᱟᱱ ᱜᱮᱭᱟ᱾ ᱵᱟᱹᱞᱠᱩ, ᱠᱩᱲᱟᱹᱭᱮᱢ ᱠᱷᱚᱡᱚᱜ ᱠᱟᱱ ᱛᱟᱦᱮᱸᱫ ᱫᱚ, ᱱᱮ ᱟᱛᱟᱝ ᱢᱮ᱾ ᱵᱟᱥᱩ, ᱠᱚᱲᱟ ᱜᱤᱫᱽᱨᱟᱹ ᱪᱮᱫ ᱞᱮᱠᱟᱢ ᱯᱚᱨᱚᱠ ᱵᱟᱲᱟ ᱠᱮᱫᱮᱭᱟ? ᱦᱮᱸ ᱜᱚᱢᱠᱮ, ᱱᱚᱝᱠᱟᱱ ᱠᱚᱲᱟ ᱜᱤᱫᱽᱨᱟᱹ ᱫᱚ ᱡᱟᱹᱱᱤᱡ ᱟᱫᱚ ᱵᱟᱠᱚ ᱧᱟᱢᱚᱜᱼᱟ᱾ ᱨᱩᱯ ᱛᱮ ᱜᱩᱱ ᱛᱮ ᱚᱠᱟ ᱛᱮᱦᱚᱸ ᱵᱟᱭ ᱠᱷᱟᱴᱚᱣᱟ᱾ ᱛᱚᱵᱮ ᱫᱤᱥᱚᱢ ᱜᱮ ᱟᱹᱰᱤ ᱥᱟᱺᱜᱤᱧ ᱮᱱᱟ᱾ ᱢᱤᱫᱴᱟᱝ ᱵᱩᱞᱤ ᱠᱩᱲᱤ ᱜᱤᱫᱽᱨᱟᱹ ᱡᱟᱶᱟᱭ ᱟᱫ ᱜᱤᱰᱤ ᱠᱟᱭ ᱵᱤᱱ᱾ ᱟᱨ ᱚᱲᱟᱜ ᱫᱩᱣᱟᱹᱨ ᱜᱮ ᱱᱟᱪᱟᱨᱮᱱ ᱛᱟᱠᱚᱣᱟ᱾ ᱱᱚᱣᱟ ᱚᱲᱟᱜ ᱨᱮ ᱵᱷᱟᱹᱜᱽᱱᱤᱧ ᱜᱮ ᱚᱰᱚᱠ ᱵᱚᱞᱚᱱᱮ ᱥᱚᱵᱷᱟᱜᱼᱟ ᱥᱮ ᱵᱟᱝᱟ? ᱵᱟᱝᱠᱷᱟᱱ ᱵᱟᱝᱟ ᱵᱟᱥᱩ, ᱱᱚᱣᱟ ᱚᱲᱟᱜ ᱨᱮ ᱜᱚᱲᱚᱢᱤᱧ ᱫᱚ ᱵᱟᱹᱧ ᱚᱰᱚᱠ ᱵᱚᱞᱚ ᱦᱚᱪᱚ ᱟᱭᱟ᱾ ᱱᱩᱭ ᱠᱚᱲᱟ ᱜᱤᱫᱽᱨᱟᱹ ᱜᱮ ᱤᱧᱟᱜ ᱚᱲᱟᱜ ᱤᱧ ᱥᱚᱵᱷᱟ ᱦᱚᱪᱚᱭᱟ, ᱜᱷᱟᱹᱨᱫᱤ ᱡᱟᱶᱟᱭ ᱨᱩᱯ ᱛᱮ᱾ ᱛᱚᱵᱮ ᱫᱚ ᱢᱤᱫ ᱠᱟᱛᱷᱟ ᱨᱮ ᱯᱮᱲᱟᱜ ᱞᱟᱹᱠᱛᱤ ᱠᱟᱱᱟ᱾ ᱵᱚᱭᱦᱟ ᱞᱮᱠᱟ ᱜᱤᱧ ᱯᱚᱴᱟᱣᱚᱜᱼᱟ ᱜᱚᱢᱠᱮ᱾ ᱦᱟᱯᱮ, ᱞᱚᱴᱟ ᱫᱟᱜ ᱥᱮᱯᱮᱧ ᱠᱟᱛᱮ ᱤᱧ ᱫᱟᱹᱭ ᱦᱚᱲ ᱜᱮ ᱡᱟᱹᱱᱤᱡ ᱮ ᱦᱤᱡᱩᱜ ᱠᱟᱱᱟ᱾ ᱦᱮᱸ? ᱥᱩᱜᱤ, ᱟᱢ? ᱵᱟᱝ, ᱱᱚᱣᱟ ᱚᱲᱟᱜ ᱨᱮ ᱵᱟᱹᱧ ᱯᱮᱲᱟᱜᱼᱟ᱾ ᱪᱟᱦᱮ ᱥᱟᱫᱮᱨ ᱜᱚᱲᱚᱢ ᱤᱧᱮ ᱧᱩ ᱜᱚᱡ ᱮᱱᱮ, ᱯᱟᱹᱥᱤ ᱜᱚᱡ ᱮᱱᱮ, ᱢᱤᱫ ᱴᱷᱚᱯ ᱢᱮᱫ ᱫᱟᱜ ᱵᱟᱹᱧ ᱡᱚᱨᱚᱭᱟ᱾ ᱵᱟᱥᱩ, ᱪᱚᱞᱚ ᱞᱟᱝ᱾ ᱵᱟᱥᱩ, ᱱᱚᱰᱮ ᱠᱷᱚᱱᱟᱜ ᱞᱚᱜᱚᱱ ᱪᱚᱞᱚ ᱞᱟᱝ᱾ ᱵᱟᱥᱩ, ᱱᱚᱰᱮ ᱠᱷᱚᱱᱮᱢ ᱞᱟᱲᱟᱜᱼᱟ ᱥᱮ ᱵᱟᱝᱟ? ᱵᱟᱥᱩ, ᱛᱤᱸᱜᱩ ᱠᱷᱚᱱᱮᱢ ᱞᱟᱲᱟᱜᱼᱟ ᱥᱮ ᱵᱟᱝᱟ? ᱦᱟᱯᱮ, ᱦᱟᱯᱮ ᱜᱚᱢᱠᱮ᱾ ᱥᱩᱜᱤ, ᱠᱟᱹᱞᱤ ᱢᱟᱹᱞᱤ ᱛᱮ ᱫᱚᱥ ᱦᱚᱪᱚ ᱠᱟᱛᱮ ᱪᱟᱜ ᱮᱢ ᱧᱤᱨ ᱵᱟᱹᱜᱤ ᱟᱹᱫᱤᱧᱟ? ᱟᱢᱮᱢ ᱧᱤᱨ ᱦᱮᱡ ᱮᱱ ᱛᱟᱭᱚᱢ ᱤᱧᱟᱜ ᱪᱮᱫ ᱦᱟᱞ ᱫᱩᱠ ᱫᱤᱱ ᱯᱟᱨᱚᱢ ᱟᱠᱟᱱᱟ ᱵᱟᱲᱟᱭᱟᱢ? ᱥᱟᱹᱨᱤ ᱠᱟᱛᱷᱟ ᱞᱟᱹᱭ ᱢᱮ ᱥᱩᱜᱤ, ᱚᱠᱚᱭ ᱩᱱᱤ ᱯᱟᱯᱤ ᱡᱟᱦᱟᱸᱭ ᱟᱢᱟᱜ ᱡᱩᱣᱟᱹᱱ ᱵᱟᱲᱜᱮ ᱨᱮ ᱯᱟᱯ ᱵᱟᱦᱟᱭ ᱨᱚᱦᱚᱭ ᱞᱮᱫ ᱛᱤᱧ, ᱱᱩᱱᱟᱹᱜ ᱢᱟᱨᱟᱝ ᱛᱮᱦᱮᱧ ᱡᱚᱛᱚᱱ ᱟᱛᱮᱢ ᱦᱟᱨᱟ ᱵᱩᱨᱩ ᱟᱠᱟᱫᱼᱟ᱾ ᱵᱟᱥᱩ, ᱡᱷᱚᱛᱚᱣᱟᱜ ᱵᱟᱰᱟᱭ ᱛᱩᱞᱩᱡ ᱦᱚᱸ ᱱᱩᱭ ᱚᱸᱡᱽᱨᱟ ᱥᱟᱞᱟᱜ ᱨᱚᱯᱚᱲ ᱥᱟᱱᱟᱢ ᱠᱟᱱᱟ᱾ ᱟᱢᱮ ᱵᱚᱨᱵᱟᱫ ᱦᱚᱴᱚ ᱟᱠᱟᱫ ᱢᱮᱭᱟ, ᱤᱧᱮ ᱚᱯᱚᱢᱟᱱ ᱦᱚᱴᱚ ᱟᱠᱟᱫᱤᱧᱟ᱾ ᱮᱱᱛᱮ ᱨᱮᱦᱚᱸ ᱦᱤᱨᱠᱟᱹ ᱫᱚᱢ ᱵᱩᱡᱷᱟᱹᱣᱮᱫᱼᱟ ᱥᱮ ᱵᱟᱝᱟ? ᱪᱚᱞᱚ ᱞᱟᱝ ᱱᱤᱛ ᱜᱮ ᱱᱚᱰᱮ ᱠᱷᱚᱱ ᱞᱟᱝ ᱩᱰᱩᱠ ᱪᱟᱞᱟᱣ ᱡᱚᱝᱟ᱾ ᱥᱩᱜᱤ, ᱥᱩᱜᱤ, ᱤᱧ ᱛᱮᱫ ᱢᱤᱫ ᱫᱷᱟᱣ ᱞᱟᱹᱭᱟᱹᱧ ᱢᱮ ᱥᱩᱜᱤ, ᱟᱞᱚᱢ ᱛᱤᱸᱜᱩ ᱛᱷᱤᱨ ᱠᱚᱜᱼᱟ ᱥᱩᱜᱤ, ᱡᱚᱵᱟᱵ ᱮᱢᱟᱹᱧ ᱢᱮ, ᱡᱚᱵᱟᱵ ᱮᱢᱟᱹᱧ ᱢᱮ ᱥᱩᱜᱤ, ᱡᱚᱵᱟᱵ ᱮᱢᱟᱹᱧ ᱢᱮ᱾ ᱵᱟᱥᱩ, ᱪᱚᱞᱚ ᱢᱮᱛᱟᱢ ᱠᱟᱹᱱᱟᱹᱧ, ᱤᱧ ᱫᱚ ᱱᱩᱭ ᱥᱟᱞᱟᱜ ᱧᱮᱯᱮᱞ ᱜᱮ ᱵᱟᱝ ᱥᱟᱱᱟᱧ ᱠᱟᱱᱟ᱾ ᱪᱚᱞᱚ ᱢᱤᱫ ᱢᱚᱦᱰᱟ ᱞᱟᱝ ᱚᱰᱚᱠ ᱪᱟᱞᱟᱜᱼᱟ᱾ ᱥᱩᱜᱤ, ᱞᱟᱹᱭ ᱠᱷᱟᱱ ᱞᱟᱹᱭᱟᱹᱧ ᱢᱮ, ᱵᱟᱝᱠᱷᱟᱱ ᱜᱚᱡ ᱢᱮᱧ ᱪᱮᱫ ᱞᱮᱠᱟᱢ ᱢᱮᱱᱮᱜᱼᱟ? ᱵᱟᱝᱟ ᱵᱟᱥᱩ, ᱵᱟᱝᱟ, ᱫᱮᱞᱟ ᱦᱤᱡᱩᱜ ᱢᱮ, ᱢᱮᱛᱟᱢ ᱠᱟᱹᱱᱟᱹᱧ, ᱫᱮᱞᱟ ᱦᱤᱡᱩᱜ ᱢᱮ᱾ ᱵᱟᱥᱩ, ᱫᱮᱞᱟ ᱦᱤᱡᱩᱜ ᱢᱮ, ᱢᱮᱛᱟᱢ ᱠᱟᱹᱱᱟᱹᱧ᱾ ᱥᱩᱜᱤ, ᱜᱚᱡ ᱢᱮᱧ᱾ ᱫᱮᱞᱟ ᱵᱟᱥᱩ, ᱜᱚᱡ ᱢᱮ, ᱫᱮᱞᱟ ᱦᱤᱡᱩᱜ ᱢᱮ, ᱢᱮᱛᱟᱢ ᱠᱟᱹᱱᱟᱹᱧ᱾ ᱟᱢ ᱫᱚ ᱵᱟᱹᱧ ᱜᱚᱡ ᱩᱛᱟᱹᱨ ᱢᱮᱭᱟ, ᱥᱩᱜᱤ᱾ ᱟᱢ ᱫᱚ ᱞᱚᱜᱚᱱ ᱦᱤᱡᱩᱜ ᱢᱮ, ᱢᱮᱛᱟᱢ ᱠᱟᱹᱱᱟᱹᱧ᱾ ᱟᱢ ᱫᱚᱧ ᱜᱚᱡ ᱩᱛᱟᱹᱨ ᱢᱮᱭᱟ, ᱥᱩᱜᱤ᱾ ᱞᱚᱜᱚᱱ ᱦᱤᱡᱩᱜ ᱢᱮ, ᱢᱮᱛᱟᱢ ᱠᱟᱹᱱᱟᱹᱧ, ᱵᱟᱥᱩ᱾ ᱪᱮᱫ ᱡᱚᱵᱟᱵᱤᱧ ᱮᱢᱟᱢᱟ ᱵᱟᱥᱩ? ᱪᱮᱫ ᱡᱚᱵᱟᱵᱤᱧ ᱮᱢᱟᱢᱟ? ᱞᱟᱡᱟᱣ ᱯᱟᱲᱟ ᱪᱮᱫ ᱤᱧ ᱞᱟᱹᱭᱟᱢᱟ? ᱤᱧᱟᱜ ᱡᱤᱣᱤ ᱨᱮᱱᱟᱜ ᱯᱟᱯ ᱱᱟᱜᱟᱢ᱾ ᱪᱮᱫᱟᱜ ᱵᱟᱢ ᱜᱚᱡ ᱦᱚᱴᱚ ᱠᱟᱹᱫᱤᱧᱟ ᱵᱟᱥᱩ? ᱪᱮᱫᱟᱜ ᱵᱟᱢ ᱜᱚᱡ ᱦᱚᱴᱚ ᱠᱟᱹᱫᱤᱧᱟ? ᱟᱢ ᱫᱚᱢ ᱨᱟᱜ ᱠᱟᱱᱟ? ᱯᱮᱲᱟ ᱠᱤᱱ ᱵᱮᱨᱮᱫ ᱪᱟᱞᱟᱣᱱᱟ ᱪᱮᱫᱟᱜ? ᱦᱮᱸ ᱵᱮᱴᱟ, ᱩᱱᱤ ᱵᱟᱹᱦᱩ ᱫᱚ ᱦᱤᱲᱤᱧ ᱥᱟᱹᱨᱤ ᱠᱟᱭ ᱢᱮ᱾ ᱮᱴᱟᱜ ᱠᱷᱚᱱᱤᱧ ᱵᱟᱹᱦᱩᱧ ᱟᱹᱜᱩᱣᱟᱢᱟ᱾ ᱢᱮᱱᱠᱷᱟᱱ ᱪᱮᱫᱟᱜ? ᱟᱠᱚ ᱫᱚᱠᱚ ᱠᱤᱥᱟᱹᱬ ᱜᱮᱭᱟ, ᱟᱞᱟᱝ ᱫᱚᱞᱟᱝ ᱨᱮᱸᱜᱮᱡ ᱜᱮᱭᱟ ᱵᱟᱵᱟ᱾ ᱦᱤᱲᱤᱧ ᱥᱟᱹᱨᱤ ᱠᱟᱭ ᱢᱮ ᱵᱮᱴᱟ, ᱟᱞᱚᱢ ᱩᱭᱦᱟᱹᱨᱮᱭᱟ᱾ ᱵᱟᱝ ᱟᱭᱳ ᱵᱟᱝᱟ, ᱨᱩᱯᱟᱹᱞᱤ ᱫᱚ ᱚᱦᱚᱧ ᱦᱤᱲᱤᱧ ᱠᱮᱭᱟ᱾ ᱭᱳ, ᱡᱟᱦᱟᱸ ᱯᱨᱚᱠᱟᱨ ᱛᱮ ᱨᱩᱯᱟᱹᱞᱤᱧ ᱟᱹᱜᱩ ᱞᱮᱠᱷᱟᱱ ᱱᱚᱣᱟ ᱚᱲᱟᱜ ᱨᱮᱢ ᱵᱚᱞᱚ ᱦᱚᱪᱚᱣᱟᱭᱟ ᱛᱚ? ᱵᱟᱝᱟ, ᱡᱟᱦᱟᱸᱭ ᱤᱧᱟᱜ ᱯᱮᱨᱮᱡ ᱞᱚᱴᱟ ᱫᱟᱜ ᱵᱟᱭ ᱟᱛᱟᱝ ᱠᱟᱜᱼᱟ, ᱩᱱᱤ ᱦᱚᱯᱚᱱ ᱮᱨᱟ ᱥᱟᱞᱟᱜ ᱫᱚ ᱤᱧ ᱫᱚ ᱚᱦᱚᱧ ᱵᱟᱞᱟᱭᱟ ᱠᱚᱜᱼᱟ᱾ ᱡᱟᱦᱟᱸᱭ ᱤᱧᱟᱜ ᱜᱚᱰ ᱵᱟᱭ ᱟᱛᱟᱝ ᱫᱟᱲᱮᱭᱟᱠᱟᱣᱟ, ᱩᱱᱤ ᱜᱚᱲᱚᱢ ᱛᱮᱫ ᱠᱩᱲᱤ ᱦᱚᱸ ᱵᱟᱹᱧ ᱠᱤᱢᱤᱱ ᱫᱟᱲᱮᱭᱟᱭᱟ᱾ ᱟᱨ ᱟᱢ ᱦᱚᱧ ᱢᱮᱛᱟᱢ ᱠᱟᱱᱟ ᱵᱮᱴᱟ, ᱡᱟᱦᱟᱸᱭ ᱟᱢ ᱟᱭᱳ ᱠᱚ ᱚᱯᱚᱢᱟᱱ ᱦᱚᱴᱚ ᱟᱠᱟᱫᱮᱭᱟ, ᱩᱱᱠᱩ ᱴᱷᱮᱱᱮᱢ ᱡᱟᱶᱟᱭ ᱜᱚᱝᱠᱮ ᱜᱮᱭᱟ? ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱭᱳ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱵᱮᱥ, ᱟᱢ ᱫᱚ ᱟᱭᱳ ᱜᱮ ᱞᱟᱹᱠᱛᱤ ᱛᱟᱢ ᱥᱮ ᱩᱱᱤ ᱵᱟᱹᱦᱩ ᱜᱮ ᱰᱷᱮᱨ ᱞᱟᱹᱠᱛᱤ ᱛᱟᱢ? ᱤᱧᱮᱢ ᱠᱷᱚᱡᱚᱜ ᱠᱟᱱ ᱠᱷᱟᱱ ᱫᱚ ᱩᱱᱤ ᱵᱟᱹᱦᱩᱣᱟᱜ ᱢᱟᱭᱟ ᱫᱚ ᱛᱚᱯᱟᱜ ᱦᱩᱭᱩᱜ ᱛᱟᱢᱟ, ᱟᱨ ᱩᱱᱤ ᱵᱟᱹᱦᱩᱢ ᱠᱷᱚᱡᱚᱜ ᱠᱟᱱ ᱠᱷᱟᱱ ᱫᱚ ᱮᱸᱜᱟᱛᱟᱜ ᱢᱟᱭᱟ ᱫᱚ ᱛᱚᱯᱟᱜ ᱦᱩᱭᱩᱜ ᱛᱟᱢᱟ᱾ ᱩᱱᱤ ᱱᱚᱣᱟ ᱫᱩᱣᱟᱹᱨ ᱞᱮᱵᱮᱫ ᱥᱟᱶᱛᱮ ᱪᱚᱣᱠᱟᱴᱷᱟ ᱨᱤᱧ ᱯᱟᱹᱥᱤ ᱜᱩᱡᱩᱜᱼᱟ᱾ ᱵᱟᱝ! ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱴᱷᱤᱠ ᱜᱮᱭᱟ, ᱨᱩᱯᱟᱹᱞᱤ ᱛᱟᱠᱚ ᱚᱲᱟᱜ ᱪᱟᱞᱟᱣ ᱠᱟᱛᱮ ᱜᱚᱲᱚᱢ ᱛᱮᱫ ᱦᱟᱲᱟᱢᱤᱧ ᱠᱩᱞᱤᱭᱮᱭᱟ, ᱚᱠᱟ ᱫᱤᱞ ᱛᱮ ᱟᱞᱮ ᱚᱲᱟᱜ ᱨᱮ ᱤᱧ ᱟᱭᱳᱢ ᱚᱯᱚᱢᱟᱱ ᱦᱚᱴᱚ ᱫᱟᱲᱮ ᱠᱟᱣᱫᱮᱭᱟ? ᱪᱮᱫ ᱫᱷᱚᱢᱚᱠ ᱛᱮ ᱨᱩᱯᱟᱹᱞᱤ ᱛᱤᱞᱤᱧᱟᱜ ᱫᱩᱞᱟᱹᱲ ᱫᱚᱞᱟᱱᱮᱢ ᱛᱷᱤᱭᱟᱹ ᱞᱮᱸᱫᱩᱲ ᱟᱠᱟᱫ ᱛᱟᱹᱞᱤᱧᱟ? ᱟᱨ ᱨᱩᱯᱟᱹᱞᱤ, ᱨᱩᱯᱟᱹᱞᱤ, ᱤᱧ ᱨᱮ ᱟᱢᱟᱜ ᱜᱚᱨᱚᱡᱽ ᱢᱮᱱᱟᱜ ᱠᱷᱟᱱ, ᱫᱮᱞᱟ ᱯᱟᱸᱡᱟᱭᱤᱧ ᱢᱮ᱾ ᱚᱱᱟᱛᱮ ᱫᱷᱟᱹᱨᱛᱤ ᱯᱟᱲᱟᱜᱚᱜ ᱨᱮᱦᱚᱸ ᱟᱨ ᱥᱮᱨᱢᱟ ᱠᱮᱪᱟᱜ ᱧᱩᱨᱩᱜ ᱨᱮᱦᱚᱸ, ᱟᱞᱟᱝ ᱫᱚ ᱟᱞᱟᱝ ᱜᱮ ᱵᱟᱞᱟᱝ ᱵᱟᱯᱟᱜᱟ, ᱟᱞᱟᱝ ᱫᱚ ᱵᱟᱞᱟᱝ ᱵᱟᱯᱟᱜᱟ ᱨᱩᱯᱟᱹᱞᱤ, ᱟᱞᱟᱝ ᱫᱚ ᱵᱟᱞᱟᱝ ᱵᱟᱯᱟᱜᱟ, ᱟᱞᱟᱝ ᱫᱚ ᱵᱟᱞᱟᱝ ᱵᱟᱯᱟᱜ ᱜᱮᱭᱟ ᱨᱩᱯᱟᱹᱞᱤ, ᱟᱞᱟᱝ ᱫᱚ ᱵᱟᱞᱟᱝ ᱵᱟᱯᱟᱜᱟ᱾ ᱵᱟᱞᱚᱠ, ᱟᱢ ᱫᱚ ᱚᱠᱟᱨᱮ ᱵᱟᱞᱚᱠ? ᱟᱢ ᱫᱚ ᱛᱤᱢᱤᱱ ᱥᱟᱺᱜᱤᱧ ᱨᱮ? ᱤᱧᱟᱜ ᱠᱷᱚᱵᱚᱨ ᱫᱚ ᱵᱟᱢ ᱵᱟᱰᱟᱭ ᱡᱚᱝ ᱠᱟᱱᱟ᱾ ᱦᱟᱭ ᱨᱮ, ᱪᱮᱫᱟᱜ ᱮᱢ ᱦᱮᱡ ᱦᱚᱪᱚ ᱟᱹᱫᱤᱧᱟ ᱵᱟᱞᱚᱠ? ᱪᱮᱫᱟᱜ ᱵᱟᱨ ᱛᱤ ᱛᱮ ᱵᱟᱢ ᱜᱚᱦᱚᱲ ᱫᱚᱦᱚ ᱞᱤᱫᱤᱧᱟ? ᱦᱤᱡᱩᱜ ᱢᱮᱥᱮ ᱵᱟᱞᱚᱠ, ᱟᱛᱨᱟ ᱠᱷᱚᱱᱟᱜ ᱫᱟᱨᱟᱢ ᱤᱫᱤᱧ ᱢᱮ᱾ ᱚᱠᱟ ᱦᱚᱨ ᱛᱤᱧ ᱥᱮᱱ ᱞᱮᱱᱠᱷᱟᱱ ᱱᱤᱛ ᱜᱮ ᱟᱢ ᱴᱷᱮᱱᱤᱧ ᱥᱮᱴᱮᱨᱚᱜᱼᱟ᱾ ᱦᱟᱯᱮ, ᱱᱚᱣᱟ ᱧᱤᱫᱟᱹ ᱜᱟᱹᱰᱤ ᱫᱚ ᱡᱟᱦᱟᱸ ᱞᱮᱠᱟ ᱛᱮᱜᱤᱧ ᱠᱩᱫᱟᱹᱣ ᱥᱮᱴᱮᱨᱟ, ᱵᱟᱝᱠᱷᱟᱱ ᱚᱲᱟᱜ ᱦᱚᱲ ᱠᱚ ᱯᱟᱸᱡᱟ ᱥᱮᱴᱮᱨ ᱞᱮᱱᱠᱷᱟᱱ ᱛᱤᱱ ᱜᱟᱯᱟᱲ ᱵᱷᱤᱛᱨᱤ ᱪᱮᱱᱟᱜ ᱠᱚ ᱥᱤᱧ ᱯᱚᱴᱚᱢᱤᱧᱟ᱾ ᱦᱮᱸ, ᱚᱠᱚᱭ ᱠᱟᱱᱟᱢ? ᱞᱮ ᱵᱟᱵᱟ, ᱜᱤᱫᱤ᱾ ᱢᱮᱱᱠᱷᱟᱱ ᱱᱚᱰᱮ ᱫᱚ ᱪᱮᱫᱟᱜ? ᱧᱮᱞᱮᱫ ᱥᱮᱨᱢᱟ ᱞᱟᱯᱷᱟᱝ ᱠᱷᱚᱱ ᱱᱩᱭ ᱦᱟᱲᱟᱢ ᱜᱤᱫᱤ ᱟᱢ ᱧᱮᱞᱛᱮ ᱟᱥᱟ ᱵᱷᱚᱨᱥᱟᱭ ᱩᱰᱟᱹᱣ ᱟᱬᱜᱚ ᱟᱠᱟᱱᱟ ᱨᱩᱯᱟᱹᱞᱤ᱾ ᱢᱮᱱᱠᱷᱟᱱ ᱪᱮᱫᱟᱜ? ᱞᱮ ᱵᱟᱵᱟ, ᱨᱮᱸᱜᱮᱡ ᱡᱟᱞᱟᱛᱮ ᱨᱩᱯᱟᱹᱞᱤ, ᱪᱟᱨᱟ ᱧᱮᱞᱛᱮ ᱨᱩᱯᱟᱹᱞᱤ᱾ ᱵᱟᱝᱟ, ᱤᱧ ᱫᱚ ᱪᱟᱞᱟᱣ ᱦᱚᱪᱚᱣᱟᱹᱧ ᱢᱮ᱾ ᱛᱟᱞᱟ ᱥᱤᱧ ᱜᱷᱟᱹᱲᱤᱡ ᱜᱷᱮᱨᱟ ᱨᱮ ᱧᱟᱢ ᱠᱟᱛᱮ ᱟᱞᱚᱢ ᱦᱚᱨᱚᱵᱚᱨᱚᱧᱟ᱾ ᱞᱮ ᱵᱟᱵᱟ, ᱟᱢᱮᱢ ᱪᱟᱞᱟᱣ ᱞᱮᱱᱠᱷᱟᱱ ᱡᱟᱞᱟᱫ ᱡᱟᱯᱟᱫ ᱱᱩᱭ ᱦᱟᱲᱟᱢ ᱜᱤᱫᱤ ᱢᱮᱞᱮ ᱢᱮᱞᱮ ᱠᱚᱭᱚᱜ ᱜᱚᱫ ᱠᱟᱢᱟᱭ, ᱨᱮᱸᱜᱮᱡ ᱛᱮᱫᱚ ᱵᱟᱭ ᱜᱩᱡᱩᱜ ᱛᱮᱦᱟᱸ᱾ ᱟᱫᱚ ᱛᱚᱵᱮ? ᱩᱫ ᱢᱮ ᱞᱟᱹᱜᱤᱫ ᱮ ᱪᱟᱦᱟᱵ ᱟᱠᱟᱜᱼᱟ᱾ ᱵᱟᱢ ᱧᱮᱞᱮ ᱠᱟᱱᱟ? ᱟᱢᱟᱜ ᱤᱛᱤᱞ ᱦᱚᱲᱢᱚ ᱧᱮᱞᱛᱮ ᱴᱷᱚᱱᱴᱟ ᱛᱟᱭ ᱚᱠᱟ ᱞᱮᱠᱟᱭ ᱢᱮᱞᱚᱫ ᱵᱟᱲᱟᱭᱮᱜᱼᱟ᱾ ᱟᱭᱳ ᱜᱚ! ᱵᱚᱛᱚᱨ ᱜᱚᱫ ᱮᱱᱟᱢ? ᱦᱟᱯᱮ ᱥᱮ, ᱟᱞᱚᱢ ᱛᱷᱟᱨ ᱛᱷᱟᱨᱟᱜᱼᱟ ᱨᱩᱯᱟᱹᱞᱤ᱾ ᱱᱩᱭ ᱦᱟᱲᱟᱢ ᱜᱤᱫᱤ ᱟᱡᱟᱜ ᱰᱷᱟᱞᱠᱟ ᱯᱷᱟᱹᱠᱲᱟᱹᱜ ᱛᱮ ᱦᱟᱹᱨᱩᱵ ᱯᱚᱴᱚᱢ ᱠᱩᱭᱫᱟᱹ ᱢᱮᱛᱮ ᱟᱡᱟᱜ ᱢᱟᱹᱨᱩᱲ ᱢᱟᱡ ᱴᱷᱚᱱᱴᱟ ᱛᱮ ᱛᱷᱟᱜᱽᱞᱟᱣ ᱥᱤᱲᱟᱹᱝ ᱪᱟᱵᱟ ᱢᱮᱭᱟᱭ ᱦᱟᱸ᱾ ᱵᱟᱝᱟ, ᱪᱟᱞᱟᱣ ᱦᱚᱪᱚᱣᱟᱹᱧ ᱢᱮ ᱤᱧ ᱫᱚ᱾ ᱡᱳᱲ ᱦᱟᱯᱛᱟ ᱛᱤᱧ ᱢᱮᱛᱟᱢ ᱠᱟᱱᱟ, ᱟᱲᱟᱜ ᱠᱟᱹᱧ ᱢᱮ᱾ ᱤᱧ ᱫᱚ ᱟᱢᱤᱡ ᱦᱚᱯᱚᱱ ᱮᱨᱟᱢ ᱞᱮᱠᱟ᱾ ᱞᱮ ᱵᱟᱵᱟ, ᱦᱚᱯᱚᱱ ᱮᱨᱟᱧ ᱞᱮᱠᱟ? ᱤᱧ ᱫᱩᱧ ᱵᱟᱱᱟᱭᱮᱫ ᱛᱮ, ᱢᱮᱱᱠᱷᱟᱱ ᱮᱸᱜᱟᱢ ᱩᱠᱩᱨᱮ ᱵᱟᱛᱟᱣ ᱞᱮᱫᱼᱟ ᱦᱟᱸ? ᱩᱞᱴᱟᱹ ᱟᱨᱦᱚᱸ ᱟᱡ ᱜᱮ ᱜᱤᱫᱤ ᱯᱚᱦᱟᱜ ᱥᱟᱱᱟ ᱞᱮᱫᱮᱭᱟ᱾ ᱛᱤᱥ ᱠᱚᱨᱮ ᱪᱮᱫ ᱠᱚᱯᱮ ᱪᱤᱠᱟᱹ ᱟᱠᱟᱱᱟ, ᱚᱱᱟ ᱨᱮᱭᱟᱜ ᱨᱟᱹᱜᱤ ᱟᱫᱚ ᱤᱧ ᱴᱷᱮᱱᱮᱢ ᱡᱷᱟᱲᱟᱣ ᱦᱟᱞᱟᱭᱟ? ᱞᱮ ᱵᱟᱵᱟ, ᱩᱱ ᱜᱷᱟᱹᱲᱤᱡ ᱫᱚᱭᱟ ᱠᱷᱟᱹᱞᱤ ᱜᱤᱧ ᱵᱚᱠᱚᱲ ᱵᱚᱠᱚᱲᱮᱱᱟ ᱵᱟ, ᱦᱟᱸ? ᱠᱚᱞᱮᱡᱽ ᱨᱮᱫᱚ ᱟᱫᱚ ᱪᱮᱫ ᱯᱮ ᱯᱟᱲᱦᱟᱜ ᱠᱟᱱᱛᱮ ᱤᱧᱟᱹᱜ ᱯᱟᱹᱨᱥᱤ ᱵᱚᱦᱚᱜ ᱨᱮᱫᱚ ᱵᱟᱝ ᱵᱚᱞᱚᱣᱟᱱ ᱠᱟᱱᱟ ᱵᱷᱟᱞᱟ? ᱳᱭ ᱨᱩᱯᱟᱹᱞᱤ, ᱧᱮᱞᱮᱜ ᱟᱢ ᱜᱤᱫᱤᱭᱟᱜ ᱛᱤᱱ ᱛᱮ ᱰᱷᱟᱯ ᱰᱷᱟᱯᱟ ᱯᱷᱟᱹᱠᱲᱟᱹᱜ? ᱢᱤᱫ ᱫᱷᱟᱣᱮ ᱛᱷᱟᱯᱲᱮ ᱵᱟᱡᱟᱣ ᱞᱮᱢᱠᱷᱟᱱ ᱛᱚᱵᱟᱜ ᱛᱚᱵᱟᱜ ᱛᱮ ᱛᱚᱵᱟᱜ ᱢᱟᱭᱟᱢ ᱜᱚᱫ ᱢᱮ ᱨᱮᱦᱚᱸᱭ ᱯᱷᱟᱸᱫᱟ ᱡᱚᱝ ᱨᱮᱭᱟᱜ ᱫᱟᱲᱮ ᱜᱮ ᱵᱟᱝ ᱩᱰᱩᱠᱚᱜ ᱛᱟᱢᱟ᱾ ᱫᱮᱞᱟ ᱨᱩᱯᱟᱹᱞᱤ, ᱢᱤᱫ ᱫᱷᱟᱣ ᱤᱧ ᱛᱷᱟᱜᱞᱟᱣᱟᱢ ᱜᱮ᱾ ᱵᱟᱝᱟ, ᱵᱟᱝᱟ᱾ ᱮ ᱨᱩᱯᱟᱹᱞᱤ, ᱠᱷᱟᱹᱞᱤ ᱢᱤᱫ ᱫᱷᱟᱣ᱾ ᱵᱟᱝᱟ, ᱵᱟᱝᱟ᱾ ᱛᱤᱸᱜᱩ ᱛᱷᱤᱨᱚᱜ ᱢᱮ ᱨᱩᱯᱟᱹᱞᱤ, ᱜᱤᱫᱤ ᱢᱤᱫ ᱫᱷᱟᱣ ᱨᱟᱹᱜᱤ ᱞᱮᱱᱠᱷᱟᱱ ᱩᱰᱟᱹᱣ ᱟᱛᱮ ᱛᱚᱵᱟᱜ ᱢᱮᱭᱟᱭ᱾ ᱨᱟᱦᱞᱟ ᱪᱚᱴ ᱨᱮ ᱦᱟᱞᱚ ᱨᱟᱠᱟᱵ ᱠᱟᱛᱮ, ᱦᱟᱲᱟᱢ ᱛᱷᱚᱯᱟ ᱛᱮ ᱚᱛᱟ ᱴᱚᱨᱦᱟᱣ ᱠᱟᱛᱮ ᱛᱷᱟᱹᱜᱩᱞ ᱛᱷᱟᱹᱜᱩᱞᱮ ᱛᱷᱟᱜᱞᱟᱣ ᱢᱮᱭᱟ᱾ ᱪᱷᱤ, ᱛᱷᱩ᱾ ᱞᱮ ᱵᱟᱵᱟ, ᱠᱷᱟᱨᱟᱜ ᱮᱢ ᱛᱷᱩᱣᱟᱫᱮᱭᱟ ᱜᱤᱫᱤ᱾ ᱱᱤᱛᱚᱜ ᱫᱚ ᱧᱮᱞᱮ ᱢᱮ ᱱᱩᱭ ᱜᱤᱫᱤ, ᱟᱢ ᱯᱚᱨᱮ ᱜᱚᱴᱟ ᱦᱚᱲᱢᱚ ᱥᱮᱭᱟ ᱡᱤᱞᱮ ᱩᱞᱟᱹ ᱯᱮᱨᱮᱡ ᱟᱢᱟ᱾ ᱥᱤᱲᱤᱡ ᱜᱮ ᱴᱟᱱ ᱴᱟᱱᱮᱢ ᱥᱚᱜᱼᱟ᱾ ᱵᱟᱞᱚ, ᱟᱞᱚᱢ ᱡᱚᱴᱮᱫᱤᱧᱟ ᱵᱟᱞᱚ, ᱤᱧ ᱫᱚ ᱢᱚᱴᱷᱮ ᱟᱞᱚᱢ ᱡᱚᱴᱮᱫᱤᱧᱟ᱾ ᱪᱤᱠᱟᱹ ᱟᱠᱟᱱᱟᱢ ᱨᱩᱯᱟᱹᱞᱤ? ᱜᱤᱫᱤ, ᱜᱤᱫᱤ ᱟᱡᱟᱜ ᱥᱤᱲᱤᱡ ᱛᱮ ᱪᱷᱩᱸᱭᱛᱮ ᱦᱩᱭ ᱠᱟᱫᱤᱧᱟ᱾ ᱤᱧ ᱫᱚᱧ ᱟᱹᱭᱴᱷᱟᱹ ᱜᱮᱭᱟ ᱵᱟᱞᱚ, ᱤᱧ ᱫᱚᱧ ᱟᱹᱭᱴᱷᱟᱹ ᱜᱮᱭᱟ᱾ ᱨᱩᱯᱟᱹᱞᱤ, ᱞᱟᱹᱭ ᱢᱮ ᱨᱩᱯᱟᱹᱞᱤ, ᱩᱱᱤ ᱵᱟᱛᱚᱨ ᱜᱤᱫᱤ ᱛᱤᱱᱟᱹᱝ ᱪᱚᱴᱮ ᱩᱰᱟᱹᱣ ᱨᱟᱠᱟᱵ ᱟᱠᱟᱱᱟ? ᱩᱱᱤ ᱛᱮᱨᱟᱝ ᱧᱩᱨ ᱠᱟᱛᱮ ᱟᱡᱟᱜ ᱢᱟᱭᱟᱢ ᱛᱮᱜᱮ ᱟᱢᱟᱜ ᱪᱷᱩᱸᱭᱛᱤᱧ ᱯᱷᱮᱲᱟᱣ ᱛᱟᱢᱟ᱾ ᱧᱮᱞᱤᱧ ᱢᱮ, ᱧᱮᱞᱤᱧ ᱢᱮ ᱵᱟᱞᱚ, ᱤᱧᱟᱜ ᱡᱩᱣᱟᱹᱱ ᱵᱟᱲᱜᱮ ᱨᱮ ᱩᱰᱟᱹᱣ ᱟᱬᱜᱚ ᱠᱟᱛᱮ ᱫᱩᱞᱟᱹᱲ ᱵᱟᱦᱟ ᱪᱮᱫ ᱞᱮᱠᱟᱭ ᱢᱟᱸᱰᱟ ᱞᱟᱯᱟ ᱞᱩᱸᱰᱟᱹ ᱟᱠᱟᱫ ᱛᱤᱧᱟᱭ᱾ ᱤᱧᱟᱜ ᱫᱩᱞᱟᱹᱲ ᱯᱮᱨᱮᱡ ᱥᱟᱹᱜᱩᱱ ᱥᱩᱯᱟᱹᱲᱤ ᱟᱡᱟᱜ ᱴᱷᱚᱱᱴᱟ ᱛᱮ ᱪᱮᱫ ᱞᱮᱠᱟᱭ ᱛᱚᱵᱟᱜ ᱨᱟᱹᱪᱩᱫ ᱜᱤᱰᱤ ᱟᱠᱟᱫ ᱛᱤᱧᱟᱭ᱾ ᱵᱟᱹᱧ ᱵᱟᱹᱜᱤᱭᱟ ᱨᱩᱯᱟᱹᱞᱤ, ᱥᱮᱨᱢᱟ ᱞᱟᱯᱷᱟᱝ ᱨᱮ ᱚᱵᱚᱨ ᱠᱚᱜ ᱨᱮᱦᱚᱸᱭ ᱨᱟᱦᱞᱟ ᱨᱟᱦᱞᱟ ᱛᱤᱧ ᱴᱩᱰᱟᱹ ᱨᱟᱠᱟᱵ ᱛᱮ ᱡᱟᱹᱯᱩᱫ ᱟᱬᱜᱚ ᱟᱹᱜᱩᱭᱮ ᱛᱤᱧ ᱢᱟᱨ ᱵᱟᱛᱟ ᱞᱮᱠᱟᱧ ᱚᱨ ᱯᱟᱲᱟᱜᱮᱭᱟ᱾ ᱞᱟᱹᱭ ᱢᱮ ᱨᱩᱯᱟᱹᱞᱤ, ᱚᱠᱚᱭ ᱠᱟᱱᱟᱭ ᱩᱱᱤ ᱜᱤᱫᱤ? ᱚᱠᱟᱨᱮ ᱵᱚᱛᱚᱨ ᱛᱮ ᱚᱵᱚᱨ ᱩᱠᱩ ᱟᱠᱟᱱᱟᱭ? ᱜᱤᱫᱤ, ᱜᱤᱫᱤ ᱥᱮᱸᱫᱽᱨᱟᱢ ᱪᱟᱞᱟᱜᱼᱟ ᱵᱟᱞᱚ? ᱩᱱᱟᱹᱜ ᱯᱟᱞ ᱯᱟᱞ ᱜᱤᱫᱤᱢ ᱜᱚᱡ ᱢᱩᱪᱟᱹᱫ ᱪᱟᱵᱟ ᱫᱟᱲᱮᱭᱟᱠᱚᱣᱟ? ᱩᱱᱠᱩᱣᱟᱜ ᱵᱚᱝᱥᱚ ᱢᱩᱪᱟᱹᱫ ᱞᱮᱠᱷᱟᱱ ᱤᱧᱟᱜ ᱟᱹᱭᱴᱷᱟᱹ ᱦᱚᱲᱢᱚᱢ ᱥᱤᱫᱚᱨ ᱨᱩᱣᱟᱹᱲ ᱫᱟᱲᱮᱭᱟᱜ ᱛᱤᱧᱟ? ᱵᱟᱢ ᱫᱟᱲᱮᱭᱟᱜᱼᱟ ᱵᱟᱞᱚ, ᱵᱟᱢ ᱫᱟᱲᱮᱭᱟᱜᱼᱟ᱾ ᱤᱧ ᱫᱚ ᱱᱟᱣᱟ ᱛᱮ ᱡᱟᱱᱟᱢ ᱫᱚᱦᱲᱟ ᱞᱮᱱ ᱱᱟᱜᱤᱧ ᱥᱤᱫᱚᱜᱼᱟ᱾ ᱨᱩᱯᱟᱹᱞᱤ᱾ ᱦᱳᱭ ᱵᱟᱞᱚ, ᱤᱧ ᱫᱚ ᱱᱟᱣᱟ ᱛᱮ ᱡᱟᱱᱟᱢ ᱟᱹᱨᱩ ᱜᱤᱧ ᱠᱷᱚᱡᱚᱜ ᱠᱟᱱᱟ᱾ ᱞᱟᱹᱭ ᱢᱮ ᱵᱟᱞᱚ, ᱤᱧ ᱟᱹᱣᱨᱤ ᱡᱟᱱᱟᱢ ᱨᱩᱣᱟᱹᱲᱚᱜ ᱫᱷᱟᱹᱵᱤᱡ ᱮᱢ ᱛᱟᱺᱜᱤᱧᱟ ᱛᱚ? ᱵᱟᱝᱟ ᱨᱩᱯᱟᱹᱞᱤ, ᱟᱫᱚ ᱚᱠᱟ ᱥᱮᱫ ᱦᱚᱸ ᱮᱠᱞᱟ ᱫᱚ ᱵᱟᱹᱧ ᱠᱚᱭᱚᱜ ᱜᱚᱫ ᱠᱟᱢᱟ, ᱵᱟᱝᱠᱷᱟᱱ ᱱᱤᱭᱟᱹ ᱫᱷᱟᱣ ᱞᱮᱠᱟ ᱜᱮ ᱟᱨᱦᱚᱸ ᱦᱟᱹᱱ ᱟᱠᱟᱞᱟᱝ ᱛᱟᱦᱮᱱᱟ᱾ ᱟᱢ ᱦᱚᱸ ᱛᱚᱵᱮ, ᱟᱢ ᱦᱚᱸ ᱛᱚᱵᱮ ᱤᱧᱮᱢ ᱜᱚᱲᱚᱣᱟᱹᱧᱟ ᱵᱟᱞᱚ? ᱦᱳᱭ ᱨᱩᱯᱟᱹᱞᱤ, ᱡᱟᱦᱟᱸ ᱛᱮᱜᱮᱢ ᱪᱟᱞᱟᱜ, ᱡᱟᱦᱟᱸ ᱛᱮᱜᱮ ᱪᱟᱞᱟᱜ ᱥᱟᱱᱟᱢ, ᱤᱧᱤᱧ ᱥᱩᱛᱩᱜ ᱠᱟᱢᱟ᱾ ᱜᱩᱡᱩᱜ ᱠᱷᱟᱱ ᱞᱟᱝ ᱢᱤᱫ ᱛᱮ, ᱵᱟᱧᱪᱟᱣ ᱨᱮᱦᱚᱸ ᱞᱟᱝ ᱥᱟᱶᱛᱮ᱾ ᱱᱚᱣᱟ ᱫᱷᱟᱹᱨᱛᱤ ᱨᱮ ᱡᱳᱨ ᱛᱮ ᱵᱟᱞᱟᱝ ᱥᱟᱦᱚᱵ ᱠᱷᱟᱱ, ᱮᱴᱟᱜ ᱫᱷᱟᱹᱨᱛᱤ ᱜᱮ ᱪᱚᱞᱚ ᱞᱟᱝ ᱨᱩᱯᱟᱹᱞᱤ, ᱡᱟᱦᱟᱸ ᱨᱮ ᱵᱟᱠᱚ ᱛᱟᱦᱮᱱᱟ ᱟᱯᱮ ᱚᱲᱟᱜ ᱦᱚᱲ, ᱟᱞᱮ ᱚᱲᱟᱜ ᱦᱚᱲ ᱟᱨ ᱱᱩᱠᱩ ᱢᱟᱹᱱᱢᱤ ᱡᱚᱡᱚᱢ ᱢᱟᱹᱱᱢᱤ ᱜᱤᱫᱤ᱾ ᱮᱠᱞᱟ, ᱮᱠᱞᱟ ᱚᱠᱟᱨᱤᱧ ᱵᱟᱹᱜᱤ ᱦᱚᱴᱚ ᱟᱢ ᱛᱤᱧᱟ ᱫᱩᱞᱟᱹᱲ? ᱪᱚᱞᱚ ᱥᱩᱛᱩᱜ ᱤᱧ ᱢᱮ ᱵᱟᱞᱚ᱾ ᱜᱟᱹᱰᱤ ᱢᱚᱴᱚᱨ ᱢᱟ ᱵᱟᱹᱱᱩᱜ ᱟᱱᱟ, ᱛᱟᱲᱟᱢ ᱛᱮᱜᱮ ᱪᱚᱞᱚ ᱞᱟᱝ᱾ ᱪᱚᱞᱚ ᱨᱩᱯᱟᱹᱞᱤ, ᱱᱚᱣᱟ ᱫᱷᱟᱹᱨᱛᱤ ᱠᱷᱚᱱ ᱞᱟᱝ ᱪᱟᱞᱟᱣ ᱡᱚᱝᱟ, ᱚᱛ ᱢᱩᱪᱟᱹᱫ ᱥᱮᱨᱢᱟ ᱢᱩᱪᱟᱹᱫ, ᱟᱸᱜᱤᱨ ᱟᱸᱜᱤᱨ ᱟᱫᱚᱜ ᱟᱞᱟᱝ ᱟᱹᱰᱤ ᱜᱟᱹᱦᱤᱨ ᱢᱟᱹᱦᱤᱨ ᱟᱴᱟᱞ ᱯᱟᱛᱟᱞ ᱞᱟᱛᱟᱨ ᱨᱮ᱾ ᱦᱟᱭ ᱨᱮ ᱱᱤᱨᱢᱟᱭᱟ ᱪᱚᱴ ᱪᱟᱸᱫᱚ, ᱚᱠᱟ ᱡᱚᱱᱚᱢ ᱨᱮᱭᱟᱜ ᱛᱤᱱᱟᱹᱝ ᱢᱟᱨᱮ ᱢᱟᱨᱮ ᱯᱟᱯ ᱨᱮᱭᱟᱜ ᱠᱩᱲᱟᱹᱭ ᱱᱚᱣᱟ ᱡᱚᱱᱚᱢ ᱨᱮ ᱩᱭᱦᱟᱹᱨ ᱟᱛᱮᱢ ᱥᱚᱝᱟᱹᱧ ᱠᱟᱱᱟ? ᱟᱨᱚ ᱛᱤᱱᱟᱹᱝ ᱵᱟᱹᱠᱤ ᱢᱮᱱᱟᱜ ᱜᱮᱭᱟ ᱪᱟᱸᱫᱚ? ᱟᱨᱚ ᱛᱤᱱᱟᱹᱝ ᱫᱤᱱ ᱱᱚᱝᱠᱟ ᱫᱚᱢ ᱟᱸᱫᱟᱭᱤᱧᱟ ᱪᱟᱸᱫᱚ? ᱟᱨᱚ ᱛᱤᱱᱟᱹᱝ ᱫᱤᱱ ᱱᱚᱝᱠᱟ ᱫᱚᱢ ᱟᱸᱫᱟᱭᱤᱧᱟ? ᱟᱫᱚ ᱵᱟᱢ ᱦᱟᱨᱠᱮᱛᱚᱜᱼᱟ ᱥᱩᱜᱤ, ᱛᱮᱦᱮᱧ ᱟᱢᱤᱡ ᱪᱟᱸᱫᱚ ᱵᱚᱸᱜᱟ ᱥᱮᱨᱢᱟ ᱠᱷᱚᱱᱟᱜ ᱫᱷᱟᱹᱨᱛᱤ ᱛᱮ ᱟᱢ ᱜᱚᱜᱚᱡ ᱮ ᱟᱬᱜᱚ ᱦᱮᱡ ᱟᱠᱟᱱᱟ᱾ ᱟᱢ ᱠᱷᱟᱹᱛᱤᱨ ᱛᱮ ᱛᱤᱱᱟᱹᱜ ᱦᱚᱲ ᱠᱚ ᱫᱟᱲᱮ ᱟᱠᱟᱱᱟ ᱵᱟᱲᱟᱭᱟᱢ? ᱫᱩᱠᱷᱤᱭᱟᱹ ᱜᱚᱡ ᱟᱠᱟᱱᱟ ᱟᱢ ᱠᱷᱟᱹᱛᱤᱨ ᱛᱮ᱾ ᱫᱩᱠᱷᱤᱭᱟᱹ? ᱜᱚᱲᱚᱢ ᱠᱩᱲᱤ ᱨᱩᱯᱟᱹᱞᱤ ᱜᱚᱡ ᱟᱠᱟᱱᱟ ᱟᱢ ᱠᱷᱟᱹᱛᱤᱨ ᱛᱮ᱾ ᱨᱩᱯᱟᱹᱞᱤ? ᱦᱚᱯᱚᱱ ᱢᱮ ᱵᱟᱞᱚᱠ ᱮ ᱜᱚᱡ ᱟᱠᱟᱱᱟ ᱟᱢ ᱠᱷᱟᱹᱛᱤᱨ ᱛᱮ᱾ ᱵᱟᱞᱚᱠ! ᱟᱢᱟᱜ ᱢᱚᱦᱚᱨ ᱱᱚᱣᱟ ᱫᱷᱟᱹᱨᱛᱤ ᱠᱷᱚᱱᱟᱜ ᱵᱟᱝ ᱢᱮᱴᱟᱜ ᱵᱷᱳᱨ ᱠᱷᱟᱸᱰᱟ ᱫᱚ ᱵᱟᱝ ᱠᱷᱟᱸᱰᱟᱜᱼᱟ ᱥᱩᱜᱤ᱾ ᱱᱚᱣᱟ ᱞᱟᱥᱮᱨ ᱠᱟᱹᱯᱤ ᱛᱮ ᱡᱟᱝ ᱡᱤᱞᱤᱧ ᱵᱷᱮᱜᱟᱨ ᱩᱛᱟᱹᱨ ᱛᱟᱢᱟ, ᱜᱟᱹᱴ ᱜᱟᱹᱴᱤᱧ ᱢᱟᱜ ᱠᱷᱟᱹᱲ ᱦᱚᱴᱚ ᱠᱟᱢᱟ᱾ ᱦᱟᱯᱮ ᱜᱚᱢᱠᱮ, ᱟᱢ ᱫᱚ ᱚᱦᱚᱢ ᱜᱚᱡ ᱠᱮᱭᱟ ᱱᱩᱭ ᱫᱚ᱾ ᱟᱹᱰᱤ ᱪᱟᱞᱟᱠᱤ ᱠᱚᱭᱮᱞ ᱠᱟᱱᱟᱭ᱾ ᱤᱧ ᱠᱟᱹᱯᱤ ᱤᱢᱟᱹᱧ ᱢᱮᱛᱮ ᱢᱤᱫ ᱦᱩᱞᱟᱹ ᱨᱮᱜᱮᱧ ᱯᱟᱨ ᱵᱷᱩᱝᱜᱟᱹᱲ ᱜᱚᱫ ᱠᱟᱭᱟ᱾ ᱴᱷᱤᱠ ᱮᱢ ᱢᱮᱱ ᱠᱟᱜᱼᱟ, ᱴᱷᱤᱠ ᱮᱢ ᱢᱮᱱ ᱠᱟᱜᱼᱟ ᱵᱟᱥᱩ, ᱴᱷᱤᱠ ᱮᱢ ᱢᱮᱱ ᱠᱟᱜᱼᱟ᱾ ᱱᱮ ᱵᱟᱥᱩ, ᱱᱮ, ᱢᱟᱜ ᱜᱚᱡᱮ ᱢᱮ ᱢᱟ᱾ ᱦᱟᱯᱮ ᱵᱟᱥᱩ, ᱟᱞᱚᱢ ᱢᱟᱜᱤᱧᱟ ᱦᱟᱯᱮ, ᱤᱧᱟᱜ ᱠᱟᱛᱷᱟ ᱟᱸᱡᱚᱢ ᱢᱮ᱾ ᱪᱮᱫ ᱦᱚᱸ ᱟᱞᱚᱢ ᱟᱸᱡᱚᱢᱟ, ᱪᱮᱫ ᱦᱚᱸ ᱟᱞᱚᱢ ᱟᱸᱡᱚᱢᱟ ᱵᱟᱥᱩ, ᱪᱮᱫ ᱦᱚᱸ ᱟᱞᱚᱢ ᱟᱸᱡᱚᱢᱟ᱾ ᱢᱟ, ᱢᱟ ᱦᱚᱫᱮ ᱢᱮ ᱢᱟ᱾ ᱵᱟᱝᱟ ᱵᱟᱥᱩ, ᱤᱧᱟᱜ ᱠᱟᱛᱷᱟ ᱟᱸᱡᱚᱢ ᱢᱮ, ᱟᱫᱚᱢ ᱜᱚᱡᱤᱧ ᱨᱮᱦᱚᱸ᱾ ᱵᱟᱥᱩ, ᱢᱟ ᱜᱚᱡ ᱦᱚᱫᱮ ᱢᱮ, ᱦᱟᱵᱟᱜ ᱟᱠᱟᱫ ᱠᱟᱹᱯᱤ ᱦᱚᱴᱚᱜ ᱨᱮ ᱵᱟᱹᱭᱥᱟᱹᱣ ᱜᱚᱫ ᱟᱭ ᱢᱮ᱾ ᱦᱟᱯᱮ ᱵᱟᱥᱩ, ᱛᱤᱸᱜᱩᱱ ᱢᱮ, ᱠᱷᱟᱹᱞᱤ ᱢᱤᱫ ᱫᱷᱟᱣ ᱟᱸᱡᱚᱢ ᱢᱮ ᱵᱟᱥᱩ, ᱜᱤᱫᱤᱭᱟᱜ ᱠᱷᱚᱵᱚᱨᱤᱧ ᱞᱟᱹᱭ ᱦᱚᱴᱚ ᱟᱢᱟ ᱵᱟᱥᱩ, ᱟᱫᱚᱢ ᱢᱟᱜ ᱜᱚᱡᱤᱧ ᱢᱮ᱾ ᱫᱩᱠᱷᱤᱭᱟᱹᱣᱟᱜ ᱠᱷᱚᱵᱚᱨᱮ ᱞᱟᱹᱭᱟᱢ ᱞᱟᱹᱜᱤᱫ ᱵᱟᱥᱩ, ᱫᱩᱠᱷᱤᱭᱟᱹᱣᱟᱜ ᱠᱷᱚᱵᱚᱨᱮ ᱞᱟᱹᱭᱟᱢ ᱞᱟᱹᱜᱤᱫ, ᱩᱱᱤ ᱜᱤᱫᱤ ᱢᱟ ᱨᱚᱝᱜᱚ ᱛᱚᱨᱚᱡ ᱪᱟᱵᱟᱭᱮᱱ᱾ ᱪᱮᱫ ᱮᱢ ᱟᱸᱡᱚᱢᱟ ᱩᱱᱤᱭᱟᱜ ᱠᱟᱛᱷᱟ? ᱵᱟᱝᱟ ᱵᱟᱥᱩ, ᱫᱩᱠᱷᱤᱭᱟᱹ ᱫᱚ ᱜᱤᱫᱤ ᱫᱚᱭ ᱵᱟᱝ ᱠᱟᱱᱟ᱾ ᱡᱟᱦᱟᱸᱭ ᱜᱤᱫᱤ ᱠᱷᱟᱹᱛᱤᱨ ᱠᱚᱭᱮᱞᱮ ᱦᱟᱞᱮ ᱰᱷᱟᱞᱮᱜ ᱠᱟᱱᱟ, ᱩᱱᱤ ᱜᱤᱫᱤ ᱢᱮᱞᱮ ᱢᱮᱞᱮ ᱱᱤᱛ ᱦᱚᱸᱭ ᱪᱟᱦᱟᱵ ᱟᱠᱟᱫ ᱜᱮᱭᱟ᱾ ᱟᱹᱣᱨᱤ ᱜᱩᱡᱩᱜᱼᱟᱭ ᱵᱟᱥᱩ᱾ ᱦᱮᱸ? ᱩᱱᱤ ᱡᱤᱣᱤᱫ ᱦᱚᱲ ᱡᱚᱡᱚᱢ ᱜᱤᱫᱤ ᱱᱤᱛ ᱫᱷᱟᱹᱵᱤᱡ ᱡᱷᱩᱲ ᱫᱟᱨᱮ ᱨᱮ ᱩᱠᱩ ᱠᱟᱛᱮ ᱚᱵᱚᱨ ᱛᱷᱤᱨ ᱠᱟᱱ ᱜᱮᱭᱟ? ᱞᱟᱹᱭ ᱢᱮ, ᱞᱟᱹᱭ ᱢᱮ ᱥᱩᱜᱤ, ᱵᱟᱞᱚᱠ ᱟᱯᱟᱛ ᱫᱚᱭ ᱚᱠᱚᱭ ᱠᱟᱱᱟ? ᱮᱱᱮ ᱛᱚ, ᱮᱱᱮ ᱛᱚᱢ ᱵᱷᱩᱞᱟᱹᱣ ᱦᱚᱪᱚ ᱜᱚᱫ ᱮᱱᱟ, ᱮᱱᱮ ᱛᱚᱢ ᱵᱷᱩᱞᱟᱹᱣ ᱦᱚᱪᱚ ᱜᱚᱫ ᱮᱱᱟ, ᱮᱱᱮ ᱛᱚᱢ ᱮᱲᱮ ᱦᱚᱪᱚ ᱜᱚᱫ ᱮᱱᱟ᱾ ᱦᱟᱹᱱ ᱡᱚᱠᱷᱟᱜ ᱵᱤᱪᱟᱹᱨ ᱨᱮ ᱚᱠᱟ ᱞᱮᱠᱟ ᱮᱲᱮ ᱠᱟᱛᱷᱟᱭ ᱞᱟᱹᱭ ᱞᱮᱜᱼᱟ, ᱛᱮᱦᱮᱧ ᱦᱚᱸ ᱴᱷᱤᱠ ᱚᱱᱠᱟ ᱜᱮ ᱮᱲᱮ ᱜᱚᱫ ᱢᱮ ᱞᱟᱹᱜᱤᱫ᱾ ᱢᱟ ᱦᱚᱫᱮ ᱢᱮ, ᱢᱟ ᱦᱚᱫᱮ ᱢᱮ, ᱟᱢ ᱫᱚ ᱱᱤᱛ ᱜᱮ ᱢᱟ, ᱢᱟ ᱛᱚ ᱢᱟ ᱦᱚᱫᱮ ᱢᱮ᱾ ᱵᱟᱝᱟ ᱵᱟᱥᱩ, ᱡᱤᱵᱚᱱ ᱨᱮ ᱢᱤᱫ ᱫᱷᱟᱣ ᱮᱲᱮ ᱠᱟᱛᱷᱟᱧ ᱞᱟᱹᱭ ᱟᱠᱟᱫ ᱛᱮ ᱡᱤᱣᱤᱫ ᱡᱤᱵᱚᱱ ᱵᱷᱳᱨ ᱠᱚ ᱮᱲᱮ ᱟᱹᱜᱩᱧ ᱠᱟᱱᱟ᱾ ᱜᱩᱡᱩᱜ ᱵᱮᱲᱟ ᱨᱮ ᱢᱤᱫᱴᱟᱝ ᱦᱚᱸ ᱮᱲᱮ ᱠᱟᱛᱷᱟ ᱵᱟᱹᱧ ᱞᱟᱹᱭᱟᱢᱟ ᱵᱟᱥᱩ᱾ ᱵᱟᱥᱩ! ᱦᱟᱯᱮ ᱜᱚᱢᱠᱮ, ᱢᱟ ᱞᱟᱹᱭ ᱢᱮ ᱥᱩᱜᱤ, ᱤᱧᱤᱧ ᱟᱸᱡᱚᱢᱟ᱾ ᱚᱠᱚᱭ ᱠᱟᱱᱟ ᱩᱱᱤ ᱪᱚᱴᱴᱷᱟ ᱪᱟᱞᱟᱠ ᱜᱤᱫᱤ? ᱛᱤᱱᱟᱹᱜ ᱞᱟᱯᱷᱟᱝ ᱜᱟᱡᱟᱲ ᱡᱷᱩᱲ ᱨᱮ ᱥᱩᱸᱫᱩᱡ ᱩᱠᱩ ᱟᱠᱟᱱ ᱛᱮ ᱛᱮᱦᱮᱧ ᱫᱷᱟᱹᱵᱤᱡ ᱡᱤᱣᱤᱫ ᱛᱮ ᱢᱮᱱᱟᱭ ᱜᱮᱭᱟ? ᱟᱸᱡᱚᱢᱟᱢ ᱵᱟᱥᱩ, ᱩᱱᱤ ᱪᱚᱴᱴᱷᱟ ᱪᱟᱞᱟᱠ ᱜᱤᱫᱤ ᱫᱚ᱾ ᱥᱩᱜᱤ! ᱱᱤᱭᱟᱹ ᱛᱟᱭᱚᱢ ᱪᱮᱫ ᱪᱤᱠᱟᱹᱭᱮᱱᱟ? ᱜᱤᱫᱤ ᱫᱚ ᱚᱠᱚᱭ? ᱵᱟᱞᱚᱠ ᱟᱨ ᱨᱩᱯᱟᱹᱞᱤ ᱪᱮᱫᱟᱜ ᱵᱟᱹᱠᱤᱱ ᱧᱟᱯᱟᱢ ᱫᱟᱲᱮᱭᱟᱫᱟ? ᱥᱩᱜᱤ ᱟᱨ ᱵᱟᱹᱥᱩᱣᱟᱜ ᱠᱩᱠᱢᱩ ᱪᱮᱫᱟᱜ ᱵᱟᱝ ᱡᱚ ᱵᱟᱦᱟ ᱞᱮᱱᱟ? ᱯᱟᱨᱪᱟᱱᱰ ᱫᱩᱠᱷᱤᱭᱟᱹᱣᱟᱜ ᱟᱸᱥ ᱪᱮᱫᱟᱜ ᱵᱟᱝ ᱯᱩᱨᱟᱹᱣ ᱞᱮᱱᱟ? ᱫᱮᱞᱟ ᱵᱚᱱ ᱱᱚᱣᱟ ᱠᱚ ᱠᱩᱠᱞᱤ ᱨᱮᱭᱟᱜ ᱛᱮᱞᱟ ᱨᱩᱣᱟᱹᱲ ᱵᱚᱱ ᱧᱟᱢ ᱠᱷᱟᱱ, ᱜᱤᱫᱤ ᱚᱠᱟ ᱠᱚᱨᱮ ᱟᱵᱚᱜ ᱠᱟᱱᱟᱭ, ᱥᱤᱠᱟᱹᱨᱤᱭᱟᱹ ᱞᱮᱠᱟ ᱥᱚᱱᱫᱟᱱ ᱟᱠᱟᱵᱚ ᱛᱟᱦᱮᱱᱟ᱾ ᱦᱮᱸ, ᱥᱤᱫᱩ ᱠᱟᱹᱱᱦᱩ ᱚᱯᱮᱨᱟ ᱦᱟᱜ ᱛᱮᱥᱟᱨ ᱥᱮᱨᱢᱟ ᱨᱮᱭᱟᱜ ᱯᱩᱭᱞᱩ ᱥᱟᱯᱲᱟᱣ ᱱᱤᱨᱢᱟᱭᱟ ᱚᱱᱚᱞᱤᱭᱟᱹ ᱢᱟᱹᱱ ᱵᱟᱪᱨᱟ ᱵᱟᱭᱟᱨ ᱪᱚᱯᱤᱭᱟᱨ ᱜᱚᱢᱠᱮ ᱛᱤᱠᱤᱱᱟᱜ ᱱᱮᱥᱟᱜ ᱥᱚᱨᱮᱥ ᱥᱟᱶᱛᱟ ᱟᱹᱨᱤ ᱩᱨᱜᱩᱢ ᱜᱟᱭᱟᱱ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱧᱮᱯᱮᱞ ᱧᱟᱯᱟᱢ ᱨᱚᱯᱚᱲ ᱴᱷᱟᱶ ᱥᱤᱫᱩ ᱠᱟᱹᱱᱦᱩ ᱚᱯᱮᱨᱟ, ᱵᱤᱨ ᱥᱤᱫᱩ ᱱᱟᱜᱟᱨ, 5 ᱱᱚᱢᱵᱚᱨ, ᱯᱳᱥᱴ ᱠᱚᱞᱭᱟᱱᱤ, ᱡᱤᱞᱟ ᱱᱚᱫᱤᱭᱟ᱾ ᱫᱚᱥᱟᱨ ᱥᱟᱯᱲᱟᱣ ᱜᱟᱭᱟᱱ ᱵᱟᱰᱚᱦᱤ ᱢᱟᱹᱱ ᱞᱚᱠᱠᱷᱚᱱ ᱢᱩᱨᱢᱩ ᱜᱚᱢᱠᱮ ᱛᱤᱠᱤᱱᱟᱜ ᱥᱟᱶᱛᱟ ᱟᱹᱨᱤ ᱜᱟᱭᱟᱱ ᱠᱩᱫᱩᱢ ᱨᱮ ᱠᱩᱲᱤᱫ ᱠᱩᱲᱤᱫ᱾ ᱦᱮᱸ, ᱛᱚᱞᱟᱥ ᱫᱚᱦᱚᱭ ᱛᱟᱵᱚᱱ ᱯᱮ᱾